ᱢᱳᱵᱟᱭᱤᱞ ᱨᱮ ᱥᱮ ᱴᱤᱵᱷᱤ ᱠᱚᱨᱮ ᱟᱭᱢᱟ ᱜᱟᱭᱱᱟᱦᱟᱨ, ᱟᱭᱢᱟ ᱮᱠᱴᱤᱝ, ᱟᱭᱢᱟ ᱥᱮᱨᱮᱧ ᱥᱟᱶᱛᱮ ᱟᱡᱟᱜ ᱠᱟᱹᱨᱫᱷᱟᱹᱱᱤ ᱵᱚᱱ ᱧᱮᱞ ᱟᱠᱟᱫᱼᱟ᱾ ᱩᱱᱤ ᱟᱵᱚ ᱠᱚ ᱥᱟᱢᱟᱝ ᱨᱮ ᱢᱮᱱᱟᱭᱟ ᱱᱤᱛ ᱛᱮᱦᱮᱧᱟᱜ ᱢᱩᱫᱽ ᱨᱮ, ᱛᱮᱦᱮᱧᱟᱜ ᱫᱤᱱ ᱨᱮ, ᱛᱮᱦᱮᱧᱟᱜ ᱫᱟᱢᱟᱱ ᱠᱟᱛᱷᱟ ᱞᱟᱹᱭ ᱠᱟᱛᱮ ᱟᱵᱚ ᱟᱸᱜᱚᱪ ᱦᱚᱪᱚ ᱵᱚᱱᱟᱭ᱾ ᱢᱟ ᱮᱱᱠᱷᱟᱱ ᱜᱚᱢᱠᱮ, ᱟᱹᱵᱤᱱ ᱢᱟᱹᱱ ᱫᱚᱥᱨᱚᱛᱷ ᱦᱟᱸᱥᱫᱟ ᱜᱚᱢᱠᱮ, ᱱᱮᱦᱚᱨ ᱟᱹᱵᱤᱱ ᱠᱟᱱᱟ, ᱱᱚᱣᱟ ᱵᱟᱨ ᱯᱮ ᱠᱟᱛᱷᱟ ᱞᱟᱹᱭ ᱠᱟᱛᱮ ᱟᱵᱚᱱ ᱟᱸᱜᱚᱪ ᱦᱚᱪᱚ ᱵᱚᱱ ᱵᱤᱱ᱾ ᱟᱭᱢᱟ ᱟᱭᱢᱟ ᱥᱟᱨᱦᱟᱣ᱾ ᱵᱟᱨ ᱠᱟᱛᱷᱟ ᱨᱚᱲ ᱨᱮᱭᱟᱜ ᱫᱟᱣ ᱵᱤᱱ ᱮᱢᱟᱫ ᱞᱤᱧᱟ᱾ ᱛᱮᱦᱮᱧ ᱫᱚ ᱵᱤᱥᱣ ᱟᱹᱫᱤᱵᱟᱹᱥᱤ ᱫᱤᱵᱚᱥ ᱨᱮᱭᱟᱜ ᱫᱚᱥᱟᱨ ᱢᱟᱦᱟ ᱠᱟᱱᱟ᱾ ᱟᱨ ᱱᱚᱣᱟ ᱢᱟᱦᱟ ᱨᱮ ᱦᱮᱡ ᱥᱮᱴᱮᱨ ᱟᱠᱟᱱ ᱥᱟᱱᱟᱢ ᱵᱚᱭᱦᱟ ᱢᱤᱥᱤ ᱠᱚ, ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱥᱟᱱᱟᱢ ᱢᱟᱹᱱᱟᱱ ᱯᱮᱲᱟ, ᱞᱟᱥᱮᱨ ᱦᱟᱛᱟᱝ ᱜᱟᱹᱠᱷᱩᱲ ᱜᱚᱢᱠᱮ ᱠᱚ, ᱥᱟᱱᱟᱢ ᱠᱚᱜᱮ ᱤᱧᱟᱹᱜ ᱞᱟᱥᱟᱲᱦᱮᱫ ᱫᱩᱞᱟᱹᱲ ᱡᱚᱦᱟᱨ᱾ ᱛᱮᱦᱮᱧ ᱟᱵᱚ ᱥᱟᱱᱟᱢ ᱠᱚᱵᱚᱱ ᱡᱟᱣᱨᱟ ᱟᱠᱟᱱᱟ ᱵᱤᱥᱣ ᱟᱹᱫᱤᱵᱟᱹᱥᱤ ᱫᱤᱵᱚᱥ ᱠᱷᱟᱹᱛᱤᱨ ᱛᱮ᱾ ᱟᱨ ᱢᱤᱫᱴᱤᱡ ᱜᱮ ᱜᱟᱞᱚᱪ ᱫᱚ ᱡᱚᱛᱚ ᱦᱚᱲ ᱵᱚᱱ ᱜᱟᱞᱚᱪᱮᱜᱼᱟ, ᱢᱤᱫᱴᱤᱡ ᱠᱟᱛᱷᱟ ᱜᱮ ᱡᱚᱛᱚ ᱦᱚᱲ ᱵᱚᱱ ᱞᱟᱹᱭᱮᱜᱼᱟ ᱯᱟᱞᱮ ᱠᱷᱟᱱ, ᱤᱧᱟᱹᱜ ᱢᱮᱱ ᱦᱤᱥᱟᱹᱵ ᱛᱮ, ᱭᱟ ᱤᱧ ᱡᱟᱦᱟᱸᱧ ᱟᱸᱡᱚᱢ ᱠᱮᱜᱼᱟ ᱱᱤᱛ ᱫᱷᱟᱹᱵᱤᱡ, ᱡᱟᱦᱟᱸ ᱛᱤᱱᱟᱹᱜ ᱜᱮ ᱢᱟᱹᱱᱟᱱ ᱯᱮᱲᱟ ᱠᱚᱠᱚ ᱨᱚᱲ ᱠᱮᱜᱼᱟ, ᱡᱮ ᱯᱩᱨᱟᱹ ᱡᱮᱜᱮᱛ ᱡᱟᱠᱟᱛ ᱨᱮ ᱟᱹᱫᱤᱵᱟᱹᱥᱤ ᱠᱚ ᱚᱠᱟ ᱞᱮᱠᱟ ᱠᱟᱛᱮ ᱵᱟᱧᱪᱟᱣ ᱵᱚᱱ ᱛᱟᱦᱮᱱᱟ, ᱚᱠᱟ ᱞᱮᱠᱟ ᱠᱟᱛᱮ ᱟᱵᱚᱣᱟᱜ ᱟᱹᱨᱤᱪᱟᱹᱞᱤ ᱨᱟᱭᱨᱤᱛ, ᱟᱵᱚᱣᱟᱜ ᱥᱤᱠᱷᱱᱟᱹᱛ ᱞᱟᱦᱟ ᱥᱮᱱᱟ, ᱟᱨ ᱡᱟᱦᱟᱸ ᱠᱚ ᱢᱮᱱᱟᱜᱼᱟ ᱚᱱᱟ ᱠᱚ ᱚᱠᱟ ᱞᱮᱠᱟ ᱠᱟᱛᱮ ᱵᱚᱱ ᱵᱟᱧᱪᱟᱣᱟ, ᱤᱱᱟᱹ ᱪᱮᱛᱟᱱ ᱨᱮᱜᱮ ᱟᱵᱚᱣᱟᱜ ᱫᱚ ᱜᱟᱞᱚᱪ ᱫᱚ ᱢᱮᱱᱟᱜᱼᱟ, ᱟᱨ ᱡᱟᱦᱟᱱᱟᱜ ᱫᱚ ᱵᱟᱝ ᱠᱟᱱᱟ᱾ ᱤᱧᱟᱹᱜ ᱡᱟᱦᱟᱸ ᱛᱤᱱᱟᱹᱜ ᱵᱟᱲᱟᱭ ᱛᱮᱭᱟᱜ ᱢᱮᱱᱟᱜᱼᱟ, ᱡᱮᱛᱮ ᱡᱤᱱᱤᱥ ᱨᱮᱱᱟᱜ ᱟᱥᱚᱞ ᱢᱩᱞ ᱫᱚ ᱟᱵᱚᱣᱟᱜ ᱱᱚᱣᱟ ᱵᱷᱟᱨᱚᱛ ᱫᱤᱥᱚᱢ ᱨᱮ, ᱵᱟᱹᱠᱤ ᱮᱴᱟᱜ ᱫᱤᱥᱚᱢ ᱨᱮᱱᱟᱜ ᱫᱚ ᱵᱟᱹᱧ ᱵᱟᱲᱟᱭᱟ᱾ ᱢᱩᱞ ᱡᱤᱱᱤᱥ ᱫᱚ ᱦᱩᱭᱩᱜ ᱠᱟᱱᱟ ᱯᱚᱞᱤᱴᱤᱠᱥ, ᱨᱟᱡᱽᱱᱤᱛᱤ᱾ ᱪᱤᱠᱟᱹᱛᱮ ᱚᱱᱟ ᱴᱷᱮᱱ ᱜᱮ ᱴᱷᱟᱹᱣᱠᱟᱹᱜᱼᱟ ᱟᱢ ᱚᱠᱟ ᱞᱮᱠᱟᱛᱮᱢ ᱛᱟᱲᱟᱢᱟ, ᱚᱠᱟ ᱥᱮᱱ ᱛᱮᱢ ᱪᱟᱞᱟᱜᱼᱟ, ᱚᱠᱟᱨᱮᱢ ᱫᱩᱲᱩᱵᱼᱟ, ᱚᱠᱟᱨᱮᱢ ᱯᱟᱲᱦᱟᱜᱼᱟ, ᱛᱤᱥᱮᱢ ᱵᱟᱯᱞᱟᱜᱼᱟ, ᱛᱤᱥᱮᱢ, ᱥᱟᱱᱟᱢ ᱡᱤᱱᱤᱥ᱾ ᱱᱤᱛᱚᱜ ᱢᱟ ᱵᱟᱯᱞᱟ ᱨᱮᱱᱟᱜ ᱮᱡᱽ ᱫᱷᱟᱹᱵᱤᱡ ᱠᱚ ᱞᱤᱢᱤᱴ ᱠᱮᱜᱼᱟ, ᱱᱤᱱᱟᱹᱜ ᱠᱷᱚᱱ ᱱᱤᱱᱟᱹᱜ ᱵᱚᱪᱷᱚᱨᱮᱢ ᱵᱟᱯᱞᱟᱜᱼᱟ, ᱮᱱᱠᱷᱟᱱ ᱢᱟᱱᱚᱛ ᱛᱟᱦᱮᱱᱟ, ᱵᱟᱝᱠᱷᱟᱱ ᱫᱚ ᱵᱟᱭ ᱛᱟᱦᱮᱱᱟ᱾ ᱥᱟᱱᱟᱢ ᱡᱤᱱᱤᱥ ᱚᱸᱰᱮ ᱠᱷᱚᱱ ᱜᱮ᱾ ᱟᱨ ᱢᱮᱱ ᱜᱟᱱᱚᱜᱼᱟ, ᱱᱚᱣᱟ ᱨᱟᱡᱽᱱᱤᱛᱤ ᱫᱚ ᱥᱟᱹᱨᱤᱜᱮ ᱢᱤᱫᱴᱤᱡ ᱫᱤᱥᱚᱢ ᱪᱟᱞᱟᱣ ᱨᱮᱭᱟᱜ ᱢᱤᱫᱴᱤᱡ ᱡᱟᱭᱜᱟ ᱠᱟᱱᱟ᱾ ᱚᱸᱰᱮ ᱡᱟᱦᱟᱸ ᱠᱚ ᱚᱞ ᱛᱚᱞᱟ, ᱚᱱᱟᱜᱮ ᱟᱵᱚ ᱥᱟᱱᱟᱢ ᱠᱚ ᱢᱟᱱᱟᱣ ᱵᱟᱛᱟᱣ ᱦᱩᱭᱩᱜᱼᱟ᱾ ᱠᱤᱪᱷᱩ ᱫᱚᱠᱚ ᱢᱟᱱᱟᱣᱟ, ᱠᱤᱪᱷᱩ ᱫᱚ ᱵᱟᱠᱚ ᱵᱟᱛᱟᱣᱟ᱾ ᱡᱮᱛᱮ ᱠᱷᱚᱱ ᱥᱮᱬᱟ ᱡᱤᱱᱤᱥ ᱦᱩᱭᱩᱜ ᱠᱟᱱᱟ, ᱵᱟᱹᱭ ᱵᱟᱹᱭ ᱛᱮ ᱟᱵᱚ ᱥᱮᱪᱮᱫ ᱫᱚ ᱟᱹᱰᱤ ᱵᱚᱱ ᱥᱮᱪᱮᱫ ᱟᱠᱟᱱᱟ, ᱚᱱᱟ ᱨᱮᱫᱚ ᱟᱵᱚᱣᱟᱜ ᱠᱚᱢ ᱫᱚ ᱵᱟᱹᱱᱩᱜ ᱵᱚᱱᱟ᱾ ᱟᱹᱫᱤᱵᱟᱹᱥᱤ ᱢᱩᱫᱽ ᱨᱮ ᱡᱮᱛᱮ ᱠᱷᱚᱱ ᱡᱟᱹᱥᱛᱤ ᱯᱟᱞᱮ ᱠᱷᱟᱱ ᱥᱟᱱᱛᱟᱲ ᱫᱚ ᱥᱮᱪᱮᱫ ᱢᱮᱱᱟᱜ ᱵᱚᱱᱟ ᱟᱨ ᱡᱚᱛᱚ ᱞᱮᱠᱟᱱ ᱡᱤᱱᱤᱥ ᱨᱮ ᱞᱟᱦᱟ ᱥᱮᱱ ᱨᱮ ᱢᱮᱱᱟᱜ ᱵᱚᱱᱟ᱾ ᱛᱮᱦᱮᱧ IAS, IPS, ᱢᱟᱨᱟᱝ ᱢᱟᱨᱟᱝ ᱰᱚᱠᱴᱚᱨ, ᱢᱟᱨᱟᱝ ᱢᱟᱨᱟᱝ ᱣᱟᱹᱠᱤᱞ, ᱡᱮᱛᱮ ᱠᱷᱚᱱ ᱢᱟᱨᱟᱝ ᱟᱵᱚᱣᱟᱜ ᱵᱷᱟᱨᱚᱛ ᱨᱮᱭᱟᱜ ᱡᱟᱦᱟᱸ ᱯᱚᱫᱽ ᱠᱟᱱᱟ, ᱚᱱᱟ ᱯᱚᱫᱽ ᱨᱮᱦᱚᱸ ᱟᱵᱚᱭᱤᱡ ᱦᱚᱲ ᱜᱮ, ᱟᱵᱚ ᱜᱟᱛᱟᱠ ᱨᱤᱱᱤᱡ ᱜᱮ ᱢᱮᱱᱟᱭᱟ᱾ ᱵᱟᱨᱭᱟ ᱵᱟᱨᱭᱟ ᱛᱮᱦᱮᱧ ᱯᱚᱱᱚᱛ ᱨᱮ, ᱨᱟᱡᱽ ᱨᱮ CM ᱢᱮᱱᱟᱜ ᱠᱤᱱᱟ, ᱪᱤᱯ ᱢᱤᱱᱤᱥᱴᱟᱨ ᱢᱮᱱᱟᱜ ᱠᱤᱱᱟ, ᱟᱭᱢᱟ ᱢᱚᱱᱛᱨᱤ ᱢᱮᱱᱟᱜ ᱠᱚᱣᱟ, ᱟᱭᱢᱟ MP, MLA ᱢᱮᱱᱟᱜ ᱠᱚᱣᱟ᱾ ᱮᱱᱛᱮ ᱛᱮᱦᱮᱧ ᱪᱮᱫ ᱞᱟᱹᱜᱤᱫ ᱟᱵᱚ ᱱᱚᱣᱟ ᱵᱚᱱ ᱨᱚᱲᱮᱫᱼᱟ ᱡᱮ ᱱᱩᱱᱟᱹᱜ ᱡᱤᱱᱤᱥ ᱨᱮ ᱟᱵᱚ ᱛᱟᱭᱱᱚᱢ ᱥᱮᱫ ᱨᱮ ᱢᱮᱱᱟᱜ ᱵᱚᱱᱟ, ᱵᱟᱝ ᱵᱚᱱ ᱞᱟᱦᱟ ᱫᱟᱲᱮᱭᱟᱜ ᱠᱟᱱᱟ? ᱪᱮᱫᱟᱜ? ᱪᱮᱫ ᱞᱟᱹᱜᱤᱫ? ᱥᱚᱨᱠᱟᱨᱟᱜ ᱫᱳᱥ, ᱟᱵᱚᱭᱤᱡ MLA, MP ᱟᱜ ᱫᱳᱥ, ᱥᱮ ᱟᱵᱚᱣᱟᱜ? ᱡᱟᱦᱟᱸᱭᱟᱜ ᱵᱟᱝ ᱡᱟᱦᱟᱸᱭᱟᱜ ᱢᱟ ᱫᱳᱥ ᱢᱮᱱᱟᱜ, ᱚᱱᱟ ᱠᱷᱟᱹᱛᱤᱨ ᱛᱮᱜᱮ ᱛᱮᱦᱮᱧ ᱵᱚᱱ ᱪᱟᱨᱪᱟᱭᱮᱫᱼᱟ ᱡᱮ ᱱᱩᱱᱟᱹᱜ ᱡᱤᱱᱤᱥ ᱨᱮ ᱟᱵᱚ ᱛᱟᱭᱱᱚᱢ ᱨᱮ ᱢᱮᱱᱟᱜ ᱵᱚᱱᱟ᱾ ᱵᱟᱝᱠᱷᱟᱱ ᱪᱮᱫᱟᱜ ᱵᱚᱱ ᱪᱟᱨᱪᱟ ᱠᱮᱭᱟ ᱱᱟᱜ? ᱡᱟᱦᱟᱸᱭ ᱠᱚ ᱞᱟᱦᱟ ᱨᱮ ᱢᱮᱱᱟᱜ ᱠᱚᱣᱟ, ᱩᱱᱠᱩ ᱫᱚ ᱵᱟᱠᱚ ᱪᱟᱨᱪᱟᱭᱮᱫᱼᱟ᱾ ᱡᱟᱦᱟᱸᱭ ᱠᱚ ᱞᱟᱦᱟ ᱨᱮ ᱵᱟᱹᱱᱩᱜ ᱠᱚᱣᱟ, ᱩᱱᱠᱩ ᱵᱚᱱ ᱪᱟᱨᱪᱟ ᱡᱚᱝ ᱠᱟᱱᱟ᱾ ᱵᱚᱛᱚᱨ ᱢᱤᱫᱴᱤᱡ ᱢᱮᱱᱟᱜᱼᱟ, ᱯᱟᱪᱷᱮᱫ ᱟᱵᱚ ᱱᱚᱰᱮ ᱠᱷᱚᱱ ᱠᱚ ᱞᱟᱜᱟ ᱵᱚᱱᱟ, ᱡᱟᱦᱟᱸ ᱞᱮᱠᱟ ᱢᱟᱲᱟᱝ ᱠᱚ ᱞᱟᱜᱟ ᱟᱠᱟᱫ ᱵᱚᱱᱟ, ᱚᱱᱟ ᱛᱮᱵᱚᱱ ᱪᱟᱨᱪᱟᱭᱮᱫᱼᱟ᱾ ᱢᱩᱞ ᱡᱤᱱᱤᱥ ᱫᱚ ᱦᱩᱭᱩᱜ ᱠᱟᱱᱟ ᱯᱚᱞᱤᱴᱤᱠᱥ᱾ ᱟᱵᱚᱭᱤᱡ ᱨᱟᱡᱽᱱᱤᱛᱤᱠ ᱦᱚᱲ, ᱟᱵᱚ ᱦᱚᱸ ᱩᱱᱠᱩ ᱟᱹᱰᱤᱜᱟᱱ ᱡᱟᱭᱜᱟ ᱵᱟᱵᱚᱱ ᱜᱚᱲᱚ ᱟᱠᱚᱣᱟ᱾ ᱵᱟᱵᱚᱱ ᱜᱚᱲᱚ ᱟᱠᱚᱣᱟ ᱫᱚ ᱠᱟᱛᱷᱟ ᱦᱩᱭᱩᱜ ᱠᱟᱱᱟ ᱡᱮ ᱵᱷᱟᱨᱚᱛ ᱨᱮ ᱟᱹᱰᱤᱜᱟᱱ ᱯᱟᱨᱴᱤ ᱢᱮᱱᱟᱜᱼᱟ, ᱠᱷᱟᱥ ᱠᱟᱛᱮ ᱵᱟᱨᱭᱟ ᱯᱮᱭᱟ ᱯᱟᱨᱴᱤ, ᱢᱤᱫᱴᱤᱡ ᱥᱴᱮᱴ ᱨᱮ ᱢᱤᱫᱴᱤᱡ ᱛᱟᱦᱮᱱ ᱠᱟᱱᱟ ᱟᱨ ᱥᱮᱱᱴᱨᱟᱞ ᱨᱮᱭᱟᱜ ᱵᱟᱨᱭᱟ ᱯᱟᱨᱴᱤ, ᱢᱤᱫᱴᱤᱡ BJP ᱢᱮᱱᱟᱭᱟ, ᱢᱤᱫᱴᱤᱡ ᱠᱚᱝᱜᱨᱮᱥ ᱢᱮᱱᱟᱭᱟ, ᱟᱨ ᱱᱚᱰᱮ ᱣᱮᱥᱴ ᱵᱮᱝᱜᱚᱞ ᱨᱮ ᱛᱨᱤᱱᱢᱩᱞ ᱜᱚᱵᱷᱚᱨᱱᱢᱮᱱᱴ ᱢᱮᱱᱟᱭᱟ, ᱟᱞᱮ ᱡᱷᱟᱲᱠᱷᱚᱸᱰ ᱨᱮᱫᱚ JMM ᱢᱮᱱᱟᱭᱟ, ᱚᱱᱟ ᱥᱟᱶᱛᱮ ᱡᱟᱦᱟᱸ ᱞᱮᱠᱟ ᱩᱲᱤᱥᱥᱟ ᱨᱮᱫᱚ BJD ᱢᱮᱱᱟᱭᱟ᱾ ᱟᱨ ᱚᱱᱟ ᱡᱚᱛᱚ ᱯᱟᱨᱴᱤ ᱨᱮ ᱥᱟᱱᱛᱟᱲ ᱟᱹᱫᱤᱵᱟᱹᱥᱤ ᱢᱮᱱᱟᱜ ᱠᱚᱣᱟ᱾ ST seat ᱨᱮᱫᱚ ᱡᱮᱱᱟᱨᱮᱞ ᱫᱚ ᱵᱟᱝ ᱠᱚ ᱛᱟᱯᱟᱢ ᱠᱟᱱᱟ, ST ᱜᱮᱠᱚ ᱛᱟᱯᱟᱢ ᱠᱟᱱᱟ᱾ ST candidate ᱜᱮ ᱢᱚᱬᱮ ᱜᱚᱴᱮᱡ ᱠᱚ ᱛᱟᱦᱮᱸ ᱠᱟᱱᱟ, ᱚᱱᱟ ᱛᱟᱞᱟ ᱠᱷᱚᱱ ᱢᱤᱫᱴᱤᱡ ᱵᱚᱱ ᱵᱟᱪᱷᱟᱣᱮ ᱠᱟᱱᱟ᱾ ᱮᱱᱠᱷᱟᱱ ᱩᱱᱤ ᱡᱟᱦᱟᱸᱭ ᱵᱟᱪᱷᱟᱣ ᱠᱟᱛᱮ ᱪᱟᱞᱟᱜ ᱠᱟᱱᱟᱭ, ᱩᱱᱤᱭᱟᱜ ᱫᱟᱹᱭᱠᱟᱹ ᱠᱟᱱᱟ, ᱩᱱᱤᱭᱟᱜ ᱫᱟᱭᱤᱛᱛᱚ ᱠᱟᱱᱟ ᱡᱮ ᱟᱢᱟᱜ ᱯᱚᱞᱤᱴᱤᱠᱥ, ᱟᱢ ᱡᱟᱦᱟᱸ ᱯᱟᱨᱴᱤ ᱠᱷᱚᱱᱮᱢ ᱵᱤᱞᱚᱝ ᱮᱜᱼᱟ, ᱡᱟᱦᱟᱸ ᱯᱟᱨᱴᱤ ᱠᱷᱚᱱ ᱢᱮᱱᱟᱢᱟ, ᱚᱱᱟ ᱛᱟᱞᱟ ᱛᱮᱦᱚᱸ ᱟᱢ ᱱᱤᱡᱮᱛᱮ ᱯᱟᱨᱴᱤ ᱨᱮᱱᱟᱜ ᱮᱡᱮᱱᱰᱟ ᱪᱷᱟᱲᱟ ᱠᱟᱛᱮ ᱟᱢᱤᱡ ᱦᱚᱲ, ᱟᱢᱤᱡ ᱡᱟᱦᱟᱸᱭ ᱜᱟᱛᱟᱠ ᱨᱤᱱᱤᱡ ᱦᱚᱲ ᱢᱮᱱᱟᱜ ᱠᱚᱣᱟ, ᱟᱢᱟᱜ ᱟᱹᱛᱩ ᱫᱤᱥᱚᱢ ᱨᱮ ᱡᱟᱦᱟᱸᱭ ᱦᱚᱲ ᱢᱮᱱᱟᱜ ᱠᱚᱣᱟ, ᱩᱱᱠᱩ ᱞᱟᱹᱜᱤᱫ ᱟᱢ ᱛᱤᱱᱟᱹᱜ ᱪᱮᱫ ᱮᱢ ᱪᱤᱠᱟᱹᱭᱮᱫᱼᱟ? ᱟᱨ ᱚᱱᱟ ᱯᱚᱫᱽ ᱫᱚ ᱚᱱᱟ ᱞᱟᱹᱜᱤᱫ ᱜᱮ ᱮᱢᱟ ᱠᱟᱱᱟ᱾ ᱥᱩᱢᱩᱝ ᱢᱟᱨᱟᱝ ᱢᱟᱨᱟᱝ ᱵᱤᱞᱰᱤᱝ, ᱢᱟᱨᱟᱝ ᱢᱟᱨᱟᱝ ᱨᱳᱰ, ᱢᱟᱨᱟᱝ ᱢᱟᱨᱟᱝ ᱯᱩᱞ ᱛᱮᱭᱟᱨ ᱞᱟᱹᱜᱤᱫ ᱛᱮᱫᱚ ᱵᱟᱝ ᱜᱮ᱾ ᱡᱩᱫᱤᱢ ᱩᱭᱦᱟᱹᱨ ᱠᱷᱟᱱ, ᱟᱨ ᱵᱟᱢ ᱩᱭᱦᱟᱹᱨ ᱠᱷᱟᱱ ᱫᱚ ᱵᱟᱹᱧ ᱵᱟᱲᱟᱭᱟ ᱟᱢ ᱪᱮᱫ ᱮᱢ ᱪᱤᱠᱟᱹᱭᱟ᱾ ᱟᱥᱚᱞ ᱫᱚ ᱱᱚᱜᱼᱚ ᱱᱟ ᱠᱟᱱᱟ, ᱣᱤᱫᱟᱣᱩᱴ ᱯᱚᱞᱤᱴᱤᱠᱥ ᱟᱢ ᱚᱠᱟ ᱛᱮᱦᱚᱸ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱚᱱᱟ ᱴᱷᱮᱱ ᱟᱵᱚ ᱡᱩᱫᱤ ᱡᱟᱦᱟᱸ ᱛᱤᱱᱟᱹᱜ ᱜᱮ ᱨᱟᱡᱽᱟᱹᱨᱤ ᱨᱮ ᱢᱮᱱᱟᱜ ᱠᱚᱣᱟ, ᱱᱩᱠᱩ ᱡᱩᱫᱤ ᱠᱮᱴᱮᱡ ᱥᱟᱺᱦᱤᱡ ᱛᱮᱠᱚ ᱞᱟᱹᱭᱟ ᱡᱮ ᱟᱞᱮᱭᱟᱜ ᱱᱚᱣᱟ ᱫᱚᱨᱠᱟᱨ, ᱮᱱᱠᱷᱟᱱ ᱫᱚᱨᱠᱟᱨ, ᱚᱱᱟ ᱫᱚ ᱮᱢᱚᱜ ᱛᱮ ᱦᱩᱭ ᱟᱭᱟ᱾ ᱛᱮᱦᱮᱧ ᱵᱷᱟᱨᱚᱛ ᱥᱚᱨᱠᱟᱨ ᱵᱟᱫᱽᱫᱷᱚ ᱢᱮᱱᱟᱭᱟ, ᱟᱹᱫᱤᱵᱟᱹᱥᱤ ᱪᱷᱟᱲᱟ ᱠᱟᱛᱮ ᱯᱚᱞᱤᱴᱤᱠᱥ ᱵᱟᱭ ᱫᱟᱲᱮᱭᱟᱜᱼᱟ᱾ ᱞᱤᱪᱟᱹᱲᱚᱜ ᱠᱟᱱᱟ ᱵᱚᱱ, ᱟᱵᱚᱭᱤᱡ ᱨᱟᱡᱽᱟᱹᱨᱤ ᱨᱤᱱᱤᱡ ᱦᱚᱲ, ᱩᱱᱠᱩ ᱠᱚ ᱢᱮᱥᱟ ᱜᱚᱫᱚᱜᱼᱟ ᱟᱡ ᱥᱟᱶ᱾ ᱡᱟᱦᱟᱸ ᱦᱤᱞᱳᱜ ᱡᱚᱛᱚ ᱟᱹᱫᱤᱵᱟᱹᱥᱤ ᱨᱟᱡᱽᱟᱹᱨᱤ ᱨᱤᱱᱤᱡ ᱡᱟᱦᱟᱸ ᱛᱤᱱᱟᱹᱜ ᱢᱮᱱᱟᱜ ᱠᱚᱣᱟ, MLA, MP, minister ᱠᱚ ᱢᱤᱫ ᱟᱠᱟᱱᱟ, ᱮᱱᱠᱷᱟᱱ ᱵᱷᱟᱨᱚᱛ ᱨᱮᱭᱟᱜ ᱡᱟᱦᱟᱸ ᱯᱚᱞᱤᱴᱤᱠᱥ ᱠᱟᱱᱟ, ᱚᱱᱟ ᱢᱤᱫ ᱥᱮᱫ ᱨᱮ ᱫᱩᱲᱩᱵ ᱩᱛᱟᱹᱨᱚᱜᱼᱟ᱾ ᱡᱩᱫᱤ ᱱᱩᱠᱩ ᱩᱱᱠᱩ ᱢᱤᱫ ᱥᱮᱫ ᱠᱚ ᱦᱮᱡ ᱟᱠᱟᱱᱟ, ᱤᱱᱟᱹ ᱦᱤᱞᱳᱜ ᱜᱮ ᱟᱵᱚᱣᱟᱜ ᱡᱟᱦᱟᱸ ᱛᱤᱱᱟᱹᱜ ᱜᱮ ᱚᱥᱩᱵᱤᱫᱷᱟ ᱢᱮᱱᱟᱜᱼᱟ, ᱡᱟᱦᱟᱸ ᱛᱮᱦᱮᱧ ᱢᱚᱴᱟᱢᱩᱴᱤ ᱵᱷᱟᱨᱚᱛ ᱟᱡᱟᱫ ᱮᱱ ᱯᱚᱨᱮ ᱠᱷᱚᱱ, ᱡᱟᱦᱟᱸ ᱯᱷᱩᱨᱜᱟᱹᱞ ᱮᱱ ᱯᱚᱨᱮ ᱠᱷᱚᱱ ᱡᱟᱦᱟᱸ ᱵᱚᱱ ᱨᱚᱲᱮᱫᱼᱟ, ᱢᱟᱭᱤᱠ ᱨᱮ ᱢᱤᱪᱷᱤᱞᱮᱫᱼᱟ ᱵᱚᱱ, ᱚᱱᱟ ᱫᱚ ᱢᱤᱫ ᱫᱤᱱ ᱛᱮ ᱪᱟᱵᱟ ᱠᱚᱜᱼᱟ᱾ ᱡᱟᱦᱟᱸ ᱨᱮ ᱵᱟᱝ ᱡᱟᱦᱟᱸ ᱨᱮ ᱟᱵᱚ ᱯᱚᱞᱤᱴᱤᱠᱟᱞ ᱦᱚᱲ, ᱟᱨ ᱟᱵᱚᱣᱟᱜ ᱦᱚᱸ ᱟᱹᱰᱤ ᱜᱟᱱ ᱫᱳᱥ ᱢᱮᱱᱟᱜᱼᱟ, ᱟᱵᱚ ᱱᱤᱡᱮ ᱦᱚᱸ᱾ ᱡᱮᱛᱮ ᱠᱷᱚᱱ ᱢᱟᱨᱟᱝ ᱢᱟ ᱠᱟᱱᱟ, ᱩᱱᱤ ᱡᱟᱹᱛᱤ ᱜᱮ ᱡᱤᱣᱤᱫ ᱮ ᱛᱟᱦᱮᱱᱟ ᱡᱟᱦᱟᱸᱭᱟᱜ ᱟᱲᱟᱝ ᱛᱟᱦᱮᱱᱟ᱾ ᱟᱢ ᱛᱤᱱᱟᱹᱜ ᱮᱢ ᱥᱮᱪᱮᱫ ᱟᱠᱟᱱᱟ ᱚᱱᱟ ᱫᱚ ᱵᱟᱝ, ᱟᱢᱟᱜ ᱟᱲᱟᱝ᱾ ᱤᱧᱤᱧ ᱧᱮᱞ ᱟᱠᱟᱫ ᱠᱚᱣᱟ, ᱟᱞᱮ ᱥᱤᱱᱮᱢᱟ ᱤᱱᱰᱟᱥᱴᱨᱤ ᱨᱤᱱᱤᱡ ᱦᱚᱲ ᱠᱟᱱᱟᱞᱮ, ᱵᱷᱟᱥᱟ ᱫᱚ ᱟᱹᱰᱤ ᱞᱮ ᱫᱩᱞᱟᱹᱲᱟ᱾ ᱵᱷᱟᱥᱟ ᱵᱟᱝᱠᱷᱟᱱ ᱫᱚ ᱢᱤᱫᱴᱮᱱ ᱥᱤᱱᱮᱢᱟ ᱵᱟᱭ ᱛᱮᱭᱟᱨᱚᱜᱼᱟ᱾ ᱪᱟᱦᱮ ᱥᱟᱭᱤᱱ ᱞᱮᱝᱜᱩᱭᱮᱡᱽ, ᱥᱟᱭᱤᱱ ᱞᱮᱝᱜᱩᱭᱮᱡᱽ ᱢᱚᱛᱚ ᱚᱱᱟ ᱡᱟᱦᱟᱸᱭ ᱵᱟᱝ ᱠᱚ ᱨᱚᱲ ᱫᱟᱲᱮᱭᱟᱜᱼᱟ, ᱩᱱᱠᱩ ᱦᱚᱸ ᱢᱤᱫ ᱵᱷᱟᱥᱟ ᱢᱮᱱᱟᱜᱼᱟ᱾ ᱚᱱᱟ ᱦᱚᱸ ᱵᱷᱟᱥᱟ ᱠᱟᱱ ᱜᱮᱭᱟ, ᱥᱟᱭᱤᱱ ᱞᱮᱝᱜᱩᱭᱮᱡᱽ ᱠᱚ ᱢᱮᱛᱟᱜᱟᱜ ᱠᱟᱱᱟ᱾ ᱟᱹᱰᱤ ᱜᱟᱱ ᱟᱹᱫᱤᱵᱟᱹᱥᱤ ᱡᱟᱹᱛ ᱨᱤᱧ ᱧᱮᱞ ᱟᱠᱟᱫ ᱠᱚᱣᱟ, ᱡᱟᱦᱟᱸᱭ ᱟᱠᱚᱣᱟᱜ ᱟᱲᱟᱝ ᱠᱚ ᱟᱫ ᱠᱮᱜᱼᱟ, ᱟᱠᱚᱣᱟᱜ ᱟᱹᱨᱤᱪᱟᱹᱞᱤ, ᱨᱟᱭᱨᱤᱛ ᱵᱟᱹᱭ ᱵᱟᱹᱭ ᱛᱮᱠᱚ ᱟᱫ ᱠᱮᱜᱼᱟ᱾ ᱥᱮᱪᱮᱫ ᱫᱚ ᱟᱹᱰᱤ ᱠᱚ ᱥᱮᱪᱮᱫ ᱟᱠᱟᱱᱟ᱾ ᱛᱮᱦᱮᱧ ᱡᱮᱛᱮ ᱠᱷᱚᱱ ᱡᱟᱹᱥᱛᱤ ᱩᱱᱠᱩ ᱟᱹᱫᱤᱵᱟᱹᱥᱤ ᱫᱚ IAS ᱟᱨ IPS ᱢᱮᱱᱟᱜ ᱠᱚᱣᱟ, ᱢᱮᱱᱠᱷᱟᱱ ᱱᱤᱡᱮᱨᱟᱜ ᱡᱟᱦᱟᱸ ᱡᱤᱱᱤᱥ ᱠᱟᱱᱟ, ᱚᱱᱟ ᱫᱚᱠᱚ ᱟᱫ ᱤᱫᱤᱭᱮᱫᱟ᱾ ᱡᱩᱫᱤ ᱟᱢ ᱱᱤᱡᱮᱨᱟᱜ ᱡᱤᱱᱤᱥ ᱜᱮᱢ ᱟᱫᱟ, ᱮᱱᱠᱷᱟᱱ ᱫᱚ ᱡᱚᱛᱚᱣᱟᱜ ᱮᱢ ᱮᱲᱮ ᱦᱚᱪᱚᱜᱼᱟ᱾ ᱛᱮᱦᱮᱧ ᱟᱵᱚ ᱟᱹᱰᱤᱜᱟᱱ ᱵᱟᱯᱞᱟ ᱵᱤᱦᱟᱹ ᱨᱮ ᱦᱤᱱᱫᱩ ᱥᱟᱞᱟᱜ ᱢᱮᱥᱟ ᱢᱮᱱᱟᱜᱼᱟ, ᱟᱠᱚ ᱠᱚ ᱢᱮᱱᱟ, ᱤᱧ ᱫᱚ ᱵᱟᱹᱧ ᱢᱮᱱᱮᱜᱼᱟ᱾ ᱟᱹᱰᱤᱜᱟᱱ ᱰᱤᱵᱮᱴ ᱦᱩᱭ ᱟᱠᱟᱱ ᱛᱟᱞᱮᱭᱟ ᱱᱚᱝᱠᱟ ᱜᱮ, ᱢᱮᱱᱟ ᱠᱚ, "ᱟᱯᱮ ᱦᱚᱸ ᱦᱤᱱᱫᱩ ᱞᱮᱠᱟᱱ ᱜᱮᱭᱟ ᱯᱮ᱾" ᱢᱮᱱᱟᱹᱧ, "ᱪᱮᱫ ᱞᱮᱠᱟ ᱛᱮᱞᱮ ᱦᱤᱱᱫᱩᱣᱟ?" "ᱵᱟᱝ, ᱥᱤᱸᱫᱩᱨ ᱯᱮ ᱮᱢᱟᱭ ᱫᱚ ᱵᱟᱹᱦᱩ ᱠᱩᱲᱤ, ᱚᱱᱠᱟ ᱜᱮ ᱦᱤᱱᱫᱩ ᱦᱚᱸᱠᱚ ᱮᱢᱟ, ᱮᱱᱠᱷᱟᱱ ᱚᱱᱟ ᱥᱟᱶᱛᱮ ᱟᱢ ᱠᱚ ᱡᱚᱲᱟᱣ ᱢᱮᱭᱟ᱾ ᱟᱢ ᱱᱟᱦᱟᱜ ᱵᱟᱦᱟ ᱢᱟᱞᱟᱢ ᱟᱨᱟᱣᱟᱭ ᱠᱟᱱᱟ, ᱟᱞᱮ ᱦᱤᱱᱫᱩ ᱠᱚᱦᱚᱸ ᱞᱮ ᱚᱱᱠᱟᱛᱮ, ᱢᱟᱱᱮ, ᱟᱯᱮ ᱫᱚ ᱮᱴᱟᱜ ᱤᱭᱟᱹ ᱫᱚᱯᱮ ᱵᱟᱝ ᱠᱟᱱᱟ, ᱟᱯᱮ ᱦᱚᱸᱯᱮ ᱦᱤᱱᱫᱩ ᱠᱟᱱ ᱜᱮᱭᱟ᱾" ᱱᱚᱣᱟ ᱠᱚ ᱪᱮᱥᱴᱟᱭᱟ᱾ ᱚᱱᱟ ᱞᱟᱹᱜᱤᱫ ᱛᱮ ᱟᱨ ᱟᱹᱰᱤ ᱡᱟᱹᱥᱛᱤ ᱵᱟᱹᱧ ᱢᱮᱱᱟ, ᱢᱤᱫᱴᱟᱝ ᱜᱮ ᱱᱮᱦᱚᱨ, ᱢᱤᱫᱴᱟᱝ ᱜᱮ ᱟᱨᱫᱟᱥ, ᱡᱟᱦᱟᱸ ᱛᱤᱱᱟᱹᱜ ᱛᱮᱦᱮᱧ ᱱᱚᱣᱟ ᱴᱷᱮᱱ ᱵᱚᱱ ᱫᱩᱲᱩᱵ ᱟᱠᱟᱱᱟ, ᱜᱟᱞᱚᱪᱮᱜᱼᱟ ᱵᱚᱱ, ᱜᱟᱞᱢᱟᱨᱟᱣᱮᱜᱼᱟ ᱵᱚᱱ, ᱟᱸᱡᱚᱢᱮᱜᱼᱟ ᱵᱚᱱ, ᱱᱤᱡᱮᱨᱟᱜ ᱡᱤᱱᱤᱥ ᱟᱞᱚᱵᱚᱱ ᱵᱟᱹᱜᱤ ᱢᱟ᱾ ᱱᱤᱡᱮᱨᱟᱜ ᱵᱷᱟᱥᱟ, ᱱᱤᱡᱮᱨᱟᱜ ᱟᱲᱟᱝ, ᱱᱤᱡᱮᱨᱟᱜ ᱡᱟᱦᱮᱨ ᱜᱟᱲ, ᱱᱤᱡᱮᱨᱟᱜ ᱫᱷᱚᱨᱢᱚ, ᱚᱱᱟ ᱫᱚ ᱮᱠᱟᱞ ᱟᱞᱚᱵᱚᱱ᱾ ᱛᱮᱦᱮᱧ ᱫᱷᱚᱨᱚᱢ ᱧᱩᱛᱩᱢ ᱛᱮᱦᱚᱸ ᱟᱵᱚ ᱛᱟᱞᱟᱨᱮ ᱛᱟᱯᱟᱢ ᱮᱦᱚᱵ ᱡᱩᱛ ᱟᱠᱟᱱᱟ, ᱟᱨ ᱚᱱᱟ ᱞᱟᱹᱜᱤᱫ ᱛᱮ ᱮᱡᱮᱱᱴ ᱠᱚ ᱞᱟᱜᱟᱣ ᱡᱩᱛ ᱟᱠᱟᱫ ᱠᱚᱣᱟ ᱡᱮ ᱱᱩᱠᱩ ᱟᱹᱫᱤᱵᱟᱹᱥᱤ ᱚᱠᱟ ᱞᱮᱠᱟ ᱠᱟᱛᱮᱫ ᱵᱚᱱ ᱛᱟᱯᱟᱢ ᱦᱚᱪᱚ ᱠᱚᱣᱟ, ᱡᱟᱦᱟᱸᱛᱮ ᱱᱩᱠᱩ ᱛᱤᱥ ᱪᱤᱨᱚᱠᱟᱞ ᱡᱟᱦᱟᱸ ᱠᱳᱰ ᱵᱚᱱ ᱢᱮᱱᱮᱜᱼᱟ, ᱫᱷᱚᱨᱢᱚ ᱠᱳᱰ ᱫᱚ ᱟᱞᱚ ᱠᱚ ᱧᱟᱢ ᱢᱟ᱾ ᱱᱚᱣᱟ ᱫᱚ ᱯᱚᱞᱤᱴᱤᱠᱥ ᱠᱟᱱᱟ, ᱱᱚᱜᱼᱚ ᱱᱟ ᱵᱩᱡᱷᱟᱹᱣ ᱦᱩᱭᱩᱜᱼᱟ᱾ ᱚᱠᱚᱭ ᱫᱚᱵᱚᱱ ᱢᱮᱱᱮᱜᱼᱟ ᱥᱟᱹᱨᱤ ᱠᱟᱱᱟ, ᱚᱠᱚᱭ ᱫᱚ ᱥᱟᱨᱱᱟ ᱠᱟᱱᱟ, ᱚᱠᱚᱭ ᱫᱚᱠᱚ ᱢᱮᱱᱮᱜᱼᱟ ᱟᱫᱤ ᱠᱟᱱᱟ᱾ ᱛᱚ ᱱᱚᱜᱼᱚ ᱱᱟ ᱛᱟᱞᱟᱨᱮ ᱟᱵᱚ ᱠᱷᱚᱱ ᱡᱟᱹᱥᱛᱤ ᱮᱴᱟᱜ ᱜᱟᱛᱟᱠ ᱨᱤᱱᱤᱡ ᱦᱚᱲ ᱟᱵᱚᱭᱤᱡ ᱞᱤᱰᱟᱨᱥ ᱠᱚᱠᱚ ᱢᱮᱛᱟ ᱠᱚ ᱠᱟᱱᱟ ᱡᱮ, "ᱟᱢ ᱢᱮᱱ ᱢᱮ ᱟᱞᱮᱭᱟᱜ ᱱᱚᱣᱟᱴᱟᱜ ᱜᱮ ᱦᱩᱭᱩᱜ ᱢᱟ, ᱥᱟᱹᱨᱤ ᱜᱮ ᱦᱩᱭᱩᱜ ᱢᱟ᱾" ᱢᱤᱫᱴᱤᱡ ᱮ ᱢᱮᱛᱟᱭ ᱠᱟᱱᱟ, "ᱟᱢ ᱢᱮᱱ ᱢᱮ ᱥᱟᱨᱱᱟ ᱜᱮ ᱦᱩᱭᱩᱜ ᱢᱟ", ᱢᱤᱫᱴᱤᱡ ᱮ ᱢᱮᱛᱟᱭ ᱠᱟᱱᱟ, "ᱟᱢ ᱢᱮᱱ ᱢᱮ ᱟᱫᱤ ᱜᱮ ᱦᱩᱭᱩᱜᱼᱟ, ᱱᱚᱣᱟ ᱫᱚ ᱵᱟᱭ ᱦᱩᱭᱩᱜᱼᱟ᱾" ᱱᱚᱝᱠᱟ ᱠᱟᱛᱮ ᱜᱮ ᱛᱟᱵᱚᱱ ᱪᱟᱵᱟᱜᱼᱟ᱾ ᱤᱧᱟᱹᱜ ᱢᱮᱱ ᱡᱮ ᱱᱚᱣᱟ ᱨᱮᱫᱚ ᱟᱞᱚᱵᱚᱱ, ᱟᱞᱮ ᱟᱭᱢᱟ ᱚᱱᱠᱟᱱ ᱡᱩᱣᱟᱹᱱ ᱠᱚᱲᱟ ᱠᱚ ᱤᱧ ᱥᱟᱶᱛᱮ ᱡᱟᱦᱟᱸᱭ ᱢᱮᱱᱟᱜ ᱠᱚᱣᱟ, ᱟᱞᱮᱭᱟᱜ ᱢᱤᱫᱴᱟᱝ ᱜᱮ ᱟᱥᱟ ᱛᱟᱦᱮᱱ ᱠᱟᱱᱟ ᱡᱮ ᱟᱹᱫᱤᱵᱟᱹᱥᱤ ᱠᱚ ᱫᱷᱚᱨᱚᱢ ᱠᱳᱰ ᱠᱚ ᱧᱟᱢ, ᱡᱟᱦᱟᱸᱛᱮ ᱟᱵᱚ ᱵᱟᱹᱠᱤ ᱡᱟᱦᱟᱸᱭ ᱫᱷᱟᱨᱢᱤᱠ ᱢᱮᱱᱟᱜ ᱠᱚ, ᱦᱤᱱᱫᱩ, ᱢᱩᱥᱞᱤᱢ, ᱥᱤᱠᱷ, ᱤᱥᱟᱭ, ᱩᱱᱠᱩ ᱠᱷᱚᱱ ᱵᱷᱮᱜᱟᱨᱚᱜ ᱢᱟᱵᱚᱱ, ᱧᱩᱛᱩᱢ ᱪᱮᱫ ᱛᱟᱦᱮᱱᱟ, ᱚᱱᱟ ᱤᱫᱤ ᱠᱟᱛᱮ ᱡᱮᱢᱚᱱ ᱟᱹᱫᱤᱵᱟᱹᱥᱤ ᱟᱞᱚ ᱠᱚ ᱛᱟᱯᱟᱢ ᱢᱟ᱾ ᱛᱮᱦᱮᱧ ᱜᱩᱨᱩ ᱜᱚᱢᱠᱮᱭᱟᱜ ᱩᱭᱦᱟᱹᱨ ᱡᱟᱦᱟᱸ ᱛᱟᱦᱮᱸ ᱠᱟᱱᱟ, ᱡᱟᱦᱟᱸ ᱥᱟᱹᱨᱤ ᱠᱟᱛᱷᱟᱧ ᱞᱟᱹᱭ ᱟᱯᱮ ᱠᱟᱱᱟ, ᱚᱱᱟ ᱩᱭᱦᱟᱹᱨ ᱛᱟᱦᱮᱸ ᱦᱚᱸᱠᱚ ᱨᱟᱹᱯᱩᱫ ᱠᱮᱜᱼᱟ ᱰᱤᱭᱩ ᱴᱩ ᱯᱚᱞᱤᱴᱤᱠᱥ, ᱨᱟᱡᱽᱱᱤᱛᱤ ᱤᱫᱤ ᱠᱟᱛᱮ᱾ ᱜᱩᱨᱩ ᱜᱚᱢᱠᱮ ᱫᱚ ᱚᱠᱟ ᱨᱮᱦᱚᱸ ᱵᱟᱭ ᱚᱞ ᱟᱠᱟᱫᱼᱟ ᱥᱟᱱᱛᱟᱲ ᱫᱚ, ᱟᱹᱫᱤᱵᱟᱹᱥᱤ ᱚᱞ ᱞᱟᱜᱼᱟᱭ ᱛᱟᱦᱮᱸᱫ᱾ ᱚᱱᱟ ᱞᱟᱹᱜᱤᱫ ᱛᱮ ᱮᱥᱮᱠᱟᱭ ᱵᱮᱨᱮᱫ ᱞᱟᱜᱼᱟ ᱛᱟᱦᱮᱸᱫ᱾ ᱩᱱᱠᱤᱱᱟᱜ ᱤᱪᱪᱷᱟ ᱛᱟᱦᱮᱸ ᱠᱟᱱᱟ, ᱩᱱᱠᱤᱱᱟᱜ ᱟᱥᱟ ᱛᱟᱦᱮᱸ ᱠᱟᱱᱟ ᱡᱮ ᱢᱤᱫᱴᱟᱝ ᱞᱤᱯᱤ ᱛᱮ ᱤᱱᱴᱟᱭᱟᱨ ᱟᱹᱫᱤᱵᱟᱹᱥᱤ ᱵᱷᱟᱨᱚᱛ ᱨᱤᱱᱤᱡ ᱯᱟᱲᱦᱟᱜ ᱢᱟ᱾ ᱢᱮᱱᱠᱷᱟᱱ ᱯᱚᱞᱤᱴᱤᱠᱟᱞᱤ ᱱᱚᱣᱟ ᱪᱮᱫ ᱪᱤᱠᱟᱹᱭᱮᱱᱟ? ᱚᱞ ᱪᱤᱠᱤ ᱫᱚ ᱥᱟᱱᱛᱟᱲ ᱠᱚᱣᱟᱜ ᱠᱟᱱᱟ, ᱡᱟᱦᱟᱸ ᱠᱷᱟᱹᱛᱤᱨ ᱛᱮ ᱛᱟᱭᱱᱚᱢ ᱦᱚ ᱠᱚ ᱣᱟᱨᱟᱝ ᱪᱤᱛᱤ ᱠᱚ ᱛᱮᱭᱟᱨ ᱠᱮᱜᱼᱟ ᱟᱨ ᱩᱨᱟᱹᱝ ᱠᱚᱫᱚ ᱠᱩᱲᱩᱠ ᱠᱚ ᱛᱮᱭᱟᱨᱮᱜᱼᱟ, ᱠᱚᱨᱟᱣᱮᱜᱼᱟ ᱠᱚ᱾ ᱡᱩᱫᱤ ᱦᱩᱱᱟᱹᱝ ᱟᱵᱚ ᱱᱚᱣᱟ ᱢᱤᱫᱴᱟᱝ ᱜᱮᱵᱚᱱ ᱢᱟᱱᱟᱣ ᱠᱮᱭᱟ ᱡᱮ ᱱᱚᱣᱟ ᱫᱚ ᱟᱹᱫᱤᱵᱟᱹᱥᱤ ᱠᱚᱣᱟᱜ ᱠᱟᱱᱟ, ᱥᱟᱱᱛᱟᱲᱟᱜ ᱫᱚ ᱵᱟᱝ ᱠᱟᱱᱟ᱾ ᱛᱮᱦᱮᱧ ᱡᱟᱦᱟᱸ ᱟᱹᱫᱤᱵᱟᱹᱥᱤ ᱫᱤᱵᱚᱥ ᱵᱚᱱ ᱢᱮᱱᱟ, ᱚᱱᱟ ᱟᱥᱚᱞ ᱠᱟᱛᱷᱟ ᱫᱚ ᱱᱚᱜᱼᱚ ᱱᱟ ᱠᱟᱱᱟ ᱡᱮ ᱟᱢ ᱫᱚ ᱥᱟᱱᱛᱟᱲ ᱥᱩᱢᱩᱝ ᱫᱚ ᱵᱟᱝ, ᱤᱱᱴᱟᱭᱟᱨ ᱟᱹᱫᱤᱵᱟᱹᱥᱤ ᱫᱩᱞᱟᱹᱲᱮᱢ, ᱩᱱᱤ ᱠᱩᱥᱤᱭᱟᱭ ᱢᱮ, ᱩᱱᱤ ᱥᱟᱞᱟᱜ ᱫᱩᱲᱩᱵ ᱛᱤᱸᱜᱩ ᱢᱮ, ᱩᱱᱤᱭᱟᱜ ᱠᱟᱞᱪᱟᱨ ᱨᱮ ᱪᱟᱞᱟᱜ ᱢᱮ, ᱛᱚᱵᱮ ᱜᱟᱱᱤ ᱠᱟᱱ ᱜᱮ ᱟᱹᱫᱤᱵᱟᱹᱥᱤ᱾ ᱥᱩᱢᱩᱝ ᱡᱚᱭ ᱟᱹᱫᱤᱵᱟᱹᱥᱤ, ᱡᱚᱭ ᱟᱹᱫᱤᱵᱟᱹᱥᱤ ᱢᱮᱱ ᱞᱮᱠᱷᱟᱱ ᱫᱚ ᱵᱟᱭ ᱜᱟᱱᱚᱜᱼᱟ᱾ ᱛᱮᱦᱮᱧ ᱡᱩᱫᱤ ᱦᱩᱱᱟᱹᱝ ᱟᱵᱚ ᱱᱚᱣᱟ ᱞᱤᱯᱤ ᱦᱩᱱᱟᱹᱝ ᱡᱚᱛᱚ ᱥᱮᱫ ᱵᱚᱱ ᱯᱟᱥᱱᱟᱣ ᱠᱮᱭᱟ, ᱮᱱᱠᱷᱟᱱ ᱟᱹᱰᱤ ᱱᱟᱯᱟᱭ᱾ ᱟᱯᱮ ᱵᱟᱲᱟᱭ ᱢᱮᱱᱟᱜ ᱯᱮᱭᱟ, ᱣᱮᱥᱴ ᱵᱮᱝᱜᱚᱞ ᱨᱤᱱᱤᱡ ᱦᱚᱲ ᱠᱟᱱ ᱯᱮ, ᱣᱮᱥᱴ ᱵᱮᱝᱜᱚᱞ ᱨᱮᱱᱟᱜ ᱡᱟᱦᱟᱸ ᱞᱤᱯᱤ ᱵᱟᱝᱞᱟ ᱨᱮᱭᱟᱜ ᱧᱩᱛᱩᱢ ᱫᱚ ᱵᱟᱹᱞᱤᱧ ᱵᱟᱲᱟᱭᱟ, ᱟᱵᱚ ᱡᱟᱦᱟᱸ ᱞᱮᱠᱟ ᱚᱞᱪᱤᱠᱤ ᱵᱚᱱ ᱢᱮᱱᱟ, ᱟᱠᱚ ᱪᱮᱫ ᱠᱚ ᱢᱮᱱᱟ ᱚᱱᱟ ᱫᱚ ᱵᱟᱹᱧ ᱵᱟᱲᱟᱭᱟ᱾ ᱢᱮᱱᱠᱷᱟᱱ 2000 ᱥᱟᱞ ᱨᱮ ᱡᱚᱠᱷᱚᱱ ᱤᱧ ᱯᱷᱤᱞᱢ ᱛᱮᱭᱟᱨᱮᱫ ᱤᱧ ᱛᱟᱦᱮᱸᱫ, ᱠᱳᱞᱠᱟᱛᱟ ᱞᱮᱵ ᱨᱤᱧ ᱛᱟᱦᱮᱸ ᱠᱟᱱᱟ, ᱩᱱ ᱡᱚᱠᱷᱚᱱ ᱧᱮᱞᱮᱫ ᱛᱟᱦᱮᱸᱫ ᱟᱥᱟᱢ ᱨᱤᱱᱤᱡ ᱡᱟᱦᱟᱸᱭ ᱯᱨᱚᱰᱭᱩᱥᱟᱨ ᱰᱟᱭᱨᱮᱠᱴᱚᱨ, ᱢᱚᱱᱤᱯᱩᱨ ᱨᱤᱱᱤᱡ ᱯᱨᱚᱰᱭᱩᱥᱟᱨ ᱰᱟᱭᱨᱮᱠᱴᱚᱨ, ᱡᱚᱛᱚ ᱢᱤᱫᱴᱤᱡ ᱞᱮᱵ ᱢᱤᱫ ᱴᱷᱮᱱ ᱞᱮ ᱠᱟᱹᱢᱤᱭᱮᱫ ᱛᱟᱦᱮᱸᱫ, ᱢᱤᱫ ᱫᱷᱟᱣ ᱛᱮᱞᱮ ᱫᱩᱲᱩᱵ ᱛᱤᱸᱜᱩ ᱛᱟᱦᱮᱸᱫ᱾ ᱠᱷᱟᱱ ᱩᱱᱠᱩᱣᱟᱜ ᱥᱠᱨᱤᱯᱴ ᱤᱧ ᱧᱮᱞᱟ, ᱵᱟᱝᱞᱟ ᱛᱮ ᱚᱞ ᱛᱟᱦᱮᱸ ᱠᱟᱱᱟ, ᱞᱤᱯᱤ ᱫᱚ ᱵᱟᱝᱞᱟ ᱛᱟᱦᱮᱸ ᱠᱟᱱ ᱛᱟᱠᱚᱣᱟ᱾ ᱟᱫᱚᱧ ᱠᱩᱞᱤᱭᱮᱫ ᱠᱚᱣᱟ, "ᱟᱯᱮᱭᱟᱜ ᱫᱚ ᱵᱟᱹᱱᱩᱜᱼᱟ?" ᱢᱟᱱᱮ, "ᱢᱮᱱᱟᱜᱼᱟ, ᱢᱮᱱᱠᱷᱟᱱ ᱟᱞᱮ ᱫᱚ ᱵᱟᱝᱞᱟ ᱜᱮ᱾" ᱚᱱᱠᱟ ᱜᱮ ᱛᱮᱦᱮᱧ ᱡᱩᱫᱤ ᱦᱩᱱᱟᱹᱝ ᱟᱵᱚ ᱜᱩᱨᱩ ᱜᱚᱢᱠᱮᱭᱟᱜ ᱚᱞ ᱪᱤᱠᱤ ᱟᱹᱫᱤᱵᱟᱹᱥᱤ ᱞᱮᱠᱟᱛᱮ ᱵᱚᱱ ᱯᱟᱥᱱᱟᱣ ᱠᱮᱭᱟ, ᱯᱨᱚᱪᱟᱨ ᱠᱮᱭᱟ ᱦᱩᱱᱟᱹᱝ, ᱮᱱᱠᱷᱟᱱ ᱫᱚ ᱤᱱᱴᱟᱭᱟᱨ ᱟᱹᱫᱤᱵᱟᱹᱥᱤ ᱦᱩᱱᱟᱹᱝ, ᱮᱱᱠᱷᱟᱱ ᱱᱚᱣᱟ ᱜᱟᱛᱟᱠ ᱡᱟᱦᱟᱸ ᱛᱮᱦᱮᱧ ᱯᱚᱞᱤᱴᱤᱠᱟᱞᱤ ᱠᱚ ᱵᱷᱮᱜᱟᱨᱮᱫ ᱵᱚᱱᱟ ᱠᱚ, ᱚᱱᱟ ᱦᱩᱱᱟᱹᱝ ᱵᱟᱭ ᱦᱩᱭ ᱠᱚᱜᱼᱟ᱾ ᱫᱚᱥᱟᱨ, ᱥᱟᱱᱟᱢ ᱡᱟᱹᱛ ᱟᱢᱮᱢ ᱛᱮᱭᱟᱨ ᱫᱟᱲᱮᱭᱟᱜᱼᱟ᱾ ᱟᱢᱮᱢ ᱤᱪᱪᱷᱟᱭᱟ, ᱦᱤᱱᱫᱩᱢ ᱵᱮᱱᱟᱣ ᱫᱟᱲᱮᱭᱟᱜᱼᱟ, ᱟᱢᱮᱢ ᱤᱪᱪᱷᱟᱭᱟ ᱢᱩᱥᱞᱟᱹᱢ ᱵᱮᱱᱟᱣ ᱫᱟᱲᱮᱭᱟᱜᱼᱟ, ᱟᱢᱮᱢ ᱤᱪᱪᱷᱟᱭᱟ ᱠᱨᱤᱥᱪᱟᱱᱮᱢ ᱵᱮᱱᱟᱣ ᱫᱟᱲᱮᱭᱟᱜᱼᱟ, ᱟᱢᱮᱢ ᱤᱪᱪᱷᱟᱭᱟ ᱵᱩᱫᱽᱫᱷᱤᱥᱴ ᱮᱢ ᱛᱮᱭᱟᱨ ᱫᱟᱲᱮᱭᱟᱜᱼᱟ, ᱢᱮᱱᱠᱷᱟᱱ ᱟᱹᱫᱤᱵᱟᱹᱥᱤ ᱫᱚ ᱵᱟᱢ ᱵᱮᱱᱟᱜᱼᱟ᱾ ᱟᱹᱫᱤᱵᱟᱹᱥᱤ ᱫᱚ ᱴᱨᱟᱱᱥᱯᱷᱚᱨᱢᱮᱥᱚᱱ ᱫᱚ ᱵᱟᱹᱱᱩᱜᱼᱟ᱾ ᱚᱸᱰᱮ ᱫᱚ ᱴᱨᱟᱱᱥᱯᱷᱟᱨ ᱵᱟᱭ ᱜᱟᱱᱚᱜᱼᱟ, ᱚᱸᱰᱮ ᱫᱚ ᱟᱹᱜᱩ ᱫᱚ ᱵᱟᱭ ᱜᱟᱱᱚᱜᱼᱟ᱾ ᱟᱹᱫᱤᱵᱟᱹᱥᱤ ᱡᱩᱫᱤ ᱦᱩᱭᱩᱜ ᱥᱟᱱᱟᱭᱮᱫ ᱢᱮᱭᱟ, ᱮᱱᱠᱷᱟᱱ ᱟᱹᱫᱤᱵᱟᱹᱥᱤ ᱚᱲᱟᱜ ᱨᱮ ᱡᱚᱱᱢᱚ ᱦᱩᱭᱩᱜᱼᱟ, ᱛᱚᱵᱮ ᱜᱟᱱᱤ ᱜᱮᱢ ᱟᱹᱫᱤᱵᱟᱹᱥᱤᱜᱼᱟ, ᱵᱟᱝᱠᱷᱟᱱ ᱫᱚ ᱵᱟᱝᱜᱮ᱾ ᱢᱟ ᱛᱚᱵᱮ ᱤᱱᱟᱹ ᱠᱚᱜᱮ ᱢᱮᱱ ᱠᱟᱛᱮ ᱤᱧᱟᱹᱜ ᱠᱟᱛᱷᱟ ᱱᱚᱰᱮ ᱜᱤᱧ ᱠᱮᱪᱮᱫᱟ᱾ ᱥᱟᱱᱟᱢ ᱠᱚᱜᱮ ᱱᱮᱣᱛᱟ ᱥᱟᱨᱦᱟᱣ᱾ ᱦᱮᱞᱳ᱾ ᱟᱹᱰᱤ ᱟᱭᱢᱟ ᱥᱟᱨᱦᱟᱣ ᱯᱷᱤᱞᱢ ᱟᱨᱴᱤᱥᱴ ᱜᱚᱢᱠᱮ ᱫᱚᱥᱨᱚᱛᱷ ᱦᱟᱸᱥᱫᱟ᱾ ᱛᱮᱦᱮᱧ ᱟᱵᱚ ᱟᱡᱟᱜ ᱱᱚᱣᱟ ᱵᱟᱨ ᱠᱟᱛᱷᱟ ᱵᱟᱠᱷᱮᱲ ᱛᱟᱞᱟᱛᱮ ᱱᱤᱭᱟᱹ ᱴᱩᱠᱩᱧ ᱟᱸᱜᱚᱪ ᱠᱮᱫᱟ, ᱛᱮᱦᱮᱧ ᱟᱵᱚ ᱥᱟᱱᱛᱟᱲ ᱥᱟᱶᱛᱟ ᱨᱮᱭᱟᱜ ᱛᱟᱲᱟᱢ ᱰᱟᱦᱟᱨ ᱥᱟᱶᱛᱮ ᱨᱟᱡᱽᱟᱹᱨᱤ ᱠᱟᱛᱷᱟ, ᱚᱠᱚᱭ ᱚᱠᱟᱴᱟᱜ ᱚᱠᱟ ᱰᱟᱦᱟᱨ ᱛᱮ ᱥᱮ ᱚᱠᱚᱭ ᱚᱠᱟ ᱞᱮᱠᱟ ᱟᱭᱟᱜ ᱟᱹᱱ ᱟᱹᱨᱤ ᱛᱮᱭ ᱛᱚᱞᱮᱫ ᱵᱚᱱᱟ, ᱚᱱᱟ ᱟᱹᱰᱤ ᱩᱭᱦᱟᱹᱨᱟᱱ ᱞᱮᱠ ᱠᱟᱱᱟ᱾ ᱥᱟᱶᱛᱮ ᱟᱵᱚᱣᱟᱜ ᱛᱮᱦᱮᱧ ᱟᱹᱰᱤ ᱟᱭᱢᱟ ᱜᱟᱹᱠᱷᱩᱲᱤᱭᱟᱹ ᱠᱚ IAS, IPS ᱟᱠᱟᱱᱟ ᱠᱚ, ᱥᱮᱪᱮᱫ ᱛᱮᱠᱚ ᱞᱟᱦᱟ ᱟᱠᱟᱱᱟ, ᱢᱮᱱᱠᱷᱟᱱ ᱟᱭᱟᱜ ᱫᱷᱚᱨᱚᱢ ᱥᱮ ᱞᱟᱭᱼᱞᱟᱠᱪᱟᱨ ᱛᱟᱭᱚᱢ ᱨᱮ ᱢᱮᱱᱟᱭᱟ᱾ ᱱᱚᱣᱟ ᱦᱚᱸ ᱠᱤᱱᱛᱩ ᱟᱹᱰᱤ ᱢᱟᱨᱟᱝ ᱟᱵᱚ ᱥᱟᱶᱛᱟ ᱨᱮᱭᱟᱜ ᱢᱤᱫᱴᱟᱝ ᱛᱟᱭᱱᱚᱢ ᱥᱮᱫ ᱜᱚᱦᱚᱲ ᱨᱮᱭᱟᱜ ᱢᱤᱫᱴᱟᱝ ᱚᱠᱛᱚ ᱠᱟᱱᱟ᱾ ᱪᱮᱫ ᱞᱮᱠᱟ IAS, IPS ᱟᱠᱟᱱᱟᱭ, ᱥᱟᱶᱛᱮ ᱚᱱᱠᱟᱜᱮ ᱟᱵᱚᱣᱟᱜ ᱞᱟᱭᱼᱞᱟᱠᱪᱟᱨ ᱫᱷᱚᱨᱚᱢ ᱠᱚᱨᱚᱢ ᱛᱮᱦᱚᱸ ᱞᱟᱦᱟᱜ ᱢᱟᱭ᱾ ᱚᱱᱟ ᱥᱟᱶᱛᱮ ᱟᱨᱚ ᱛᱮᱦᱮᱧ ᱡᱟᱦᱟᱸ ᱠᱷᱟᱹᱛᱤᱨ ᱛᱮ ᱟᱵᱚᱣᱟᱜ ᱫᱷᱚᱨᱚᱢ ᱤᱫᱤ ᱠᱟᱛᱮ ᱵᱚᱱ ᱞᱟᱹᱲᱦᱟᱹᱭ ᱠᱟᱱᱟ, ᱚᱠᱟᱴᱟᱜ ᱴᱷᱤᱠ, ᱚᱠᱟᱴᱟᱜ ᱵᱮᱴᱷᱤᱠ, ᱟᱹᱫᱤᱵᱟᱹᱥᱤ ᱥᱮ ᱥᱟᱱᱛᱟᱲ ᱥᱮ ᱦᱳ ᱥᱮ ᱢᱩᱱᱰᱟᱹ, ᱢᱤᱫᱴᱟᱝ ᱦᱩᱭᱩᱜᱼᱟ ᱥᱮ ᱵᱟᱨᱭᱟ ᱦᱩᱭᱩᱜᱼᱟ? ᱟᱹᱰᱤ ᱜᱟᱹᱦᱤᱨ, ᱟᱹᱰᱤ ᱫᱟᱢᱟᱱ ᱠᱟᱛᱷᱟ ᱛᱮᱦᱮᱧ ᱟᱵᱚ ᱠᱚ ᱛᱟᱞᱟ ᱨᱮ ᱯᱷᱩᱴᱮᱞ ᱥᱚᱫᱚᱨ ᱠᱮᱜᱼᱟᱭ᱾ ᱚᱱᱟᱛᱮ ᱛᱮᱦᱮᱧ ᱜᱟᱶᱛᱟ ᱯᱟᱦᱴᱟ ᱠᱷᱚᱱ ᱟᱹᱰᱤ ᱟᱭᱢᱟ ᱥᱟᱨᱦᱟᱣ᱾ ᱱᱤᱛ ᱫᱚ ᱟᱵᱚ ᱥᱟᱢᱟᱝ ᱨᱮ ᱦᱮᱡ ᱟᱠᱟᱱᱟᱭ ᱵᱷᱟᱨᱚᱛ ᱢᱩᱱᱰᱟ ᱥᱚᱢᱟᱡᱽ ᱯᱚᱥᱪᱤᱢ ᱵᱚᱝᱜᱚ ᱨᱟᱡᱽᱡᱚ ᱥᱚᱢᱯᱟᱫᱚᱠ ᱜᱚᱢᱠᱮ ᱱᱚᱵᱤᱱ ᱪᱚᱱᱫᱨᱚ ᱥᱤᱝ, ᱡᱟᱦᱟᱸᱭ ᱫᱚ ᱯᱚᱥᱪᱤᱢ ᱵᱟᱝᱞᱟ ᱯᱚᱱᱚᱛ ᱨᱮᱱᱟᱜ ᱟᱭᱢᱟ ᱜᱚᱴᱟᱝ ᱡᱮᱞᱟ ᱨᱮ ᱡᱟᱦᱟᱸ ᱠᱚᱨᱮ ᱢᱩᱱᱰᱟ ᱥᱮ ᱵᱷᱩᱢᱤᱡᱽ ᱟᱵᱚ ᱜᱟᱛᱟᱠ ᱨᱮᱱ ᱵᱚᱭᱦᱟ ᱢᱤᱥᱨᱟ ᱠᱚᱣᱟᱜ ᱫᱩᱠ ᱦᱟᱞᱚᱛ ᱛᱟᱞᱟᱨᱮ ᱫᱟᱹᱲ ᱠᱷᱟᱸᱡᱚᱜᱼᱟᱭ, ᱱᱟᱱᱟ ᱨᱚᱠᱚᱢ ᱠᱟᱹᱢᱤ ᱦᱚᱨᱟ ᱛᱟᱞᱟᱛᱮ ᱟᱵᱚ ᱥᱚᱢᱟᱡᱽ ᱨᱮᱭᱟᱜ ᱠᱟᱛᱷᱟᱭ ᱞᱟᱹᱭ ᱯᱷᱩᱴᱟᱹᱞᱟ᱾ ᱡᱟᱦᱟᱸ ᱠᱟᱛᱷᱟ ᱠᱚ ᱞᱟᱹᱭ ᱠᱟᱛᱮ ᱱᱤᱛ ᱟᱵᱚ ᱠᱚ ᱥᱟᱢᱟᱝ ᱨᱮ ᱥᱮᱴᱮᱨ ᱟᱠᱟᱱᱟᱭ, ᱩᱱᱤ ᱜᱮ ᱱᱤᱛᱚᱜ ᱤᱧ ᱱᱮᱦᱚᱨᱟᱭ ᱠᱟᱱᱟ, ᱟᱵᱚ 9 ᱟᱜᱚᱥᱴ ᱥᱮ ᱤᱱᱰᱤᱡᱮᱱᱟᱥ ᱥᱮ ᱯᱨᱟᱪᱤᱱ ᱟᱹᱫᱤᱵᱟᱹᱥᱤ ᱜᱟᱛᱟᱠ ᱦᱤᱥᱟᱹᱵ ᱛᱮ ᱟᱵᱚᱣᱟᱜ ᱛᱮᱦᱮᱧ ᱫᱤᱱ ᱨᱮᱭᱟᱜ ᱢᱟᱹᱱ ᱟᱨ ᱢᱚᱦᱚᱛ ᱛᱤᱱᱟᱹᱜ ᱜᱟᱹᱦᱤᱨ ᱢᱮᱱᱟᱜᱼᱟ, ᱚᱱᱟᱜᱮ ᱵᱟᱨ ᱠᱟᱛᱷᱟ ᱞᱟᱹᱭ ᱨᱮᱭᱟᱜ ᱤᱧ ᱱᱮᱦᱚᱨᱟᱭ ᱠᱟᱱᱟ᱾ ᱡᱚᱦᱟᱨ ᱜᱮ᱾ ᱛᱤᱥᱤᱧ ᱥᱚᱵᱮᱱ ᱠᱚᱜᱮ ᱟᱹᱞᱤᱧᱟᱜ ᱢᱩᱱᱰᱟ ᱡᱟᱹᱛᱤ ᱛᱚᱨᱯᱷᱟ ᱛᱮᱭᱟᱜ ᱱᱚᱰᱮ ᱦᱮᱡ ᱥᱮᱴᱮᱨ ᱟᱠᱟᱱ ᱥᱚᱵᱮᱱ ᱠᱩᱯᱩᱞ ᱠᱚ, ᱢᱟᱭᱱᱟᱱ ᱱᱚᱰᱮ ᱯᱮᱲᱟ ᱞᱮᱠᱟᱛᱮ, ᱜᱚᱢᱠᱚ ᱞᱮᱠᱟᱛᱮ ᱚᱠᱚᱭ ᱠᱚᱠᱚ ᱥᱮᱴᱮᱨ ᱟᱠᱟᱱ ᱫᱚ, ᱢᱟᱭᱱᱟᱱ ᱮᱢᱯᱤ ᱠᱷᱮᱨᱣᱟᱞ ᱥᱚᱨᱮᱱ, ᱠᱟᱞᱤᱯᱚᱫᱚ ᱥᱚᱨᱮᱱ ᱛᱟᱹᱠᱤᱱ ᱠᱮ ᱟᱹᱞᱤᱧᱟᱜ ᱡᱚᱦᱟᱨ᱾ ᱮᱱᱟ ᱥᱚᱸᱜᱮ ᱛᱮ ᱫᱟᱹᱭ ᱪᱤᱱᱢᱚᱭᱤ ᱢᱟᱨᱟᱱᱰᱤ, ᱮᱱᱟ ᱥᱚᱸᱜᱮ ᱛᱮ ᱦᱮᱡ ᱥᱮᱴᱮᱨ ᱟᱠᱟᱱ ᱯᱨᱚᱯᱷᱮᱥᱚᱨ ᱥᱟᱢᱪᱚᱨᱚᱱ ᱦᱮᱢᱵᱨᱚᱢ, ᱥᱤᱝᱨᱟᱭ ᱢᱩᱨᱢᱩ, ᱨᱟᱡᱤᱵ ᱵᱟᱹᱵᱩ, ᱨᱟᱡᱤᱵ ᱢᱩᱨᱢᱩ, ᱱᱚᱰᱮ ᱚᱥᱤᱛ ᱢᱳᱫᱤ, ᱫᱚᱥᱚᱨᱚᱛᱷ ᱦᱟᱸᱥᱫᱟ ᱵᱟᱹᱵᱩ ᱛᱟᱹᱠᱤᱱ ᱠᱮ, ᱥᱚᱸᱜᱮ ᱛᱮ ᱱᱚᱰᱮ ᱚᱡᱤᱛ ᱫᱟ, ᱚᱡᱤᱛ ᱢᱟᱦᱟᱛᱚ ᱫᱟᱫᱟ ᱟᱹᱠᱤᱱ ᱠᱮ, ᱮᱱᱟ ᱥᱚᱸᱜᱮ ᱛᱮ ᱛᱤᱥᱤᱧ ᱨᱮᱱ ᱚᱠᱚᱭ ᱥᱚᱧᱪᱟᱞᱚᱠ ᱞᱮᱠᱟᱛᱮ ᱢᱮᱱᱟᱜ ᱠᱤᱱᱟ ᱢᱟᱱᱚᱛᱟᱱ ᱫᱷᱚᱱᱟᱨᱟᱢ ᱫᱟ ᱠᱮ, ᱱᱤᱨᱚᱧᱡᱚᱱ ᱫᱟ, ᱥᱚᱸᱜᱮ ᱛᱮ ᱜᱩᱨᱩᱯᱚᱫᱚ ᱫᱟ, ᱡᱟᱦᱟᱸ ᱪᱤᱢᱱᱟᱝ ᱜᱮ ᱢᱮᱱᱟᱜ ᱯᱮᱭᱟ, ᱟᱯᱮᱭᱟᱜ ᱥᱚᱢᱟᱡᱽ ᱨᱮ ᱢᱩᱸᱰᱟ ᱥᱚᱢᱟᱡᱽ ᱛᱚᱨᱯᱷᱟ ᱛᱮᱭᱟᱜ ᱟᱯᱮ ᱠᱮ ᱥᱚᱵᱮᱱ ᱠᱚᱜᱮ ᱜᱚᱲ ᱡᱚᱦᱟᱨ᱾ ᱮᱱᱟ ᱥᱚᱸᱜᱮ ᱛᱮ ᱛᱤᱥᱤᱧ ᱵᱤᱥᱥᱚ ᱟᱹᱫᱤᱵᱟᱹᱥᱤ ᱫᱤᱵᱚᱥ, ᱛᱤᱥᱤᱧ ᱫᱚᱥᱟᱨ ᱦᱤᱞᱳᱜ, ᱱᱮ ᱫᱚᱥᱟᱨ ᱦᱤᱞᱳᱜ ᱨᱮ ᱱᱮᱭᱟ ᱢᱟᱧᱪᱤ ᱨᱮ ᱦᱮᱡ ᱥᱮᱴᱮᱨ ᱠᱟᱛᱮ ᱱᱮᱠᱟᱱᱟᱜ ᱜᱚᱱᱚᱝᱟᱱ ᱯᱮᱲᱟ ᱠᱚ ᱥᱩᱢᱟᱜ ᱨᱮ ᱫᱩᱵ ᱢᱟᱯᱟᱢ ᱠᱟᱛᱮ ᱵᱟᱨ ᱠᱟᱡᱤ ᱡᱟᱜᱟᱱ ᱱᱟᱜᱤᱱ ᱫᱟᱣ ᱱᱟᱢ ᱠᱟᱛᱮ ᱟᱹᱞᱤᱧ ᱤᱥᱩ ᱜᱚᱨᱚᱵᱽ ᱞᱤᱧ ᱴᱷᱚᱨ ᱠᱮᱫᱟ᱾ ᱮᱵᱚᱝ ᱱᱤᱭᱟᱹ ᱜᱚᱨᱚᱵᱽ ᱛᱟᱞᱟ ᱛᱮᱜᱮ ᱚᱲᱚ ᱢᱤᱥᱟ ᱞᱤᱧ ᱟᱠᱚ ᱠᱮᱞᱤᱧ ᱡᱚᱦᱟᱨ ᱟᱡᱚ ᱠᱚᱣᱟ᱾ ᱛᱤᱥᱮᱝ ᱱᱮ ᱵᱤᱥᱥᱚ ᱟᱹᱫᱤᱵᱟᱹᱥᱤ ᱫᱤᱵᱚᱥ, ᱱᱮ ᱟᱹᱫᱤᱵᱟᱹᱥᱤ ᱠᱚᱣᱟᱜ ᱧᱩᱛᱩᱢ ᱛᱮ ᱚᱠᱚᱭ ᱠᱚ ᱛᱟᱭᱠᱮᱱ ᱫᱚ, ᱚᱠᱚᱭ ᱠᱚ ᱱᱟᱱᱛᱟᱜ ᱦᱚᱸ ᱵᱚᱸᱜᱟ ᱛᱟᱞᱟ ᱠᱟᱱ ᱫᱚᱠᱚ, ᱥᱤᱫᱩ, ᱠᱟᱹᱱᱦᱩ, ᱛᱤᱞᱠᱟᱹ ᱢᱟᱹᱡᱷᱤ, ᱮᱱᱮ ᱥᱚᱸᱜᱮ ᱛᱮ ᱵᱤᱨᱥᱟ ᱢᱩᱱᱰᱟ, ᱡᱚᱭᱯᱟᱞ ᱥᱤᱝ ᱢᱩᱱᱰᱟ, ᱨᱟᱢᱫᱟᱞ ᱢᱩᱱᱰᱟ, ᱥᱚᱸᱜᱮ ᱛᱮ ᱨᱟᱢᱪᱟᱸᱫᱽ ᱢᱩᱨᱢᱩ, ᱨᱩᱭᱫᱟᱥ ᱥᱤᱝ ᱱᱟᱜᱽ, ᱥᱚᱸᱜᱮ ᱛᱮ ᱨᱚᱜᱷᱩᱵᱤᱨ ᱥᱤᱝ ᱮᱢᱟᱱ ᱠᱚ ᱚᱠᱚᱭ ᱠᱚ ᱵᱚᱸᱜᱟ ᱛᱟᱞᱟ ᱟᱠᱟᱱᱟ, ᱟᱠᱚᱣᱟᱜ ᱥᱚᱢᱟᱡᱽ ᱨᱮ ᱜᱚᱰ ᱡᱚᱦᱟᱨ ᱚᱢ ᱠᱟᱛᱮ ᱛᱤᱥᱤᱝ ᱨᱮᱱ ᱱᱮ ᱵᱤᱥᱥᱚ ᱟᱹᱫᱤᱵᱟᱹᱥᱤ ᱫᱤᱵᱚᱥ ᱨᱮᱱ ᱢᱚᱧᱪᱚ ᱛᱮᱭᱟᱜ ᱥᱚᱵᱮᱱ ᱟᱹᱫᱤᱵᱟᱹᱥᱤ ᱠᱚᱲᱟ, ᱵᱷᱩᱢᱤᱡᱽ, ᱠᱳᱞ, ᱞᱟᱲᱠᱟ, ᱦᱳ, ᱩᱨᱟᱝ, ᱡᱟᱦᱟᱸ ᱜᱮ ᱪᱤᱢᱱᱟ ᱟᱹᱫᱤᱵᱟᱹᱥᱤ ᱢᱮᱱᱟᱜ ᱠᱚᱣᱟ, ᱥᱚᱵᱮᱱ ᱟᱹᱫᱤᱵᱟᱹᱥᱤ ᱥᱚᱢᱟᱡᱽ ᱨᱮᱱ ᱥᱚᱵᱮᱱ ᱢᱟ ᱟᱵᱟ ᱛᱟᱠᱚ, ᱥᱚᱸᱜᱮ ᱛᱮ ᱫᱟᱹᱭ ᱫᱟᱫᱟ ᱛᱟᱠᱚ ᱪᱤᱢᱱᱟ ᱠᱚ ᱢᱮᱱᱟᱜ ᱠᱚᱣᱟ, ᱱᱮᱛᱮᱭᱟᱜ ᱜᱮ ᱥᱚᱵᱮᱱ ᱠᱚᱜᱮ ᱟᱠᱚ ᱠᱮ ᱚᱲᱚ ᱢᱤᱥᱟᱞᱤᱝ ᱚᱛ ᱵᱟᱨᱟᱵᱟᱨᱤ ᱜᱚᱰ ᱡᱚᱦᱟᱨ ᱚᱢ ᱠᱮᱛᱮ ᱛᱤᱥᱤᱝ ᱢᱚᱜ ᱵᱟᱨ ᱠᱟᱡᱤ᱾ ᱥᱟᱹᱨᱤ ᱠᱟᱛᱷᱟ ᱱᱚᱣᱟ ᱜᱮ, ᱱᱚᱣᱟ ᱫᱷᱟᱹᱨᱛᱤ ᱛᱟᱞᱟᱨᱮ ᱢᱤᱫ ᱫᱷᱟᱣ ᱵᱚᱱ ᱡᱟᱱᱟᱢ ᱟᱠᱟᱱᱟ, ᱪᱮᱫ ᱵᱚᱱ ᱠᱟᱹᱢᱤᱭᱮᱫᱼᱟ, ᱱᱚᱣᱟ ᱫᱚ ᱥᱩᱨ ᱥᱩᱯᱩᱨ ᱡᱚᱛᱚ ᱦᱚᱲ ᱠᱚᱠᱚ ᱧᱮᱞ ᱧᱟᱢᱮᱫᱼᱟ᱾ ᱤᱧ ᱱᱚᱵᱤᱱ ᱪᱚᱱᱫᱨᱚ ᱥᱤᱝ, ᱤᱧ ᱪᱮᱫ ᱤᱧ ᱠᱟᱹᱢᱤᱭᱟ, ᱤᱧᱟᱹᱜ ᱫᱟᱲᱮ ᱪᱮᱫ ᱦᱮᱱᱟᱜ ᱛᱤᱧᱟᱹ, ᱢᱟᱹᱱᱢᱤ ᱞᱮᱠᱟᱛᱮ ᱱᱚᱣᱟ ᱫᱷᱟᱹᱨᱛᱤ ᱨᱮ ᱡᱚᱱᱚᱢ ᱠᱟᱛᱮ ᱪᱮᱫ ᱤᱧ ᱠᱟᱹᱢᱤ ᱦᱚᱴᱚ ᱠᱮᱭᱟ, ᱚᱱᱟ ᱫᱚ ᱦᱚᱲᱟᱜ ᱠᱟᱹᱢᱤᱭᱟ, ᱤᱧᱟᱹᱜ ᱠᱟᱹᱢᱤ ᱵᱟᱫ ᱠᱟᱛᱮ ᱨᱮᱦᱚᱸ ᱦᱚᱲᱟᱜ ᱠᱟᱹᱢᱤ ᱡᱩᱫᱤ ᱠᱟᱹᱢᱤᱭᱟ, ᱚᱵᱚᱥᱥᱳᱭ ᱱᱚᱜᱼᱚᱭ ᱟᱵᱚ ᱵᱚᱦᱚᱜ ᱪᱮᱛᱟᱱ ᱨᱮ ᱚᱠᱚᱭ ᱪᱟᱸᱫᱚ ᱵᱚᱸᱜᱟ ᱥᱮ ᱥᱤᱨᱢᱟ ᱵᱚᱸᱜᱟ ᱥᱮ ᱥᱤᱝ ᱵᱚᱸᱜᱟ ᱢᱮᱱᱟᱭ ᱫᱚ, ᱩᱱᱤ ᱫᱚ ᱧᱮᱞᱮᱜᱼᱟ ᱥᱟᱹᱨᱤᱜᱮ ᱱᱩᱭ ᱦᱚᱲ ᱫᱚ ᱡᱟᱭᱡᱩᱜᱮ ᱵᱟᱧᱪᱟᱣ ᱛᱟᱦᱮᱱᱟ᱾ ᱩᱱᱤᱭᱟᱜ ᱨᱩᱣᱟᱹ ᱨᱟᱵᱟᱝ, ᱚᱠᱟ ᱨᱳᱜᱽ ᱟᱡᱟᱨ, ᱚᱠᱟ ᱠᱚ ᱛᱟᱦᱮᱱ ᱫᱚ, ᱚᱱᱟ ᱫᱚ ᱱᱚᱝᱠᱟ ᱛᱮᱜᱮ ᱟᱯᱟᱲᱚᱜᱼᱟ᱾ ᱱᱚᱣᱟ ᱫᱚ ᱥᱟᱹᱨᱤ ᱠᱟᱛᱷᱟ ᱠᱟᱱᱟ᱾ ᱛᱚ ᱚᱱᱟ ᱦᱤᱥᱟᱹᱵ ᱛᱮᱜᱮᱧ ᱞᱟᱹᱭᱟ, ᱟᱵᱚᱣᱟᱜ ᱥᱚᱝᱵᱤᱫᱷᱟᱱ ᱨᱮ, ᱠᱚᱱᱥᱴᱤᱴᱤᱭᱩᱥᱚᱱ ᱨᱮ ᱚᱠᱟ ᱚᱫᱷᱤᱠᱟᱨ ᱠᱚ ᱟᱹᱫᱤᱵᱟᱹᱥᱤ ᱞᱟᱹᱜᱤᱫ ᱛᱮ ᱢᱮᱱᱟᱜ ᱫᱚ, ᱱᱚᱣᱟ ᱟᱹᱫᱤᱵᱟᱹᱥᱤ ᱠᱚᱣᱟᱜ ᱚᱫᱷᱤᱠᱟᱨ ᱵᱟᱧᱪᱟᱣ ᱫᱚᱦᱚ ᱞᱟᱹᱜᱤᱫ ᱛᱮ, ᱫᱚᱦᱚ ᱞᱟᱹᱜᱤᱫ ᱛᱮ ᱡᱟᱦᱟᱸ ᱛᱤᱱᱟᱹᱜ ᱟᱵᱚ ᱟᱹᱫᱤᱵᱟᱹᱥᱤ ᱦᱚᱲ ᱦᱮᱱᱟᱜ ᱵᱚᱣᱟ, ᱥᱚᱵᱮᱱ ᱠᱚᱛᱮ ᱢᱤᱫ ᱥᱩᱛᱟᱹᱢ ᱨᱮ ᱛᱚᱞ ᱠᱟᱛᱮ ᱟᱫᱚ ᱚᱱᱟ ᱵᱤᱨᱩᱫᱽ ᱨᱮ ᱞᱟᱲᱟᱭ ᱦᱩᱭᱩᱜ ᱛᱟᱵᱚᱱᱟ᱾ ᱟᱵᱚ ᱵᱩᱡᱷᱟᱹᱣ ᱦᱩᱭᱩᱜ ᱛᱟᱵᱚᱱᱟ, ᱛᱮᱦᱮᱧ ᱥᱩᱯᱨᱤᱢ ᱠᱳᱨᱴ ᱪᱮᱫ ᱨᱟᱭ ᱮᱢᱚᱜ ᱠᱟᱱᱟ, UCC ᱫᱚ ᱪᱮᱫ ᱠᱟᱱᱟ? ᱛᱮᱦᱮᱧ ᱯᱨᱤᱢᱤᱞᱤᱭᱟᱨ ᱚᱠᱟ ᱯᱳᱭᱞᱳ 9 ᱟᱜᱚᱥᱴ ᱨᱮ ᱚᱠᱟ ᱥᱩᱯᱨᱤᱢ ᱠᱳᱨᱴ ᱨᱟᱭ ᱫᱚ ᱮᱢ ᱠᱮᱫ ᱫᱚ, ᱚᱱᱟ ᱥᱚᱸᱜᱮ ᱵᱚᱱᱚ ᱚᱫᱷᱤᱠᱟᱨ ᱥᱚᱝᱥᱳᱫᱷᱚᱱ ᱵᱤᱞ, ᱱᱚᱝᱠᱟᱱᱟᱜ ᱠᱚ ᱚᱠᱟ ᱠᱚ ᱦᱤᱡᱩᱜ ᱠᱟᱱᱟ, ᱚᱱᱛᱮ ᱟᱵᱚ ᱢᱮᱫ ᱫᱚ ᱦᱩᱭᱩᱜ ᱛᱟᱵᱚᱱᱟ᱾ ᱚᱱᱟ ᱫᱚ ᱡᱚᱛᱚ ᱦᱚᱲᱟᱜ ᱠᱟᱹᱢᱤ ᱠᱟᱱᱟ᱾ ᱚᱠᱟᱨᱮ ᱟᱹᱫᱤᱵᱟᱹᱥᱤ ᱥᱟᱨᱛᱷᱚ ᱦᱮᱱᱟᱜᱼᱟ, ᱚᱠᱟᱨᱮ ᱟᱹᱫᱤᱵᱟᱹᱥᱤ ᱠᱚ ᱠᱷᱩᱵ ᱚᱥᱩᱵᱤᱫᱷᱟ ᱨᱮ ᱦᱮᱱᱟᱜ ᱠᱚᱣᱟ, ᱚᱸᱰᱮ ᱜᱮ ᱡᱚᱛᱚ ᱦᱚᱲ ᱩᱱᱤ ᱵᱷᱟᱭ ᱵᱚᱭᱦᱟ, ᱵᱚᱭᱦᱟ ᱢᱮᱱᱛᱮ, ᱚᱱᱟᱛᱮ ᱦᱟᱜᱟ ᱢᱤᱥᱨᱟ, ᱦᱟᱜᱟ ᱢᱤᱥᱤ ᱠᱚ ᱢᱚᱫ ᱛᱮ ᱫᱚᱢᱮᱞ ᱛᱮ ᱛᱤ ᱮᱱᱰᱮ ᱡᱚᱛᱚ ᱠᱚ ᱢᱚᱫᱮᱱ ᱠᱟᱛᱮ ᱜᱮ ᱟᱭᱟᱜ ᱵᱤᱨᱳᱫᱷ ᱮᱱᱟ ᱚᱫᱷᱤᱠᱟᱨ ᱵᱟᱧᱪᱟᱣ ᱞᱟᱹᱜᱤᱫ ᱛᱮ ᱢᱚᱫ ᱛᱟᱭ ᱞᱟᱜᱟᱛᱤᱧᱟ᱾ ᱛᱤᱥᱤᱝ আদিবাসী মেনতে গৌরবেই ঠর জেদা, আজি আদিবাসী বলে আমি গর্ব করছি, কারণ একজন আদিবাসী ভাই, মুন্ডা ভাই, আজকে সাঁওতাল আদিবাসী ভাই সহ এখানে যে সমস্ত আদিবাসী ভাইরা এখানে উপস্থিত হয়েছেন, সবার অন্তরের অন্তঃস্থ থেকে আমি আর একবার জোহার জানাই। যেখানে আদিবাসীর স্বার্থ জড়িত রয়েছে, আদিবাসী আইন, সংবিধানের আইন লঙ্ঘিত হচ্ছে, সেই প্রশ্নে সমস্ত আদিবাসী ভাইদের একজোট হয়ে লড়াইয়ে আমাদের সামিল হতে হবে। আমি আদিবাসী এই কারণে, আমি প্রকৃতির পূজারী, তাই প্রকৃতি যেমন ভাবে এই পৃথিবীকে উষ্ণায়ন থেকে রক্ষা করছে, যেমন পৃথিবীকে গাছ, ফল, ফুল সহ প্রকৃতির ভারসাম্য বজায় রেখেছে, সেই প্রকৃতির পূজারী আমরা আদিবাসী। তাই এই আদিবাসীদের স্বার্থ যেখানে বিঘ্নিত হবে, সমস্ত জনগণ, সমস্ত আদিবাসী মানুষ একজোট হয়ে আমাদের সেখানে লড়াইয়ে সামিল হতে হবে, হাতে হাত দিয়ে আমাদের লড়াই করতে হবে। আজকে আমরা যদি ভাবি, 1994 সালের 23শে ডিসেম্বর এই যে বিশ্ব আদিবাসী দিবস ঘোষিত হয়েছিল জাতিসংঘে, এই জাতিসংঘের যিনি বান কি মুন, বান কি মুন বলে যে প্রথম সচিব ছিলেন, তিনি এটাই বলেছিলেন, তার বাণীতে বলেছিলেন যে আমরা আদিবাসীরা স্বাস্থ্য, শিক্ষা এবং অর্থনৈতিক দিক থেকে আমরা বৈষম্যের শিকার হয়েছি। স্বাস্থ্য আমাদের তাহলে স্বাস্থ্যের দিক, আমাদের শিক্ষার দিক এবং অর্থনৈতিক বৈষম্য আমাদের মধ্যে যে রয়েছে, এই বৈষম্য দূর করতে সবাইকে জোটবদ্ধ হয়ে আমাদের লড়াই করতে হবে। তাই পৃথিবীর যত দেশগুলো রয়েছে, যে সমস্ত আদিবাসীরা রয়েছেন, সেই সমস্ত আদিবাসীদের উন্নতির জন্য যে সমস্ত প্রকল্পগুলো সরকারিভাবে ঘোষিত হচ্ছে, সেই প্রকল্পগুলোর যথাযথ ইমপ্লিমেন্ট হচ্ছে কিনা, সেটার দিকে আমাদের নজর রাখা দরকার। এবং সেই সঙ্গে বলি, আমাদের যে মহান যে বিভিন্ন আমাদের প্রথা অনুসারে যে আমরা বলি যে আমাদের যখন পশু শিকার করার কথা যখন ওঠে, ᱟᱵᱚ ᱥᱮᱸᱫᱽᱨᱟ ᱛᱤᱥ ᱵᱚᱱ ᱪᱟᱞᱟᱜᱼᱟ, ᱩᱱ ᱥᱚᱢᱚᱭ বিভিন্ন সংগঠন, প্রাণী বিভাগের বা বন দপ্তর বিভাগের বিভিন্নভাবে ᱫᱤᱠᱩ ᱦᱚᱲ ᱠᱚ ᱪᱮᱫ ᱞᱮᱠᱟ ᱠᱚ ᱟᱵᱚকে বলেছে, প্রাণী হত্যা করছেন। তাহলে আজকে যে সমস্ত প্রাণীগুলো, ব্রয়লার মুরগি, খাসি সহ অন্যান্য প্রাণীদের হত্যা, ওটা প্রাণী হত্যা হচ্ছে না? তখন আমাদের লোভ লালসায় জিভে জল পড়ছে। আর আদিবাসীদের পরম্পরা রক্ষার্থে আমরা যখন আমাদের এই পরম্পরাকে বাঁচানোর জন্য নিজেরা যখন সেটাকে করছি, তখন আমাদের ব্যাঘাত ঘটছে। তাই আমাদের দেখতে হবে এই জল জঙ্গল জমিনের অধিকার। বিরসা মুন্ডা যখন উলগুলান করেছিল, যেটা আজকে ছোটনাগপুর অ্যাক্ট বা এসপিটি অ্যাক্ট, যে আমাদের সাঁওতাল পরগনা অ্যাক্টের যে আইন আমাদের বলবৎ রয়েছে, সেগুলো কতটা কার্যকরী হয়েছে, পঞ্চম তফসিল, ষষ্ঠ তফসিলের যে সাংবিধানিক অধিকারগুলো রয়েছে, সেই অধিকারগুলো কতটা রক্ষিত হয়েছে। তাই সবাইকে আহ্বান জানাই, আজকের এখানে আয়োজক যারা রয়েছেন, উনাদেরকে সনির্বন্ধ অনুরোধ জানাই, সমস্ত জনগোষ্ঠীর, আদিবাসী জনগোষ্ঠীকে এই রকম একটা সুন্দর সভা মঞ্চে আমরা যদি একত্রিত করে আমরা সচেতনমূলক বিভিন্ন প্রচারমূলক, সচেতনমূলক শিবিরের মাধ্যমে আমরা যদি সচেতন করতে পারি, তাহলে সেদিন আমরাই জেগে উঠব। আমাদের স্বাস্থ্য, শিক্ষা থেকে অর্থনৈতিক বৈষম্য, অর্থনৈতিক বৈষম্যের পরিবর্তন করার জন্য এখানে বুদ্ধিজীবী, শিক্ষিত অনেক মানুষই আছেন, যারা আজকে আমরা উনাদের কাছে আমরা যদি দাঁড়াই, উনাদের উপদেশ দেই, কোন পথে গেলে আমরা উনারা আজকে সেই জায়গায় পৌঁছতে পারবে, তাহলে মনে হয় আর কয়েক দশকের মধ্যে আমরা পৌঁছতে পারবো। আজকে আপনারা জানেন, আজকে যে সমস্ত প্রধানমন্ত্রী সচিবালয় বা মুখ্যমন্ত্রী সচিবালয় সহ বিভিন্ন যে উচ্চ সমস্ত অফিস আদালতগুলোতে কত পার্সেন্টেজের আজকের আমরা আদিবাসীরা সেখানে চাকরি বাকরি করছি, সেদিক দিয়েও লক্ষ্য রাখা দরকার। তাহলে যিনি বিচার করছেন আজকে এই ক্রিমিলিয়ারের প্রশ্ন, যিনি বিচার করতে যাচ্ছেন, তখন এটাও বিচার করার দরকার, এখনো পর্যন্ত যে সমস্ত আদিবাসী মানুষগুলো এখনো পর্যন্ত সেই সমস্ত জায়গাগুলোয় এখনো তারা পৌঁছতে পারেনি, সেই পৌঁছানোর জন্য যথাযথ ব্যবস্থা করারও দরকার রয়েছে এবং এটারও বিচার করার দরকার রয়েছে। সেদিকে বলা হচ্ছে না। তাহলে ক্রিমিলিয়ারের যে আইন করা হয়েছে, যে একবার উকিল হবে, যে একবার ব্যারিস্টার হবে বা ডাক্তার হবে, তার পরবর্তী জেনারেশন তার পরিবারের কেউ হবে না, এটা কি বলা হচ্ছে? তাই আমাদের সমস্ত দিক দিকে লক্ষ্য রেখে আগামী দিন সবাইকে সাদর আমন্ত্রণ জানাই। আর আজকের এই মহতিপূর্ণ সভা অনুষ্ঠানে উপস্থিত হয়ে আমি খুবই গর্বিত এবং আনন্দিত এবং আদিবাসী হিসাবে আমি সবাইকে এই বিশ্ব আদিবাসী দিবসের আজকে উপবিষ্ট সমস্ত মানুষজনেরকে আমি আরেকবার বিশ্ব আদিবাসী দিবসে জোহার জানাই। সবাই সুস্থ থাকবেন, ভালো থাকবেন। আদিবাসী সত্তা রক্ষার্থে সবাই আমরা এক। এই এবং সমস্ত সচেতন বুদ্ধিজীবী মানুষদের সাহচর্যে থেকে সবাই এই সমাজ, এই পরিবেশ সবাই সুস্থ রাখবো, সুস্থ হয়ে বাঁচবো, সবাইকে ভালো রাখবো, এই কামনা করে সিংবোঙ্গার কাছে জোহার জানিয়ে আমার বক্তব্য এখানে শেষ করলাম। ᱟᱹᱰᱤ ᱟᱭᱢᱟ ᱥᱟᱨᱦᱟᱣ ᱜᱚᱢᱠᱮ ᱱᱚᱵᱤᱱ ᱪᱚᱱᱫᱨᱚ ᱥᱤᱝ, ᱵᱷᱟᱨᱚᱛ ᱢᱩᱱᱰᱟ ᱥᱚᱢᱟᱡᱽ, ᱯᱚᱥᱪᱤᱢ ᱵᱟᱝᱞᱟ ᱨᱟᱡᱽᱡᱚ ᱥᱚᱢᱯᱟᱫᱚᱠ᱾ ᱠᱚᱵᱤᱭᱟᱜ ᱠᱟᱛᱷᱟ ᱛᱮ, "ᱵᱤᱵᱤᱫᱷᱮᱨ ᱢᱟᱡᱷᱮ ᱫᱮᱠᱷᱳ ᱢᱚᱦᱟᱱ ᱢᱤᱞᱟᱱ᱾" ᱛᱮᱦᱮᱧ ᱟᱵᱚᱭᱤᱡ ᱚᱥᱤᱛ ᱢᱳᱫᱤ, ᱩᱱᱤ ᱟᱭᱟᱜ ᱡᱟᱱᱟᱢ ᱟᱲᱟᱝ ᱛᱮ ᱟᱵᱚ ᱠᱚ ᱥᱟᱢᱟᱝ ᱨᱮ ᱵᱟᱨ ᱯᱮ ᱠᱟᱛᱷᱟᱭ ᱞᱟᱹᱭ ᱟᱸᱡᱚᱢᱟᱫ ᱵᱚᱱᱟ᱾ ᱥᱟᱶᱛᱮ ᱮᱛᱚᱦᱚᱵ ᱨᱮ ᱟᱵᱚᱭᱤᱡ ᱜᱟᱛᱟᱠ ᱨᱤᱡ ᱜᱮ ᱟᱨ ᱜᱟᱹᱠᱷᱩᱲᱤᱭᱟᱹ ᱱᱚᱵᱤᱱ ᱪᱚᱱᱫᱨᱚ ᱥᱤᱝ ᱢᱩᱱᱰᱟᱨᱤ ᱠᱟᱛᱷᱟ ᱛᱮ ᱮᱦᱚᱵ ᱠᱮᱜᱼᱟᱭ᱾ ᱛᱤᱱᱟᱹᱜ ᱪᱮᱦᱨᱟ ᱵᱳᱭᱪᱤᱛᱨᱚ ᱢᱚᱫᱽᱫᱷᱮ ᱢᱤᱫᱴᱟᱝ ᱛᱤᱱᱟᱹᱜ ᱮᱠᱚᱛᱟ ᱢᱮᱱᱟᱜᱼᱟ᱾ ᱥᱟᱹᱨᱤᱜᱮ ᱟᱡᱟᱜ ᱛᱮᱦᱮᱧ ᱱᱚᱣᱟ ᱫᱟᱢᱟᱱ ᱠᱟᱛᱷᱟ ᱛᱟᱞᱟᱛᱮ ᱟᱵᱚᱣᱟᱜ ᱥᱚᱨᱠᱟᱨᱤ ᱯᱟᱦᱴᱟ ᱠᱷᱚᱱᱟᱜ ᱵᱤᱵᱷᱤᱱᱱᱚ ᱫᱚᱯᱛᱚᱨ ᱨᱮ ᱟᱵᱚ ᱞᱮᱠᱟᱱ ᱡᱟᱦᱟᱸ ᱛᱤᱱᱟᱹᱜ ᱩᱯᱚᱡᱟᱹᱛᱤ ᱥᱮ ᱵᱚᱱᱚᱵᱟᱥᱤ ᱢᱟᱹᱱᱢᱤ ᱢᱮᱱᱟᱜ ᱠᱚᱣᱟ, ᱪᱮᱫ ᱞᱮᱠᱟ ᱵᱚᱱ ᱦᱮᱠᱮᱞᱚᱜ ᱠᱟᱱᱟ, ᱚᱠᱟ ᱚᱫᱷᱤᱠᱟᱨ ᱵᱚᱱ ᱧᱟᱢ ᱮᱫᱟ, ᱚᱠᱟ ᱟᱹᱱ ᱟᱹᱨᱤ ᱛᱮᱵᱚᱱ ᱛᱚᱞᱚᱜ ᱠᱟᱱᱟ, ᱚᱱᱟ ᱠᱚ ᱥᱟᱱᱟᱢᱟᱜ ᱜᱮ ᱥᱮᱞᱮᱫ ᱜᱚᱴᱟ ᱟᱫ ᱵᱚᱱᱟᱭ᱾ ᱚᱱᱟᱛᱮ ᱜᱟᱶᱛᱟ ᱯᱟᱦᱴᱟ ᱠᱷᱚᱱ ᱟᱹᱰᱤ ᱟᱭᱢᱟ ᱥᱟᱨᱦᱟᱣ᱾ ᱱᱤᱛ ᱫᱚ ᱟᱵᱚ ᱠᱚ ᱥᱟᱢᱟᱝ ᱨᱮ ᱡᱟᱦᱟᱸᱭᱤᱧ ᱦᱚᱦᱚᱣᱟᱭᱟ, ᱥᱤᱠᱷᱱᱟᱹᱛ ᱨᱮᱭᱟᱜ ᱞᱟᱯᱷᱟᱝ ᱰᱟᱹᱨ ᱨᱮ ᱛᱟᱦᱮᱸ ᱠᱟᱛᱮ ᱡᱟᱦᱟᱸᱭ ᱟᱹᱰᱤᱜᱟᱱ ᱟᱵᱚ ᱞᱮᱠᱟᱱ ᱵᱚᱭᱦᱟ ᱵᱚᱦᱤᱱ ᱮ ᱥᱮᱪᱮᱫᱮᱫ ᱠᱚᱣᱟ, ᱡᱟᱦᱟᱸᱭᱟᱜ ᱞᱟᱹᱭ ᱟᱨ ᱠᱟᱛᱷᱟ ᱛᱮ ᱛᱮᱦᱮᱧ 9 ᱟᱜᱚᱥᱴ ᱥᱮ ᱵᱤᱥᱥᱚ ᱟᱹᱫᱤᱵᱟᱹᱥᱤ ᱫᱤᱵᱚᱥ ᱨᱮᱭᱟᱜ ᱜᱟᱹᱦᱤᱨ ᱨᱟᱲᱟᱝ ᱟᱲᱟᱝ ᱮ ᱵᱟᱠᱷᱮᱲᱟ, ᱩᱱᱤ ᱯᱨᱚᱯᱷᱮᱥᱚᱨ ᱥᱟᱢᱪᱚᱨᱚᱱ ᱦᱮᱢᱵᱨᱚᱢ, ᱡᱟᱦᱟᱸᱭᱟᱜ ᱩᱯᱨᱩᱢ ᱵᱟᱝ ᱞᱟᱹᱭ ᱞᱮᱠᱷᱟᱱ ᱵᱟᱝ ᱜᱟᱱᱚᱜᱼᱟ᱾ ᱩᱱᱤ ᱫᱚ ᱵᱤᱫᱽᱫᱟᱥᱟᱜᱚᱨ ᱵᱤᱥᱥᱚᱵᱤᱫᱽᱫᱟᱞᱚᱭ ᱨᱤᱡᱤᱡ ᱢᱤᱫ ᱜᱟᱹᱠᱷᱩᱲᱤᱭᱟᱹ professor. I request him to deliver the most important speech to the topics of Indigenous Peoples Day. ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱩᱫᱽᱡᱟᱯᱚᱱ 2024, ᱱᱚᱣᱟ ᱡᱟᱦᱟᱸ ᱠᱚ ᱥᱟᱯᱲᱟᱣ ᱟᱠᱟᱫᱟ, ᱱᱩᱠᱩ ᱠᱚᱢᱤᱴᱤ ᱠᱚ ᱥᱟᱨᱦᱟᱣ᱾ ᱚᱱᱟ ᱥᱟᱶᱛᱮ ᱱᱚᱣᱟ ᱟᱠᱷᱲᱟ ᱨᱮᱱ ᱯᱟᱨᱥᱮᱛ ᱜᱚᱢᱠᱮ, ᱢᱟᱹᱱ ᱢᱟᱹᱪᱤ ᱨᱮ ᱫᱩᱲᱩᱵ ᱟᱠᱟᱱ ᱱᱤᱛ ᱜᱮ ᱪᱟᱞᱟᱣᱮᱱᱟ ᱠᱚ ᱟᱵᱚᱭᱤᱡ ᱮᱢᱯᱤ ᱥᱟᱦᱮᱵᱽ, ᱪᱤᱱᱢᱚᱭᱤ ᱢᱟᱨᱟᱱᱰᱤ ᱢᱮᱱᱟᱭᱟ ᱡᱮᱞᱟ ᱥᱚᱵᱷᱟᱫᱷᱤᱯᱚᱛᱤ, ᱤᱧᱤᱡ ᱯᱟᱹᱴᱷᱩᱣᱟᱹ ᱱᱚᱰᱮ ᱥᱤᱝᱨᱟᱹᱭ ᱢᱩᱨᱢᱩ, ᱥᱟᱶᱛᱮ ᱢᱤᱫ ᱜᱷᱟᱹᱲᱤ ᱢᱟᱲᱟᱝ ᱛᱮ ᱡᱟᱦᱟᱸᱭ ᱟᱭᱟᱜ ᱵᱚᱠᱛᱚᱵᱵᱚ ᱫᱚᱦᱚ ᱠᱮᱫᱟᱭ ᱱᱚᱰᱮ ᱱᱚᱵᱤᱱ ᱪᱚᱱᱫᱨᱚ ᱥᱤᱝ, ᱥᱟᱶᱛᱮ ᱡᱚᱜᱽᱜᱮᱥᱥᱚᱨ ᱦᱮᱢᱵᱨᱚᱢ, ᱟᱨ ᱩᱱᱤ ᱠᱚᱲᱟ ᱵᱷᱟᱥᱟ ᱨᱤᱱᱤᱡ, ᱱᱚᱝᱠᱟ ᱜᱮ ᱥᱟᱱᱟᱢ ᱠᱚ, ᱟᱨ ᱡᱟᱦᱟᱸᱭ ᱯᱮ ᱫᱩᱲᱩᱵ ᱟᱠᱟᱱᱟ, ᱥᱟᱱᱟᱢ ᱠᱚᱜᱮ ᱢᱟᱨᱟᱝ ᱠᱚᱫᱚ ᱤᱧᱟᱹᱜ ᱰᱚᱵᱚᱜ ᱡᱚᱦᱟᱨ ᱟᱨ ᱦᱩᱰᱤᱧ ᱠᱚᱫᱚ ᱥᱚᱦᱟᱜ ᱫᱩᱞᱟᱹᱲ᱾ ᱟᱹᱰᱤ ᱠᱤᱪᱷᱩ ᱠᱟᱛᱷᱟ ᱦᱮᱡ ᱮᱱᱟ ᱛᱮᱦᱮᱧ ᱱᱚᱰᱮ, ᱡᱚᱞ, ᱡᱚᱝᱜᱚᱞ, ᱡᱚᱢᱤᱱ, ᱠᱨᱤᱢᱤᱞᱤᱭᱟᱨ, ᱨᱟᱡᱽᱱᱤᱛᱤ, ᱱᱚᱜᱼᱚ ᱱᱚᱝᱠᱟᱱᱟᱜ ᱟᱵᱚᱣᱟᱜ ᱯᱟᱹᱨᱥᱤ, ᱞᱟᱠᱪᱟᱨ, ᱱᱚᱣᱟ ᱠᱚᱫᱚ ᱦᱤᱡᱩᱜ ᱜᱮᱭᱟ᱾ ᱛᱚ ᱟᱹᱫᱤᱵᱟᱹᱥᱤ, ᱢᱟᱲᱟᱝ ᱛᱮ ᱛᱟᱦᱮᱸ ᱠᱟᱱᱟ ᱟᱹᱫᱤᱵᱟᱹᱥᱤ ᱥᱚᱵᱫᱚ, ᱤᱱᱟᱹ ᱛᱟᱭᱱᱚᱢ ᱦᱮᱡ ᱮᱱᱟ ᱴᱨᱟᱭᱵᱮᱞ, ᱟᱨ ᱥᱟᱢᱯᱨᱚᱛᱤᱠ ᱠᱟᱞ ᱨᱮ ᱱᱤᱛᱚᱜ ᱫᱚ ᱤᱱᱰᱤᱡᱤᱱᱟᱥ, ᱢᱟᱱᱮ World Indigenous Peoples Day celebration ᱦᱩᱭᱩᱜ ᱠᱟᱱᱟ ᱥᱮ ᱚᱵᱡᱟᱨᱵᱷᱮᱥᱚᱱ ᱦᱩᱭᱩᱜ ᱠᱟᱱᱟ᱾ ᱱᱚᱣᱟ ᱨᱮᱱᱟᱜ ᱛᱟᱛᱯᱚᱨᱡᱚ ᱫᱚ ᱢᱟᱲᱟᱝ ᱛᱮ ᱰᱚᱠᱴᱚᱨ ᱨᱟᱡᱤᱵᱽ ᱢᱩᱨᱢᱩ ᱞᱟᱹᱭ ᱠᱟᱜᱼᱟᱭ ᱠᱤᱪᱷᱩᱴᱟ, ᱚᱱᱟ ᱫᱚ ᱵᱟᱹᱧ ᱨᱤᱯᱤᱴ ᱮᱫᱟ᱾ ᱟᱨ ᱥᱤᱝᱨᱟᱹᱭ ᱢᱩᱨᱢᱩ ᱦᱚᱸ ᱞᱟᱹᱭ ᱠᱟᱜᱼᱟᱭ ᱚᱱᱟ, ᱱᱚᱵᱤᱱ ᱵᱟᱹᱵᱩ ᱦᱚᱸ ᱞᱟᱹᱭ ᱠᱟᱜᱼᱟᱭ᱾ ᱛᱚ ᱡᱟᱭᱦᱳᱠ, ᱱᱚᱣᱟ ᱟᱹᱫᱤᱵᱟᱹᱥᱤ ᱥᱚᱵᱫᱚ ᱤᱫᱤ ᱠᱟᱛᱮ ᱟᱵᱚ ᱵᱚ ᱪᱟᱞᱟᱣ ᱦᱩᱭᱩᱜ ᱛᱟᱵᱚᱱᱟ ᱚᱵᱤᱵᱷᱚᱠᱛᱚ ᱡᱟᱦᱟᱸ ᱵᱤᱦᱟᱨ ᱛᱟᱦᱮᱸ ᱠᱟᱱᱟ, ᱩᱱ ᱥᱚᱢᱚᱭ ᱨᱟᱸᱪᱤ ᱠᱷᱚᱱ ᱢᱤᱫᱴᱟᱝ ᱯᱚᱛᱨᱤᱠᱟ ᱩᱰᱩᱠᱚᱜ ᱛᱟᱦᱮᱸᱫ, ᱟᱹᱫᱤᱵᱟᱹᱥᱤ᱾ ᱟᱨ ᱚᱱᱟ ᱟᱹᱫᱤᱵᱟᱹᱥᱤ ᱩᱱ ᱚᱠᱛᱚ ᱫᱚ ᱡᱚᱭᱯᱟᱞ ᱥᱤᱝ ᱢᱩᱱᱰᱟ, ᱩᱱᱤ ᱟᱹᱫᱤᱵᱟᱹᱥᱤ ᱢᱚᱦᱟᱥᱚᱵᱷᱟ, ᱛᱟᱨᱯᱚᱨᱮ ᱵᱟᱹᱭ ᱵᱟᱹᱭᱛᱮ ᱱᱚᱣᱟ ᱡᱷᱟᱲᱠᱷᱚᱸᱰ ᱯᱟᱨᱴᱤ ᱛᱮᱭᱟᱨᱚᱜ ᱠᱟᱱᱟ᱾ ᱱᱚᱜᱼᱚ ᱱᱚᱝᱠᱟᱱ ᱚᱠᱛᱚ ᱟᱵᱚ ᱟᱹᱫᱤᱵᱟᱹᱥᱤ ᱠᱚᱢᱟ ᱥᱟᱺᱰᱤ ᱵᱚᱱ ᱛᱩᱯᱩᱫ ᱠᱚᱣᱟ᱾ ᱟᱨ ᱚᱱᱟᱛᱮ ᱩᱱ ᱥᱚᱢᱚᱭ ᱢᱤᱫᱴᱟᱝ ᱥᱞᱳᱜᱟᱱ ᱪᱟᱞᱟᱜ ᱠᱟᱱ ᱛᱟᱦᱮᱸᱫ᱾ ᱚᱱᱟ ᱥᱞᱳᱜᱟᱱ ᱫᱚ ᱪᱮᱫ? "मुर्गा लड़ाई जाते हैं", ᱦᱤᱱᱫᱤ ᱛᱮ ᱢᱮᱱᱟᱜᱼᱟ, "मुर्गा लड़ाई जाते हैं बोटी के वास्ते, मुर्गा लड़ाई जाते हैं बोटी के वास्ते, आदिवासी अखबार निकाले जाएंगे रोटी के वास्ते।" ᱛᱚ ᱱᱚᱝᱠᱟ ᱞᱮᱠᱟᱛᱮ ᱩᱱ ᱥᱚᱢᱚᱭ 1948 ᱥᱟᱞ ᱨᱮ ᱥᱚᱝᱵᱤᱫᱷᱟᱱ ᱥᱚᱵᱷᱟ ᱨᱮ ᱡᱚᱠᱷᱚᱱ ᱱᱚᱣᱟ ᱚᱱᱩᱥᱩᱪᱤᱛ ᱡᱚᱱᱚᱡᱟᱛᱤ ᱥᱮ ᱴᱨᱟᱭᱵᱮᱞ ᱥᱚᱵᱫᱚ ᱫᱚᱦᱚᱭᱮᱫᱟ ᱵᱤ ᱟᱨ ᱟᱢᱵᱮᱫᱠᱚᱨ, ᱩᱱ ᱥᱚᱢᱚᱭ ᱡᱚᱭᱯᱟᱞ ᱥᱤᱝ ᱢᱩᱱᱰᱟ ᱚᱯᱳᱡᱽ ᱞᱮᱫ ᱛᱟᱦᱮᱸ ᱠᱟᱱᱟᱭ, "ᱵᱟᱝᱟ, ᱱᱚᱣᱟ ᱵᱚᱫᱚᱞ ᱛᱮ ᱟᱞᱮ ᱫᱚ ᱟᱹᱫᱤᱵᱟᱹᱥᱤ ᱥᱚᱵᱫᱚ ᱜᱮ ᱫᱚᱦᱚᱭ ᱢᱮ᱾" ᱟᱨ ᱱᱤᱛ ᱡᱩᱫᱤ ᱵᱚᱱ ᱧᱮᱞᱟ, ᱮᱭᱤᱪ ᱮᱭᱤᱪ ᱦᱟᱱᱴᱟᱨᱟᱜ The Tribes and Castes of West Bengal, D N Majumdar, noted anthropologist, ᱱᱩᱠᱩ ᱡᱟᱦᱟᱸ ᱠᱚ ᱞᱟᱹᱭ ᱠᱮᱜᱼᱟ ᱟᱹᱫᱤᱵᱟᱹᱥᱤ, ᱥᱟᱫᱷᱩ ᱨᱟᱢᱪᱟᱸᱫᱽ ᱢᱩᱨᱢᱩ, "ᱫᱮᱵᱚᱱ ᱛᱮᱸᱜᱚᱱ ᱟᱹᱫᱤᱵᱟᱹᱥᱤ ᱵᱤᱨ ᱫᱚ ᱫᱮᱵᱚᱱ ᱛᱮᱸᱜᱚᱱ ᱟᱹᱫᱤᱵᱟᱹᱥᱤ ᱵᱤᱨ", ᱯᱚᱱᱰᱤᱛ ᱨᱚᱜᱷᱩᱱᱟᱛᱷ ᱢᱩᱨᱢᱩ, "ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ", ᱟᱵᱚᱭᱤᱡ ᱵᱮᱨᱤᱭᱟᱨ ᱮᱞᱣᱤᱱ, "ᱟᱹᱫᱤᱵᱟᱹᱥᱤ ᱡᱚᱜᱚᱛ", ᱱᱚᱝᱠᱟ ᱟᱹᱫᱤᱵᱟᱹᱥᱤ ᱥᱚᱵᱫᱚ, ᱱᱚᱣᱟ ᱫᱚ ᱮᱯᱨᱳᱯᱨᱤᱭᱮᱴ ᱥᱚᱵᱫᱚ ᱜᱮ ᱛᱟᱦᱮᱸ ᱠᱟᱱᱟ᱾ ᱢᱮᱱᱠᱷᱟᱱ ᱡᱚᱠᱷᱚᱱ ᱥᱚᱝᱵᱤᱫᱷᱟᱱ ᱵᱮᱱᱟᱣ ᱮᱱᱟ, ᱩᱱ ᱥᱚᱢᱚᱭ ᱱᱚᱣᱟ ᱟᱹᱫᱤᱵᱟᱹᱥᱤ ᱥᱚᱵᱫᱚ ᱫᱚᱠᱚ ᱮᱸᱰᱮᱞ ᱠᱮᱫᱟ᱾ ᱮᱱᱛᱮ ᱨᱮᱦᱚᱸ ᱥᱚᱝᱵᱤᱫᱷᱟᱱ ᱨᱮ ᱡᱟᱦᱟᱸ ᱢᱮᱱᱟᱜᱼᱟ, ᱴᱨᱟᱭᱵᱮᱞ, ᱚᱱᱩᱥᱩᱪᱤᱛ ᱡᱚᱱᱚᱡᱟᱛᱤ ᱦᱤᱱᱫᱤ ᱛᱮ, ᱵᱟᱝᱞᱟ ᱛᱮᱫᱚ ᱛᱚᱯᱚᱥᱤᱞᱤ, ᱪᱤᱞᱤ ᱠᱚ ᱞᱟᱹᱭ ᱟᱠᱚ ᱠᱟᱱᱟ, ᱩᱯᱚᱡᱟᱛᱤ ᱵᱳᱫᱷᱚᱭ, ᱛᱚᱯᱚᱥᱤᱞᱤ ᱩᱯᱚᱡᱟᱛᱤ, ᱟᱨ ᱥᱤᱰᱩᱞ ᱠᱟᱥᱴ ᱫᱚ ᱛᱚᱯᱚᱥᱤᱞᱤ ᱡᱟᱹᱛᱤ᱾ ᱛᱚ ᱱᱚᱝᱠᱟ ᱞᱮᱠᱟᱛᱮ ᱩᱱ ᱥᱚᱢᱚᱭ, ᱩᱱ ᱢᱟ ᱵᱷᱳᱴ ᱨᱮᱠᱚ ᱫᱟᱲᱮ ᱞᱮᱱᱟ 1952 ᱥᱟᱞ ᱨᱮ ᱡᱚᱭᱯᱟᱞ ᱥᱤᱝ ᱨᱮᱱ᱾ ᱨᱩᱞᱤᱝ ᱥᱚᱨᱠᱟᱨ ᱫᱚᱭ ᱛᱟᱦᱮᱸ ᱠᱟᱱᱟ ᱠᱚᱝᱜᱨᱮᱥ, ᱟᱨ ᱩᱱ ᱥᱚᱢᱚᱭ ᱨᱤᱱᱤᱡ ᱯᱨᱟᱭᱤᱢ ᱢᱤᱱᱤᱥᱴᱟᱨ ᱛᱟᱦᱮᱸ ᱠᱟᱱᱟᱭ ᱡᱚᱦᱚᱨᱞᱟᱞ ᱱᱮᱦᱨᱩ᱾ 18ᱴᱤ ᱠᱚ ᱫᱟᱲᱮ ᱞᱮᱱ ᱛᱟᱦᱮᱸ ᱠᱟᱱᱟ MLA᱾ ᱟᱨ ᱡᱚᱭᱯᱟᱞ ᱥᱤᱝ ᱩᱱ ᱥᱚᱢᱚᱭᱮ ᱞᱟᱹᱭ ᱞᱮᱫᱟ ᱡᱮ ᱟᱞᱮ ᱫᱚ 26ᱴᱤ ᱡᱮᱞᱟ ᱨᱮᱱᱟᱜ ᱱᱚᱣᱟ ᱡᱷᱟᱲᱠᱷᱚᱸᱰ ᱫᱤᱥᱚᱢ ᱟᱞᱮ ᱫᱚ ᱮᱢ ᱠᱟᱜ ᱛᱟᱞᱮ ᱯᱮ᱾ ᱢᱮᱱᱠᱷᱟᱱ ᱩᱱ ᱚᱠᱛᱚ ᱟᱵᱚ ᱚᱞᱚᱜ ᱯᱟᱲᱦᱟᱣ ᱨᱮ ᱵᱟᱝ ᱵᱚᱱ ᱛᱟᱦᱮᱸ ᱠᱟᱱᱟ, ᱟᱵᱚᱨᱮᱱ ᱦᱚᱲ ᱠᱚ ᱵᱟᱝ ᱠᱚ ᱛᱟᱦᱮᱸ ᱠᱟᱱᱟ, ᱡᱟᱦᱟᱸᱭ ᱢᱟᱫᱽᱫᱷᱚᱢᱤᱠ ᱠᱚ ᱯᱟᱥ ᱞᱮᱫᱟ, ᱚᱱᱠᱟᱱ ᱠᱚᱜᱮ ᱴᱤᱠᱤᱴ ᱠᱚ ᱧᱟᱢ ᱞᱮᱫᱟ᱾ ᱡᱮᱢᱚᱱ ᱫᱟᱢᱠᱚᱢ ᱦᱮᱸᱥᱞᱟ ᱩᱲᱤᱥᱥᱟ ᱨᱤᱱᱤᱡ ᱥᱩᱱᱟᱹᱨᱟᱢ ᱥᱚᱨᱮᱱ, ᱜᱷᱟᱱᱤᱨᱟᱢ ᱦᱟᱸᱥᱫᱟ ᱪᱟᱠᱩᱞᱤᱭᱟᱹ, ᱥᱩᱠᱫᱮᱵ ᱥᱚᱨᱮᱱ ᱪᱚᱠᱨᱚᱫᱷᱚᱨᱯᱩᱨ, ᱱᱚᱝᱠᱟ ᱜᱮ ᱟᱵᱚ ᱱᱚᱰᱮ ᱥᱟᱢ ᱢᱩᱨᱢᱩ, ᱥᱟᱢᱪᱚᱨᱚᱱ ᱢᱩᱨᱢᱩ ᱱᱚᱛᱮ ᱳᱭᱮᱥᱴ ᱵᱮᱝᱜᱚᱞ ᱠᱷᱚᱱ, ᱱᱚᱝᱠᱟ ᱞᱮᱠᱟᱛᱮ ᱡᱟᱦᱟᱸ ᱛᱤᱱᱟᱹᱜ ᱠᱚ ᱫᱟᱲᱮ ᱞᱮᱱ ᱛᱟᱦᱮᱸ ᱠᱟᱱᱟ᱾ ᱛᱚ ᱚᱱᱟ ᱞᱟᱹᱭᱫᱟᱭ, ᱟᱯᱮ ᱫᱚ ᱚᱞᱚᱜ ᱯᱟᱲᱦᱟᱣ ᱥᱮᱬᱟ ᱞᱮᱯᱮ, ᱪᱮᱫᱟᱜ ᱥᱮ ᱟᱯᱮ ᱨᱮᱱ IAS ᱵᱟᱹᱱᱩᱜ ᱠᱚᱣᱟ, ᱚᱠᱚᱭ DM ᱵᱮᱱᱟᱜ ᱟᱭ, ᱚᱠᱚᱭ SDO ᱵᱮᱱᱟᱜ ᱟᱭ, ᱪᱤᱠᱟᱹᱛᱮ ᱫᱤᱥᱚᱢ ᱯᱮ ᱪᱟᱞᱟᱣᱟ? ᱛᱚ ᱚᱱᱠᱟ ᱠᱟᱛᱮ ᱛᱟᱭᱚᱢ ᱫᱟᱨᱟᱢ ᱩᱱᱠᱩ ᱫᱚ ᱟᱨᱦᱚᱸ ᱠᱚᱝᱜᱨᱮᱥ ᱨᱮᱠᱚ ᱢᱤᱞᱟᱹᱣ ᱮᱱᱟ᱾ ᱛᱟᱭᱚᱢ ᱛᱮ, ᱚᱱᱟ ᱛᱟᱭᱚᱢ ᱟᱹᱰᱤᱜᱟᱱ ᱦᱤᱥᱴᱨᱤ ᱢᱮᱱᱟᱜᱼᱟ᱾ ᱢᱮᱱᱠᱷᱟᱱ ᱱᱤᱛᱚᱜ ᱪᱮᱫ ᱵᱚᱱ ᱪᱤᱠᱟᱹᱭᱟ? ᱟᱵᱚᱣᱟᱜ ᱵᱚᱧᱪᱚᱱᱟ ᱨᱮᱱᱟᱜ ᱠᱟᱛᱷᱟ ᱦᱤᱡᱩᱜ ᱠᱟᱱᱟ ᱫᱚᱢᱮ᱾ ᱠᱟᱨᱚᱱ ᱰᱚᱠᱴᱚᱨ ᱯᱷᱚᱱᱤᱱᱫᱨᱚᱱᱟᱛᱷ ᱦᱟᱸᱥᱫᱟ, ᱡᱟᱦᱟᱸᱭ ᱠᱮᱞᱠᱟᱴᱟ ᱤᱭᱩᱱᱤᱵᱷᱟᱨᱥᱤᱴᱤ ᱠᱷᱚᱱ PhD ᱟᱠᱟᱫᱟᱭ ᱥᱟᱱᱛᱟᱞᱤ ᱞᱮᱝᱜᱩᱭᱮᱡᱽ ᱮᱱᱰ ᱠᱟᱞᱪᱟᱨ ᱨᱮ, ᱩᱱᱤᱭᱟᱜ ᱠᱟᱛᱷᱟ ᱱᱤᱛᱚᱜ ᱦᱤᱡᱩᱜ ᱠᱟᱱᱟ᱾ ᱢᱤᱫ ᱫᱷᱟᱣ ᱠᱩᱞᱤ ᱞᱮᱫ ᱞᱮᱭᱟ, "ᱵᱟᱹᱵᱩ, ᱟᱯᱮᱭᱟᱜ, what is the identity of Santal? You say me." ᱯᱟᱲᱦᱟᱜ ᱛᱟᱦᱮᱸᱫ ᱞᱮ 7, 8 ᱠᱚᱨᱮ᱾ ᱪᱮᱫ ᱥᱟᱱᱛᱟᱲᱟᱜ ᱩᱱᱩᱨᱩᱢ ᱫᱚ? ᱠᱚᱲᱟ ᱜᱤᱫᱽᱨᱟᱹ ᱫᱚ ᱡᱟᱦᱟᱸᱭ ᱠᱚᱠᱚ ᱥᱤᱠᱟᱹ ᱟᱠᱟᱱᱟ, ᱞᱟᱹᱭ ᱫᱟᱠᱚ, "ᱤᱧ ᱫᱚ ᱚᱱᱟᱛᱮ ᱥᱟᱱᱛᱟᱲ᱾" ᱠᱩᱲᱤ ᱜᱤᱫᱽᱨᱟᱹ ᱠᱚᱫᱚ ᱠᱷᱚᱫᱟ ᱟᱠᱟᱱᱟ ᱠᱚ, ᱞᱟᱹᱭ ᱫᱟ, "ᱤᱧ ᱫᱚ ᱚᱱᱟᱛᱮ ᱥᱟᱱᱛᱟᱲ᱾" ᱚᱠᱚᱭ ᱫᱚᱭ ᱞᱟᱹᱭ ᱠᱮᱫᱟ, "ᱤᱧ ᱫᱚ ᱦᱟᱺᱰᱤᱧ ᱧᱩᱭᱟ, ᱤᱧ ᱫᱚ ᱚᱱᱟᱛᱮ ᱥᱟᱱᱛᱟᱲ᱾" These are not the identification of any caste or any community. ᱛᱟᱦᱞᱮ ᱪᱮᱫ ᱞᱟᱹᱭᱫᱟ? ᱩᱭᱦᱟᱹᱨ ᱫᱚᱦᱚ ᱠᱟᱜ ᱯᱮ, ᱛᱮᱦᱮᱧᱟᱜ ᱡᱟᱦᱟᱸ ᱛᱤᱱᱟᱹᱜ ᱠᱟᱛᱷᱟ ᱜᱟᱞᱚᱪ ᱮᱱᱟ, ᱚᱱᱟ ᱡᱤᱱᱤᱥ ᱠᱚᱜᱮ ᱦᱩᱭᱩᱜ ᱠᱟᱱᱟ ᱟᱭᱰᱮᱱᱴᱤᱴᱤ, ᱢᱟᱱᱮ ᱟᱵᱚ ᱵᱟᱧᱪᱟᱣ ᱦᱩᱭᱩᱜ ᱛᱟᱵᱚᱱᱟ᱾ Not only Santal, but also Mundari, ᱠᱚᱲᱟ, ᱵᱷᱩᱢᱤᱡᱽ, ᱦᱳ and others, ᱡᱚᱛᱚ ᱦᱚᱲᱟᱜ ᱱᱚᱣᱟ ᱞᱟᱹᱠᱛᱤ ᱠᱟᱱᱟ᱾ ᱚᱱᱟ ᱫᱚ ᱪᱮᱫ? ᱵᱷᱟᱥᱟ, ᱯᱟᱹᱨᱥᱤ᱾ ᱯᱟᱹᱨᱥᱤ ᱛᱮ ᱨᱚᱲ ᱦᱩᱭᱩᱜᱼᱟ, ᱛᱚᱵᱮᱭᱮᱱᱟ ᱯᱟᱹᱨᱥᱤ ᱛᱟᱦᱮᱱᱟ᱾ ᱱᱤᱛᱚᱜ ᱵᱤᱥᱥᱚ ᱨᱮ ᱟᱹᱰᱤᱜᱟᱱ ᱵᱷᱟᱥᱟ ᱵᱤᱯᱚᱱᱱᱚᱜ ᱠᱟᱱᱟ ᱥᱮ ᱮᱱᱰᱮᱧᱡᱟᱨᱰ ᱦᱩᱭ ᱟᱠᱟᱱᱟ᱾ ᱱᱚᱜᱼᱚᱭ ᱢᱤᱫ ᱵᱟᱨ ᱥᱮᱨᱢᱟ ᱢᱟᱲᱟᱝ ᱟᱱᱫᱟᱢᱟᱱ ᱱᱤᱠᱳᱵᱚᱨ ᱨᱮ ᱵᱳ ᱵᱷᱟᱥᱟ ᱞᱟᱹᱞᱟᱹᱭ ᱦᱚᱲ ᱢᱤᱫᱴᱟᱝ ᱟᱭᱳ ᱦᱚᱲ ᱜᱮ ᱛᱟᱦᱮᱸ ᱠᱟᱱᱟᱭ᱾ ᱩᱱᱤ ᱵᱚᱸᱜᱟ ᱛᱟᱞᱟᱭᱮᱱ ᱠᱷᱟᱱ ᱩᱱᱠᱩᱣᱟᱜ ᱵᱷᱟᱥᱟ ᱜᱮ ᱪᱟᱵᱟᱭᱮᱱᱟ, ᱯᱟᱹᱨᱥᱤ ᱜᱮ ᱪᱟᱵᱟᱭᱮᱱᱟ᱾ ᱚᱱᱟᱛᱮ ᱡᱚᱛᱚ ᱠᱷᱚᱱ ᱡᱟᱦᱟᱸ ᱨᱤᱢᱟᱨᱠᱮᱵᱚᱞ, ᱡᱟᱦᱟᱸ ᱩᱭᱦᱟᱹᱨ, ᱡᱟᱦᱟᱸ ᱦᱩᱭᱩᱜᱼᱟ, ᱢᱟᱱᱮ ᱱᱤᱡᱮᱨᱟᱜ ᱡᱟᱱᱟᱢ ᱟᱲᱟᱝ, ᱜᱚ ᱯᱟᱹᱨᱥᱤ, ᱟᱭᱳ ᱟᱲᱟᱝ ᱛᱮ ᱨᱚᱲ ᱦᱩᱭᱩᱜᱼᱟ᱾ ᱚᱱᱛᱮᱧ ᱪᱟᱞᱟᱜ ᱠᱟᱱᱟ ᱦᱟᱸᱜ, ᱦᱤᱡᱩᱜ ᱟᱹᱧ᱾ ᱪᱮᱫᱟᱜ ᱥᱮ ᱥᱟᱱᱛᱟᱞᱤ ᱯᱟᱹᱨᱥᱤ ᱫᱚ 8 ᱥᱤᱰᱩᱞ ᱨᱮ ᱥᱮᱞᱮᱫ ᱟᱠᱟᱱᱟ, ᱢᱮᱱᱠᱷᱟᱱ ᱯᱷᱟᱥᱴ ᱞᱮᱝᱜᱩᱭᱮᱡᱽ ᱫᱚ ᱚᱠᱟ ᱨᱮᱦᱚᱸ ᱵᱟᱹᱱᱩᱜᱼᱟ᱾ ᱱᱚᱣᱟ ᱫᱤᱥᱟᱹ ᱫᱚᱦᱚ ᱦᱩᱭᱩᱜ ᱛᱟᱵᱚᱱᱟ᱾ ᱠᱟᱨᱚᱱ ᱯᱚᱥᱪᱤᱢ ᱵᱟᱝᱞᱟ ᱨᱮᱱ ᱥᱟᱱᱛᱟᱲ ᱟᱵᱚ ᱫᱚ ᱟᱭᱳ ᱟᱲᱟᱝ ᱥᱟᱱᱛᱟᱲᱤ ᱥᱟᱞᱟᱜ ᱛᱮ ᱟᱵᱚ ᱫᱚ ᱵᱟᱝᱞᱟ ᱯᱨᱟᱫᱮᱥᱤᱠ ᱥᱮᱬᱟ ᱦᱩᱭᱩᱜ ᱛᱟᱵᱚᱱᱟ ᱟᱨ ᱦᱤᱱᱫᱤ ᱟᱨ ᱤᱝᱨᱮᱡᱤ ᱦᱚᱸ ᱥᱮᱬᱟ ᱦᱩᱭᱩᱜ ᱛᱟᱵᱚᱱᱟ᱾ ᱵᱟᱹᱱᱩᱜᱼᱟ ᱡᱷᱟᱲᱠᱷᱚᱸᱰ ᱫᱤᱥᱚᱢ ᱨᱮ ᱯᱷᱟᱥᱴ ᱞᱮᱝᱜᱩᱭᱮᱡᱽ, ᱡᱟᱦᱟᱸ ᱛᱤᱱᱟᱹᱜ ᱜᱮ ᱢᱮᱱᱟᱜᱼᱟ, ᱡᱚᱛᱚ ᱥᱮᱠᱮᱱᱰ ᱞᱮᱝᱜᱩᱭᱮᱡᱽ, ᱴᱨᱟᱭᱵᱮᱞ ᱞᱮᱝᱜᱩᱭᱮᱡᱽ ᱠᱚ, ᱩᱨᱫᱩ ᱠᱚ, ᱮᱴᱟᱜ ᱮᱴᱟᱜ ᱠᱚ᱾ ᱚᱸᱰᱮᱱᱟᱜ ᱨᱟᱡᱽ ᱵᱷᱟᱥᱟ ᱫᱚ ᱦᱤᱱᱫᱤ᱾ ᱛᱟᱦᱚᱞᱮ ᱚᱱᱮ ᱡᱮ 15ᱴᱤ ᱵᱷᱟᱥᱟ ᱯᱳᱭᱞᱳ ᱨᱟᱡᱽ ᱵᱷᱟᱥᱟᱭᱮᱱᱟ ᱟᱨ ᱯᱷᱟᱥᱴ ᱞᱮᱝᱜᱩᱭᱮᱡᱽ ᱞᱮᱠᱟᱛᱮ ᱦᱩᱭᱮᱱᱟ, ᱚᱱᱠᱟ ᱛᱚ ᱟᱵᱚᱣᱟᱜ ᱫᱚ ᱵᱟᱹᱱᱩᱜᱼᱟ᱾ ᱡᱚᱠᱷᱚᱱ ᱮᱭᱤᱴ ᱥᱤᱰᱩᱞ ᱮᱱᱟ, ᱪᱮᱫ ᱵᱚᱱ ᱞᱟᱹᱭ ᱠᱮᱫᱟ? ᱡᱮ ᱱᱚᱣᱟ ᱢᱤᱫᱴᱟᱝ ᱦᱩᱞ ᱦᱩᱭᱱᱟ᱾ ᱛᱟᱦᱞᱮ ᱫᱚᱥᱟᱨ ᱦᱩᱞ ᱫᱚ ᱪᱮᱫ? ᱫᱚᱥᱟᱨ ᱦᱩᱞ ᱫᱚ ᱦᱩᱭᱩᱜ ᱠᱟᱱᱟ ᱟᱵᱚᱣᱟᱜ ᱯᱷᱟᱥᱴ ᱞᱮᱝᱜᱩᱭᱮᱡᱽ ᱦᱚᱪᱚ ᱦᱩᱭᱩᱜᱼᱟ᱾ ᱟᱨ ᱚᱱᱟ ᱵᱟᱹᱱᱩᱜ ᱛᱮ ᱛᱮᱦᱮᱧ ᱟᱹᱰᱤᱜᱟᱱ ᱟᱵᱚᱣᱟᱜ ᱞᱟᱦᱟᱱᱛᱤ ᱨᱮ ᱮᱴᱠᱮᱴᱚᱬᱮ ᱵᱚᱱ ᱧᱮᱞ ᱧᱟᱢ ᱮᱫᱟ, ᱚᱸᱰᱮ ᱵᱚᱱ ᱟᱴᱠᱟᱜ ᱠᱟᱱᱟ᱾ ᱥᱴᱮᱴ ᱜᱚᱵᱷᱢᱮᱱᱴᱟᱜ ᱪᱟᱹᱠᱨᱤ ᱨᱮ ᱵᱟᱝᱞᱟ ᱥᱮᱬᱟ ᱛᱮᱜᱮ ᱦᱩᱭ ᱟᱢᱟ, ᱚᱠᱟ ᱥᱮᱫ ᱦᱚᱸ ᱵᱟᱢ ᱪᱟᱞᱟᱣ ᱫᱟᱲᱮᱭᱟᱜᱼᱟ᱾ ᱨᱳᱥᱴᱟᱨ ᱥᱤᱥᱴᱮᱢ ᱛᱮ ᱨᱤᱡᱟᱨᱵᱷᱮᱥᱚᱱ ᱢᱮᱱᱟᱜᱼᱟ, ᱚᱱᱟ ᱫᱤᱥᱟᱹ ᱦᱩᱭᱩᱜ ᱛᱟᱵᱚᱱᱟ᱾ ᱛᱚᱵᱮ ᱨᱟᱹᱥᱠᱟᱹ ᱨᱮᱱᱟᱜ ᱠᱟᱛᱷᱟ ᱡᱮ ᱟᱵᱚᱣᱟᱜ ᱥᱚᱝᱵᱤᱫᱷᱟᱱ ᱥᱤᱞ, Central Institute of Indian Language Mysore, eight schedule ᱨᱮᱱᱟᱜ ᱠᱤᱪᱷᱩ ᱞᱮᱝᱜᱩᱭᱮᱡᱽ ᱠᱚ ᱚᱱᱩᱵᱟᱫ ᱮᱫᱟᱭ, ᱚᱱᱩᱵᱟᱫ ᱦᱩᱭ ᱠᱟᱱᱟ, ᱩᱰᱩᱠᱚᱜᱼᱟ ᱦᱟᱸᱜ᱾ ᱱᱚᱝᱠᱟ ᱞᱮᱠᱟ ᱡᱷᱚᱛᱚ ᱦᱚᱲ ᱴᱷᱮᱱ ᱪᱟᱞᱟᱜᱼᱟ, ᱮᱱᱠᱷᱟᱱ ᱡᱷᱚᱛᱚ ᱦᱚᱲ ᱠᱚ ᱵᱟᱲᱟᱭ ᱫᱟᱲᱮᱭᱟᱜᱼᱟ᱾ ᱟᱪᱪᱷᱟ, ᱛᱤᱱᱟᱹᱜ ᱦᱚᱲ ᱠᱚ ᱵᱟᱲᱟᱭᱟ ᱢᱟᱥᱮ ᱟᱹᱛᱩ ᱫᱤᱥᱚᱢ ᱨᱮ ᱡᱮ ᱟᱵᱚ ᱵᱤᱥᱥᱚ ᱟᱹᱫᱤᱵᱟᱹᱥᱤ ᱫᱤᱵᱚᱥ ᱛᱮᱦᱮᱧ ᱵᱚᱱ ᱢᱟᱱᱟᱣ ᱮᱫᱟ? ᱛᱤᱱᱟᱹᱜ ᱦᱚᱲ ᱠᱚ ᱵᱟᱲᱟᱭᱟ? ᱛᱚ ᱱᱚᱣᱟ ᱡᱷᱚᱛᱚ ᱵᱟᱲᱟᱭ ᱦᱩᱭᱩᱜ ᱛᱟᱠᱚᱣᱟ᱾ ᱟᱵᱚ ᱯᱳᱭᱞᱳ ᱡᱚᱠᱷᱚᱱ ᱞᱮᱝᱜᱩᱭᱮᱡᱽ ᱮᱭᱤᱴ ᱥᱤᱰᱩᱞ ᱨᱮᱱᱟᱜ ᱛᱤᱱ ᱦᱚᱲ ᱠᱚ ᱵᱟᱲᱟᱭ ᱞᱮᱫᱟ? ᱱᱚᱣᱟ ᱟᱹᱰᱤ ᱫᱤᱱ ᱯᱟᱲᱦᱟᱣ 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 ᱛᱮ ᱟᱵᱚ ᱚᱱᱟ ᱟᱹᱰᱤ ᱜᱟᱱ ᱚᱱᱟ ᱵᱩᱡᱷᱟᱹᱣ ᱛᱮ ᱥᱚᱢᱚᱭ ᱞᱟᱜᱟᱜᱼᱟ, ᱦᱮᱸ ᱥᱮ? ᱛᱚ ᱱᱚᱝᱠᱟ ᱥᱚᱢᱚᱭ ᱛᱮ ᱵᱩᱡᱷᱟᱹᱣ ᱦᱚᱪᱚ ᱦᱩᱭᱩᱜᱼᱟ᱾ ᱱᱚᱰᱮ ᱧᱮᱞ ᱦᱩᱭᱩᱜ ᱛᱟᱵᱚᱱᱟ, ᱡᱟᱦᱟᱸᱭ ᱢᱮᱱ ᱥᱴᱨᱤᱢ ᱨᱮᱠᱚ ᱥᱮᱴᱮᱨ ᱟᱠᱟᱱᱟ, ᱡᱟᱦᱟᱸᱭ ᱠᱚᱢᱩᱱᱤᱴᱤ ᱠᱚ, ᱩᱱᱠᱩ ᱪᱮᱫ ᱞᱮᱠᱟ ᱠᱚ ᱪᱤᱠᱟᱹᱭᱮᱫᱟ, ᱟᱵᱚ ᱪᱮᱫ ᱞᱮᱠᱟ ᱛᱮᱵᱚᱱ ᱪᱟᱞᱟᱜᱼᱟ᱾ ᱟᱵᱚ ᱛᱟᱞᱟᱨᱮ ᱠᱚᱢᱩᱱᱤᱠᱮᱥᱚᱱ ᱜᱮᱯ ᱦᱮᱡ ᱟᱠᱟᱱᱟ᱾ ᱚᱱᱟ ᱠᱚᱢᱩᱱᱤᱠᱮᱥᱚᱱ ᱜᱮᱯ ᱫᱚ ᱪᱮᱫ ᱞᱮᱠᱟ? ᱟᱹᱛᱩ ᱫᱤᱥᱚᱢ ᱨᱮ ᱡᱟᱦᱟᱸᱭ ᱠᱚ ᱢᱮᱱᱟᱜ ᱠᱚᱣᱟ, ᱩᱱᱠᱩ ᱠᱟᱞᱪᱟᱨ ᱠᱚ ᱵᱟᱧᱪᱟᱣ ᱮᱫᱟ, ᱠᱟᱞᱪᱟᱨ ᱠᱚ ᱵᱟᱲᱟᱭᱟ, ᱴᱟᱢᱟᱠ ᱛᱩᱢᱫᱟᱜ ᱨᱩ, ᱮᱱᱮᱡ ᱥᱮᱨᱮᱧ᱾ ᱢᱮᱱᱠᱷᱟᱱ ᱡᱟᱦᱟᱸᱭ ᱥᱚᱦᱚᱨᱤᱠᱚᱨᱚᱱ ᱦᱤᱡᱩᱜ ᱠᱟᱱᱟ ᱠᱚ, ᱥᱚᱦᱚᱨ ᱨᱮᱠᱚ ᱤᱭᱟᱹᱜ ᱠᱟᱱᱟ, ᱩᱱᱠᱩ ᱨᱮᱱ ᱜᱤᱫᱽᱨᱟᱹ ᱫᱚ ᱥᱟᱱᱛᱟᱲ ᱨᱚᱲ ᱦᱚᱸ ᱵᱟᱝᱲᱟᱜ ᱵᱟᱝᱲᱟᱜ ᱵᱮᱥ ᱴᱷᱤᱠ ᱵᱟᱠᱚ ᱵᱟᱲᱟᱭᱟ, ᱠᱟᱞᱪᱟᱨ ᱠᱷᱚᱱ ᱥᱟᱺᱜᱤᱧ ᱠᱚ ᱛᱟᱦᱮᱱ ᱠᱟᱱᱟ᱾ ᱛᱟᱦᱚᱞᱮ ᱟᱵᱚ ᱵᱷᱤᱛᱨᱤ ᱨᱮ ᱱᱚᱣᱟ ᱤᱭᱟᱹ ᱦᱩᱭᱩᱜ ᱠᱟᱱᱟ᱾ ᱛᱚ ᱱᱚᱜᱼᱚ ᱱᱚᱣᱟ ᱡᱟᱛᱮ ᱩᱱᱠᱩ, ᱢᱟᱱᱮ ᱟᱛᱳ ᱫᱤᱥᱚᱢ ᱨᱮᱱ ᱦᱚᱲ, College to Village and University to Society, ᱡᱟᱦᱟᱸ NSS ᱨᱮᱱᱟᱜ ᱥᱞᱳᱜᱟᱱ, ᱱᱮᱥᱱᱟᱞ ᱥᱟᱨᱵᱷᱤᱥ ᱥᱠᱤᱢ ᱨᱮᱱᱟᱜ, ᱟᱵᱚ ᱚᱱᱟ ᱵᱩᱡᱷᱟᱹᱣ ᱦᱩᱭᱩᱜ ᱛᱟᱵᱚᱱᱟ᱾ ᱢᱮᱱ ᱥᱴᱨᱤᱢ ᱵᱷᱟᱥᱟᱵᱷᱟᱥᱤ ᱦᱚᱲ ᱫᱚ 5 ᱴᱟᱠᱟ ᱡᱩᱫᱤ ᱯᱚᱭᱥᱟ ᱛᱟᱦᱮᱱ ᱠᱷᱟᱱ, ᱩᱱᱤ ᱫᱚ ᱢᱤᱫᱴᱟᱝ ᱯᱮᱯᱟᱨᱮ ᱦᱟᱛᱟᱣᱟ᱾ ᱯᱮᱯᱟᱨ ᱯᱟᱲᱦᱟᱣ ᱠᱟᱛᱮ ᱚᱲᱟᱜ ᱨᱮ ᱞᱟᱹᱭ ᱟᱠᱚᱣᱟᱭ, ᱵᱟᱝᱞᱟᱫᱮᱥ ᱨᱮ ᱪᱮᱫ ᱪᱤᱠᱟᱹᱭᱮᱱᱟ, RG Kar medical college ᱨᱮ ᱪᱮᱫ ᱪᱤᱠᱟᱹᱭᱮᱱᱟ, ᱡᱚᱛᱚᱭ ᱞᱟᱹᱭ ᱵᱩᱡᱷᱟᱹᱣ ᱟᱠᱚᱣᱟ᱾ ᱢᱮᱱᱠᱷᱟᱱ ᱟᱵᱚᱨᱮᱱ ᱦᱚᱲ, ᱩᱱᱤ ᱫᱚ 5 ᱴᱟᱠᱟ ᱨᱮᱱᱟᱜ ᱦᱟᱺᱰᱤ ᱧᱩᱭᱟᱭ, 5 ᱴᱟᱠᱟ ᱨᱮᱱᱟᱜ ᱪᱷᱳᱞᱟ ᱛᱮᱠᱮ ᱡᱚᱢᱟᱭ᱾ ᱛᱟᱦᱞᱮ ᱟᱨᱚ ᱞᱮᱱᱤᱱᱟᱜ ᱠᱟᱛᱷᱟ ᱨᱮᱵᱚᱱ ᱪᱟᱞᱟᱣ ᱞᱮᱱ ᱜᱮ᱾ ᱥᱤᱠᱠᱷᱟ ᱟᱱᱮ ᱪᱮᱛᱚᱱᱟ, ᱪᱮᱛᱚᱱᱟ ᱟᱱᱮ ᱡᱟᱜᱨᱤᱛᱤ, ᱡᱟᱜᱨᱤᱛᱤ ᱟᱱᱮ ᱵᱤᱯᱞᱚᱵ᱾ ᱦᱮᱸ? ᱟᱨ ᱵᱤᱯᱞᱚᱵᱮ ᱟᱱᱛᱮ ᱯᱟᱨᱮ ᱥᱟᱱᱛᱤ᱾ ᱥᱮᱪᱮᱫ ᱠᱷᱟᱱ ᱜᱮ ᱪᱤᱨᱜᱟᱹᱞ, ᱪᱤᱨᱜᱟᱹᱞ ᱠᱷᱟᱱ ᱜᱮ ᱯᱷᱩᱨᱜᱟᱹᱞ, ᱟᱨ ᱯᱷᱩᱨᱜᱟᱹᱞ ᱜᱮᱭ ᱟᱹᱜᱩ ᱫᱟᱲᱮᱭᱟᱜᱼᱟ ᱱᱚᱣᱟ ᱫᱤᱥᱚᱢ ᱨᱮ ᱱᱤᱨᱟᱹᱭ ᱥᱮ ᱥᱟᱱᱛᱤ᱾ ᱛᱟᱦᱞᱮ ᱥᱮᱪᱮᱫ, ᱡᱚᱛᱚ ᱠᱷᱚᱱ ᱢᱟᱨᱟᱝ ᱫᱟᱲᱮ ᱦᱩᱭᱩᱜ ᱠᱟᱱᱟ ᱥᱮᱪᱮᱫ᱾ ᱡᱚᱛᱚ ᱦᱚᱲ ᱵᱚᱱ ᱥᱮᱪᱮᱫᱼᱟ, ᱢᱟᱱᱮ ᱢᱩᱨᱠᱷᱩ ᱨᱮᱱᱟᱜ ᱢᱟᱦᱟᱨᱚᱜᱽ ᱟᱵᱚᱱ᱾ ᱩᱭᱦᱟᱹᱨ ᱢᱟᱵᱚᱱ, ᱡᱤ ᱮ ᱜᱨᱤᱭᱟᱨᱥᱚᱱ ᱡᱚᱠᱷᱚᱱ 1795 ᱥᱟᱞ ᱨᱮ ᱞᱟᱹᱭ ᱞᱮᱫᱟᱭ, ᱪᱮᱫ ᱮ ᱞᱟᱹᱭ ᱞᱮᱫᱟᱭ? ᱩᱱ ᱫᱚ ᱥᱟᱱᱛᱟᱲ ᱠᱚ ᱚᱞᱚᱜ ᱯᱟᱲᱦᱟᱣ ᱵᱟᱝᱠᱚ ᱵᱟᱲᱟᱭ ᱠᱟᱱ ᱛᱟᱦᱮᱸᱫ, ᱮᱠᱫᱚᱢ ᱠᱟᱴ ᱢᱩᱨᱩᱠ ᱠᱚ ᱛᱟᱦᱮᱸ ᱠᱟᱱᱟ᱾ ᱢᱤᱥᱚᱱᱟᱨᱤ ᱟᱨ ᱤᱥᱴ ᱤᱱᱰᱤᱭᱟ ᱠᱳᱢᱯᱟᱱᱤ ᱫᱚ ᱢᱤᱫ ᱟᱞᱚᱵᱚᱱ ᱵᱩᱡᱷᱟᱹᱣ ᱠᱚᱢᱟ᱾ ᱟᱹᱰᱤ ᱦᱚᱲ ᱩᱱᱠᱩ ᱫᱚ ᱢᱤᱫ ᱜᱮᱠᱚ ᱵᱩᱡᱷᱟᱹᱣ ᱠᱚᱣᱟ᱾ ᱟᱨ ᱤᱥᱴ ᱤᱱᱰᱤᱭᱟ ᱠᱳᱢᱯᱟᱱᱤ ᱫᱚ ᱨᱟᱡᱽᱱᱤᱛᱤ ᱯᱟᱨᱴᱤ, ᱩᱱᱤ ᱫᱚ ᱫᱤᱥᱚᱢ ᱨᱮᱱᱟᱜ ᱦᱟᱱᱟ ᱱᱟᱣᱟᱭ ᱤᱭᱟᱹᱭᱟ᱾ ᱢᱮᱱᱠᱷᱟᱱ ᱢᱤᱥᱚᱱᱟᱨᱤ ᱫᱚ ᱫᱷᱚᱨᱚᱢᱮ ᱯᱨᱚᱪᱟᱨᱮᱫ ᱛᱟᱦᱮᱸ ᱠᱟᱱᱟ᱾ ᱫᱷᱚᱨᱚᱢᱮ ᱯᱨᱚᱪᱟᱨ ᱠᱟᱜ ᱨᱮᱦᱚᱸ ᱟᱵᱚᱣᱟᱜ ᱡᱟᱦᱟᱸ ᱳᱭᱛᱤᱡᱽᱡᱷᱚ ᱠᱚ ᱢᱮᱱᱟᱜᱼᱟ, ᱚᱱᱟ ᱠᱟᱞᱮᱠᱥᱚᱱ ᱟᱠᱟᱫᱟᱭ᱾ ᱱᱩᱱᱟᱹᱜ ᱱᱩᱱᱟᱹᱜ ᱫᱟᱢᱤ ᱫᱟᱢᱤ ᱡᱤᱱᱤᱥ, ᱥᱟᱱᱛᱟᱞᱤ ᱢᱮᱰᱤᱥᱤᱱ ᱠᱟᱱᱮᱠᱴᱮᱰ ᱯᱷᱳᱠᱞᱳᱨ᱾ ᱟᱵᱚ ᱯᱚᱥᱪᱤᱢ ᱵᱟᱝᱞᱟ ᱨᱮᱱ ᱢᱩᱱᱰᱟ ᱥᱚᱢᱟᱡᱽ ᱨᱮᱱ ᱦᱚᱲᱟᱜ ᱠᱟᱛᱷᱟᱧ ᱞᱟᱹᱭ ᱞᱮᱜᱮ, ᱡᱮ ᱢᱩᱱᱰᱟᱨᱤ ᱠᱚᱫᱚ ᱱᱮᱛᱟᱨ ᱨᱚᱲ ᱠᱚ ᱟᱫ ᱮᱫᱟ᱾ ᱦᱮᱸ, ᱟᱨ ᱡᱟᱦᱟᱸ ᱦᱳ ᱠᱚᱦᱚᱸ ᱚᱱᱠᱟᱜᱮ, ᱢᱟᱱᱮ ᱡᱟᱱᱟᱢ ᱟᱲᱟᱝ, ᱩᱱᱠᱩ ᱫᱚ ᱵᱟᱝᱞᱟ ᱛᱮᱜᱮ ᱠᱚ ᱨᱚᱲ ᱮᱫᱟ᱾ ᱚᱱᱠᱟ ᱞᱮᱠᱷᱟᱱ ᱫᱚ ᱵᱟᱝ ᱜᱟᱱᱚᱜᱼᱟ᱾ ᱫᱮᱵᱮᱱᱫᱨᱚᱱᱟᱛᱷ ᱪᱟᱢᱯᱤᱭᱟ ᱚᱱᱟᱛᱮ ᱢᱤᱫ ᱫᱷᱟᱣ ᱞᱟᱹᱭᱮᱫ ᱛᱟᱦᱮᱸ ᱠᱟᱱᱟᱭ, ᱤᱧ ᱡᱚᱠᱷᱚᱱ ᱪᱟᱭᱵᱟᱥᱟ ᱨᱤᱧ ᱛᱟᱦᱮᱸ ᱠᱟᱱᱟ ᱟᱨ ᱨᱚᱜᱷᱩᱱᱟᱛᱷ ᱢᱩᱨᱢᱩᱣᱟᱜ ᱡᱚᱭᱚᱱᱛᱤ ᱞᱮ ᱢᱟᱱᱟᱣᱮᱫ ᱛᱟᱦᱮᱸᱫ, ᱞᱟᱹᱭᱫᱟᱭ, "दो संताल लड़का जब आपस में मिलते हैं तो संताली में बात करते हैं। दो संताल लड़का जब आपस में मिलते हैं तो अपनी मातृभाषा संताली में बात करते हैं, लेकिन दो हो लड़का अगर आपस में मिलते हैं तो वे लोग हिंदी में बात करते हैं।" ᱪᱮᱫᱟᱜ? ᱟᱨᱮ ᱵᱟᱹᱵᱩ, ᱞᱟᱡᱟᱣ ᱛᱮ ᱵᱟᱠᱚ ᱨᱚᱲᱟ᱾ ᱢᱟᱱᱮ ᱚᱱᱟ ᱞᱟᱡᱟᱣ ᱥᱟᱱᱛᱟᱲ ᱴᱷᱮᱱ ᱪᱟᱵᱟᱭ ᱠᱟᱱᱟ᱾ ᱵᱩᱡᱷᱟᱹᱣ ᱠᱮᱜᱼᱟ ᱯᱮ ᱥᱮ? ᱚᱱᱟ ᱞᱟᱡᱟᱣ ᱫᱚ ᱯᱟᱹᱦᱤᱞ ᱛᱟᱦᱮᱸ ᱠᱟᱱᱟ, ᱡᱚᱠᱷᱚᱱ ᱠᱩᱲᱤ ᱦᱚᱯᱚᱱᱟᱜ ᱨᱳᱞ ᱠᱚᱲᱟ ᱦᱚᱯᱚᱱ ᱜᱮᱠᱚ ᱠᱚᱨᱟᱣ ᱛᱟᱦᱮᱸᱫ᱾ ᱢᱮᱱᱠᱷᱟᱱ ᱠᱳᱞᱠᱟᱛᱟ ᱟᱠᱟᱥᱵᱟᱱᱤ ᱠᱷᱩᱞᱟᱹᱣ ᱠᱟᱛᱮ, ᱢᱟᱱᱮ, ᱠᱩᱲᱤ ᱦᱚᱯᱚᱱᱟᱜ ᱨᱳᱞ ᱫᱚ ᱠᱩᱲᱤ ᱦᱚᱯᱚᱱ ᱠᱚ ᱠᱚᱨᱟᱣ ᱮᱫᱟ, ᱩᱱᱠᱩ ᱫᱟᱣ ᱵᱚᱱ ᱮᱢᱟᱫ ᱠᱚᱣᱟ᱾ ᱦᱮᱸ, ᱥᱚᱝᱵᱤᱫᱷᱟᱱ ᱨᱮᱦᱚᱸ ᱩᱱᱠᱩ ᱵᱮᱥᱤ ᱨᱤᱡᱟᱨᱵᱷᱮᱥᱚᱱ ᱱᱤᱛᱚᱜ ᱧᱟᱢ ᱨᱮᱱᱟᱜ ᱞᱟᱹᱠᱛᱤ ᱠᱟᱱᱟ᱾ ᱱᱮᱛᱟᱨ ᱥᱠᱩᱞ ᱠᱚᱞᱮᱡᱽ ᱨᱤᱧ ᱧᱮᱞᱮᱫ ᱠᱚᱣᱟ, ᱪᱟᱦᱮ ᱱᱚᱰᱮ ᱟᱢ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤᱢ ᱞᱟᱹᱭ, ᱪᱟᱦᱮ ᱵᱤᱫᱽᱫᱟᱥᱟᱜᱚᱨ ᱤᱭᱩᱱᱤᱵᱷᱟᱨᱥᱤᱴᱤᱢ ᱞᱟᱹᱭ, ᱠᱩᱲᱤ ᱜᱤᱫᱽᱨᱟᱹᱣᱟᱜ ᱥᱚᱝᱠᱷᱟ ᱜᱮ ᱵᱮᱥᱤ, ᱠᱚᱲᱟ ᱜᱤᱫᱽᱨᱟᱹ ᱠᱚᱢ᱾ ᱢᱟᱱᱮ ᱴᱟᱢᱟᱠ ᱛᱩᱢᱫᱟᱜ ᱨᱩᱭᱟᱭ ᱩᱱᱟᱹᱜ ᱦᱚᱸ ᱵᱟᱝ ᱠᱚ ᱧᱟᱢᱚᱜ ᱠᱟᱱᱟ᱾ ᱛᱟᱦᱞᱮ ᱚᱠᱟᱭᱮᱱᱟ ᱠᱚ ᱠᱚᱲᱟ ᱜᱤᱫᱽᱨᱟᱹ? ᱟᱹᱰᱤ ᱦᱚᱲ ᱠᱚ ᱞᱟᱹᱭᱫᱟ ᱠᱟᱹᱢᱤ ᱠᱚ ᱪᱟᱞᱟᱣᱮᱱᱟ ᱦᱟᱱᱟ ᱤᱭᱟᱹ ᱵᱟᱝᱜᱟᱞᱳᱨ ᱥᱮ ᱚᱠᱟ, ᱱᱚᱜᱼᱚ ᱱᱚᱝᱠᱟ ᱦᱟᱱᱛᱮ ᱱᱟᱛᱮ ᱠᱟᱹᱢᱤ ᱠᱚ ᱪᱟᱞᱟᱜ ᱠᱟᱱᱟ᱾ ᱚᱱᱠᱟ ᱫᱚ ᱵᱟᱝ᱾ ᱚᱱᱮ ᱚᱱᱟ ᱡᱤᱱᱤᱥ ᱟᱵᱚ ᱵᱩᱡᱷᱟᱹᱣ ᱦᱩᱭᱩᱜᱼᱟ, ᱟᱵᱚ ᱵᱟᱧᱪᱟᱣ ᱦᱩᱭᱩᱜᱼᱟ᱾ ᱥᱟᱱᱛᱟᱲᱤ ᱥᱚᱝᱥᱠᱨᱤᱛᱤ ᱨᱮᱱᱟᱜ ᱫᱚ ᱱᱤᱛᱚᱜ ᱮᱠᱨᱩᱯᱚᱛᱟ ᱚᱠᱟᱨᱮ? ᱢᱤᱫ ᱢᱩᱴᱷᱟᱹᱱ ᱚᱠᱟᱨᱮ? ᱩᱲᱤᱥᱥᱟ ᱟᱨ ᱱᱚᱰᱮᱱ ᱦᱚᱲ ᱦᱩᱰᱤᱧ ᱦᱩᱰᱤᱧ ᱡᱩᱫᱤ ᱱᱚᱣᱟ ᱵᱤᱸᱫᱤ ᱜᱟᱱᱟᱜ ᱨᱮ ᱛᱚᱯᱷᱟᱛ ᱛᱟᱦᱮᱱ ᱠᱟᱱᱟ, ᱚᱸᱰᱮ ᱦᱚᱸ ᱵᱟᱯᱞᱟ ᱵᱚᱱ ᱵᱷᱟᱸᱜᱚᱲ ᱮᱫᱟ᱾ ᱛᱚ ᱚᱱᱠᱟ ᱫᱚ ᱪᱮᱫᱟᱜ? ᱛᱟᱦᱚᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱫᱚ ᱪᱮᱫ ᱪᱤᱠᱟᱹᱭᱮᱫᱟᱭ? ᱢᱤᱫ ᱨᱚᱠᱚᱢ ᱟᱵᱚᱣᱟᱜ ᱟᱹᱱ ᱟᱹᱨᱤ, 3 ᱴᱟᱠᱟ ᱨᱮ ᱪᱮᱫ ᱜᱚᱱᱚᱝ ᱛᱟᱦᱮᱱᱟ, 5 ᱴᱟᱠᱟ ᱨᱮ ᱪᱮᱫ ᱜᱚᱱᱚᱝ ᱛᱟᱦᱮᱱᱟ, ᱟᱨ 7 ᱴᱟᱠᱟ ᱨᱮ ᱪᱮᱫ ᱜᱚᱱᱚᱝ ᱛᱟᱦᱮᱱᱟ, ᱥᱟᱨᱠᱩᱞᱮᱴ ᱢᱟᱠᱚ ᱟᱹᱛᱩ ᱟᱹᱛᱩ ᱢᱟᱹᱡᱷᱤ ᱴᱷᱮᱱ ᱡᱚᱛᱚ᱾ ᱵᱩᱡᱷᱟᱹᱣ ᱠᱮᱫᱟ ᱯᱮ ᱥᱮ? ᱱᱚᱜᱼᱚ ᱱᱟ ᱫᱚᱨᱠᱟᱨ ᱢᱮᱱᱟᱜᱼᱟ, ᱤᱭᱩᱱᱤᱯᱷᱚᱨᱢᱤᱴᱤ᱾ ᱦᱮᱸ, ᱠᱟᱞᱪᱟᱨ ᱫᱚ ᱪᱮᱧᱡᱚᱜᱼᱟ, ᱵᱷᱟᱥᱟ ᱦᱚᱸ ᱪᱮᱧᱡᱚᱜᱼᱟ᱾ ᱵᱷᱟᱥᱟ ᱪᱮᱧᱡᱽ ᱟᱠᱟᱱ ᱛᱮᱜᱮ ᱥᱟᱱᱛᱟᱲᱟᱜ ᱫᱚ ᱞᱟᱵᱷ ᱦᱩᱭ ᱠᱟᱱᱟ, ᱡᱟᱦᱟᱱᱟᱜ ᱟᱞᱚᱯᱮ ᱢᱚᱱᱮᱭᱟ᱾ ᱠᱟᱨᱚᱱ ᱦᱳ, ᱢᱩᱱᱰᱟᱨᱤ, ᱵᱷᱩᱢᱤᱡᱽ, ᱠᱷᱟᱲᱭᱟ ᱡᱚᱠᱷᱚᱱ ᱢᱤᱫ ᱴᱷᱮᱱ ᱵᱚᱱ ᱛᱟᱦᱮᱸ ᱠᱟᱱᱟ, ᱥᱟᱱᱛᱟᱲ ᱠᱚᱫᱚ ᱱᱚᱨᱛᱷ ᱤᱥᱴ ᱨᱮᱠᱚ ᱢᱟᱭᱜᱨᱮᱥᱚᱱ ᱮᱱᱟ, ᱱᱩᱠᱩᱣᱟᱜ ᱫᱚ ᱞᱟᱵᱷ ᱜᱮ ᱦᱩᱭᱱᱟ, ᱱᱩᱠᱩᱣᱟᱜ ᱥᱚᱵᱫᱚ ᱠᱳᱥ ᱵᱮᱥᱤᱭᱮᱱᱟ᱾ ᱚᱱᱟ ᱫᱚ ᱪᱮᱫ ᱞᱮᱠᱟ? ᱢᱩᱱᱰᱟᱹᱨᱤ ᱫᱚᱠᱚ ᱞᱟᱹᱭᱫᱟ ᱥᱮᱱᱚᱜ ᱛᱟᱱᱟᱭ, ᱞᱟᱲᱠᱟ ᱛᱮᱦᱚᱸ ᱠᱚ ᱞᱟᱹᱭᱫᱟ ᱥᱮᱱᱚᱜ ᱛᱟᱱᱟᱭ᱾ ᱟᱵᱚ ᱦᱚᱸᱵᱚᱱ ᱞᱟᱹᱭ ᱛᱟᱦᱮᱸᱫ ᱥᱮᱱᱚᱜ ᱠᱟᱱᱟᱭ, ᱢᱮᱱᱠᱷᱟᱱ ᱡᱚᱠᱷᱚᱱ ᱵᱚᱱ ᱦᱮᱡ ᱮᱱᱟ ᱳᱭᱮᱥᱴ ᱵᱮᱝᱜᱚᱞ ᱢᱟᱭᱜᱨᱮᱥᱚᱱ ᱠᱟᱛᱮ, ᱩᱱ ᱫᱚ ᱪᱟᱞᱟᱜ ᱠᱟᱱᱟᱭ᱾ ᱥᱮᱱᱚᱜ ᱠᱟᱱᱟᱭ ᱦᱚᱸ ᱛᱟᱦᱮᱸᱭᱮᱱᱟ ᱟᱨ ᱪᱟᱞᱟᱜ ᱠᱟᱱᱟᱭ ᱦᱚᱸ ᱦᱩᱭᱮᱱᱟ᱾ ᱱᱚᱝᱠᱟ ᱠᱟᱛᱮ ᱟᱵᱚ ᱥᱟᱱᱛᱟᱲᱟᱜ ᱥᱤᱱᱳᱱᱤᱢ ᱵᱮᱥᱤᱭᱮᱱᱟ, ᱥᱚᱵᱫᱚ ᱠᱳᱥ ᱵᱮᱥᱤᱭᱮᱱᱟ᱾ ᱡᱮᱱᱟᱨᱮᱞ ᱵᱷᱟᱥᱟ ᱵᱤᱜᱽᱜᱟᱱ ᱨᱮ ᱡᱟᱦᱟᱸᱭ ᱠᱚ ᱯᱟᱲᱦᱟᱜ ᱠᱟᱱᱟ, ᱟᱵᱚᱨᱮᱱ ᱵᱟᱹᱵᱩ ᱢᱟᱹᱭ ᱛᱟᱠᱚ ᱵᱟᱲᱟᱭᱟᱠᱚ ᱡᱮ ভাষার পরিবর্তনেই ভাষার বিকাশ। ᱵᱷᱟᱥᱟ ᱛᱤᱱᱟᱹᱜ ᱮᱢ ᱯᱚᱨᱤᱵᱚᱨᱛᱚᱱᱟ, ᱚᱱᱟ ᱵᱷᱟᱥᱟ ᱫᱚ ᱩᱱᱟᱹᱜ ᱜᱮ ᱵᱤᱠᱟᱥ ᱦᱩᱭᱩᱜᱼᱟ᱾ ᱵᱟᱝᱞᱟ ᱨᱮ ᱯᱮᱭᱟ ᱪᱷᱚᱱᱫᱚ ᱢᱮᱱᱟᱜᱼᱟ, ᱩᱱᱠᱩ ᱠᱚ ᱦᱟᱛᱟᱣ ᱠᱮᱫᱟ᱾ ᱟᱵᱚᱣᱟᱜ ᱪᱮᱫ ᱞᱮᱠᱟ ᱠᱚ ᱦᱟᱛᱟᱣ ᱠᱮᱫᱟ? ᱵᱟᱝᱞᱟ ᱨᱮ ᱯᱮᱭᱟ ᱪᱷᱚᱱᱫᱚ ᱢᱮᱱᱟᱜᱼᱟ, ᱫᱚᱞᱚᱵᱤᱛᱛᱚ ᱨᱤᱛᱤ, ᱠᱚᱞᱟᱵᱤᱛᱛᱚ ᱨᱤᱛᱤ ᱟᱨ ᱢᱤᱥᱨᱚ ᱵᱤᱛᱛᱚ ᱨᱤᱛᱤ᱾ ᱢᱮᱱᱠᱷᱟᱱ ᱟᱵᱚᱣᱟᱜ ᱫᱚᱝ ᱥᱮᱨᱮᱧ, ᱢᱟᱨᱮ ᱛᱩᱢᱫᱟᱜ ᱨᱮᱭᱟᱜ ᱛᱟᱞ ᱛᱮ ᱡᱟᱦᱟᱸ ᱢᱮᱱᱟᱜᱼᱟ, ᱚᱱᱟ ᱠᱚ ᱪᱮᱫ ᱞᱮᱠᱟ ᱠᱚ ᱦᱟᱛᱟᱣ ᱠᱮᱫᱟ? ᱚᱱᱮ ᱵᱟᱞᱟᱭᱟ ᱡᱚᱢ ᱧᱩ ᱨᱮ ᱡᱚᱠᱷᱚᱱ ᱵᱟᱲᱟᱭᱟ, "ᱛᱮᱦᱮᱧ ᱯᱮᱲᱟ ᱛᱟᱦᱮᱱ ᱢᱮᱥᱮ, ᱛᱮᱦᱮᱧ ᱛᱚᱣᱟ ᱫᱟᱠᱟ, ᱜᱟᱯᱟ ᱯᱮᱲᱟ ᱛᱟᱦᱮᱱ ᱢᱮᱥᱮ, ᱜᱟᱯᱟ ᱡᱤᱞ ᱫᱟᱠᱟ, ᱫᱤᱱ ᱜᱮ ᱯᱮᱲᱟ ᱛᱟᱦᱮᱱ ᱢᱮᱥᱮ, ᱫᱤᱱ ᱜᱮ ᱨᱟᱥᱮ ᱩᱛᱩ᱾" ᱦᱮᱸ, ᱵᱤᱫᱟᱹᱭᱚᱜ ᱥᱚᱢᱚᱭ ᱠᱚ ᱥᱮᱨᱮᱧᱟ᱾ ᱵᱤᱨᱵᱷᱩᱢ ᱰᱤᱥᱴᱨᱤᱠᱴ ᱨᱮ ᱡᱚᱠᱷᱚᱱ ᱥᱟᱱᱛᱟᱲ ᱠᱚ ᱱᱚᱝᱠᱟ ᱵᱟᱯᱞᱟ ᱡᱚᱠᱷᱚᱱ ᱠᱚ ᱥᱮᱨᱮᱧ ᱮᱫᱟ, ᱩᱱ ᱥᱚᱢᱚᱭ ᱨᱚᱵᱤᱱᱫᱨᱚᱱᱟᱛᱷ ᱴᱷᱟᱠᱩᱨ ᱫᱚ ᱚᱸᱰᱮ ᱥᱟᱱᱛᱤᱱᱤᱠᱮᱛᱚᱱ ᱨᱮ ᱠᱚᱵᱤᱛᱟᱭ ᱚᱞᱮᱫ ᱛᱟᱦᱮᱸ ᱠᱟᱱᱟ᱾ ᱦᱮᱸ, ᱪᱮᱫ ᱞᱮᱠᱟ? ᱡᱮ, "বৃষ্টি পড়ে টাপুর টুপুর, নদী এলো বান, শিব ঠাকুরের বিয়ে হবে, তিনটি কন্যাদান।" ᱤᱱᱟᱹ ᱛᱟᱞ ᱛᱮᱜᱮ ᱫᱚᱞᱚᱵᱤᱛᱛᱚ ᱨᱤᱛᱤ, ᱥᱤᱞᱮᱵᱤᱠ ᱢᱮᱴᱨᱤ, ᱦᱮᱸ, ᱚᱱᱠᱟᱜᱮ ᱟᱨᱚᱭ ᱚᱞ ᱠᱮᱫᱟ, ᱱᱚᱣᱟ ᱛᱟᱞᱛᱮ ᱚᱞ ᱤᱫᱤ ᱠᱮᱫᱟᱭ, ᱱᱚᱣᱟ ᱪᱷᱚᱱᱫᱚ ᱛᱮ᱾ ᱟᱹᱰᱤᱜᱟᱱ᱾ ᱛᱚ ᱱᱚᱜᱼᱚ ᱱᱚᱝᱠᱟ ᱞᱮᱠᱟ ᱠᱷᱟᱹᱞᱤ ᱱᱚᱣᱟ ᱨᱮᱫᱚ ᱪᱮᱫᱟᱜ, ᱦᱤᱱᱫᱤ ᱨᱮᱦᱚᱸ, ᱵᱷᱟᱨᱚᱛᱮᱱᱫᱩ ᱦᱚᱨᱤᱥᱪᱚᱱᱫᱨᱚᱣᱟᱜ ᱠᱚᱵᱤᱛᱟ ᱨᱮᱦᱚᱸ ᱚᱱᱟᱜᱮ, "निज भाषा उन्नति अहै सब उन्नति को मूल, बिनु निज भाषा ज्ञान के मिटे न हियु को शूल।" ᱠᱷᱮᱨᱣᱟᱞ ᱥᱚᱨᱮᱱᱟᱜ ᱠᱚᱵᱤᱛᱟ ᱨᱮᱦᱚᱸ, "ᱩᱨᱩᱢ ᱩᱨᱩᱢ ᱩᱨᱩᱢᱚᱜ ᱢᱮ ᱢᱟᱹᱱᱢᱤ ᱪᱤᱱᱛᱮ ᱟᱢ", ᱚᱱᱟ ᱛᱟᱞ ᱛᱮᱜᱮ ᱱᱚᱜᱼᱚ ᱱᱚᱝᱠᱟ ᱪᱟᱞᱟᱜ ᱠᱟᱱᱟ᱾ ᱛᱚ ᱱᱚᱝᱠᱟ ᱧᱮᱞ ᱢᱮ, ᱩᱱᱠᱩ ᱱᱚᱰᱮ ᱠᱷᱚᱱ ᱪᱷᱚᱱᱫᱚ ᱠᱚ ᱦᱟᱛᱟᱣ ᱠᱮᱫᱟ ᱟᱨ ᱠᱚ ᱞᱟᱦᱟᱭᱮᱱᱟ᱾ ᱵᱷᱟᱥᱟ ᱯᱚᱨᱤᱵᱚᱨᱛᱚᱱ, ᱵᱤᱠᱟᱥ ᱞᱟᱜᱟᱫ᱾ ᱵᱟᱝᱞᱟᱛᱮ ᱪᱮᱫ ᱠᱚ ᱞᱟᱹᱭᱟ? "আমি আমরা উত্তম পুরুষ, তুমি তোমরা মধ্যম পুরুষ।" আমি আমরা, why not আমিরা? তুমি তোমরা, ᱢᱟᱱᱮ why not ᱛᱩᱢᱤᱨᱟ? ᱱᱚᱣᱟ ᱫᱚ ᱦᱤᱱᱫᱤ ᱨᱮᱱᱟᱜ ᱯᱨᱚᱵᱷᱟᱵᱽ, ᱵᱩᱡᱷᱟᱹᱣ? ᱵᱷᱟᱥᱟ ᱯᱚᱨᱤᱵᱚᱨᱛᱚᱱ᱾ ᱵᱟᱝᱞᱟ ᱧᱮᱞ ᱢᱮ, ᱦᱤᱱᱫᱤ ᱠᱚ ᱦᱟᱛᱟᱣ ᱠᱮᱜᱼᱟ, ᱦᱟᱛᱟᱣ ᱠᱟᱜ ᱛᱮᱜᱮ ᱛᱮᱦᱮᱧ ᱠᱚ ᱞᱟᱦᱟ ᱤᱫᱤᱭ ᱠᱟᱱᱟ᱾ ᱥᱚᱵᱫᱚ ᱥᱚᱵ ᱥᱚᱢᱚᱭ ᱵᱚᱞᱚᱱ ᱠᱟᱱᱟ᱾ ᱟᱵᱚᱨᱮᱱ ᱦᱚᱲ ᱠᱟᱹᱢᱤ ᱠᱚ ᱪᱟᱞᱟᱜ ᱠᱟᱱᱟ ᱥᱮ ᱚᱱᱛᱮ, ᱡᱟᱦᱟᱸᱭ ᱦᱚᱲ ᱥᱟᱹᱲᱤ ᱵᱟᱸᱫᱮ ᱠᱟᱫᱟ, ᱟᱹᱰᱤ ᱵᱷᱟᱜᱮ ᱡᱷᱟᱠᱟᱥ ᱥᱟᱹᱲᱤ ᱵᱟᱸᱫᱮ᱾ ᱚᱠᱚᱭ ᱥᱟᱭᱠᱮᱞ ᱞᱟᱜᱟ ᱤᱫᱤ ᱠᱮᱫᱟ, ᱟᱹᱰᱤ ᱡᱷᱟᱠᱟᱥ ᱥᱟᱭᱠᱮᱞ ᱮ ᱞᱟᱜᱟ ᱤᱫᱤ ᱠᱮᱫᱟ᱾ ᱚᱱᱟ ᱡᱷᱟᱠᱟᱥ ᱫᱚ ᱪᱮᱫ ᱥᱚᱵᱫᱚ ᱠᱟᱱᱟ? ᱟᱨᱮ, ᱚᱱᱟ ᱫᱚ ᱜᱩᱡᱽᱨᱟᱴᱤ ᱥᱚᱵᱫᱚ, ᱟᱹᱛᱷᱟᱹᱣᱲᱤ ᱫᱚ ᱵᱟᱝ ᱠᱟᱱᱟ᱾ ᱜᱩᱡᱽᱨᱟᱴ ᱢᱤᱱᱥ ᱢᱟᱱᱮ ᱥᱩᱱᱫᱚᱨ ᱭᱟ ᱵᱤᱭᱩᱴᱤᱯᱷᱩᱞ, ᱦᱮᱸ ᱥᱮ? ᱟᱫᱚ ᱚᱱᱟ ᱤᱥᱴᱟᱵᱞᱤᱥᱰᱚᱜ ᱠᱟᱱᱟ ᱱᱚᱰᱮ ᱟᱵᱚᱣᱟᱜ ᱮᱴᱟᱜ ᱮᱴᱟᱜ ᱞᱮᱝᱜᱩᱭᱮᱡᱽ ᱠᱚᱨᱮ᱾ ᱱᱚᱰᱮ ᱯᱚᱥᱪᱤᱢ ᱵᱟᱝᱞᱟ ᱨᱮ ᱵᱚᱱᱫ ᱵᱟᱝ ᱛᱟᱦᱮᱸ ᱠᱟᱱᱟ ᱦᱤᱱᱫᱤ ᱠᱟᱛᱷᱟ, ᱪᱟᱠᱟ ᱵᱚᱱᱫ, ᱟᱨᱛᱷᱤᱠ ᱱᱟᱠᱮᱵᱚᱱᱫᱤ, ᱱᱚᱣᱟ ᱠᱚ ᱦᱤᱡᱩᱜ ᱠᱟᱱᱟ, ᱱᱚᱣᱟ ᱥᱚᱵᱫᱚ ᱯᱚᱨᱤᱵᱚᱨᱛᱚᱱ᱾ ᱛᱚ ᱡᱟᱭᱦᱳᱠ, ᱟᱵᱚ ᱚᱱᱟ ᱡᱤᱱᱤᱥ ᱠᱚ ᱫᱤᱥᱟᱹ ᱫᱚᱦᱚ ᱦᱩᱭᱩᱜ ᱛᱟᱵᱚᱱᱟ ᱡᱮ ᱵᱷᱟᱥᱟ ᱯᱟᱹᱨᱥᱤ ᱨᱚᱲ ᱟᱵᱚᱱ, ᱥᱟᱱᱛᱟᱲᱤ ᱨᱚᱲ ᱚᱲᱟᱜ ᱨᱮ ᱟᱭᱳ ᱵᱟᱵᱟ ᱡᱚᱛᱚ ᱦᱚᱲ ᱥᱟᱞᱟᱜ, ᱟᱨ ᱟᱵᱚᱣᱟᱜ ᱥᱚᱝᱥᱠᱨᱤᱛᱤ ᱨᱮ ᱡᱚᱛᱚ ᱵᱚᱱ ᱯᱟᱨᱴᱤᱥᱤᱯᱮᱴᱟ, ᱡᱟᱦᱟᱸ ᱨᱮᱜᱮ ᱵᱚᱱ ᱛᱟᱦᱮᱱ, ᱟᱵᱚᱨᱮᱱ ᱜᱤᱫᱽᱨᱟᱹ ᱠᱚ ᱪᱟᱦᱮ ᱤᱝᱞᱤᱥ ᱢᱤᱰᱤᱭᱟᱢ ᱛᱮᱵᱚᱱ ᱯᱟᱲᱦᱟᱣ ᱠᱮᱫ ᱠᱚ ᱵᱟᱝ ᱥᱮ ᱡᱟᱦᱟᱸ ᱢᱤᱰᱤᱭᱟᱢ ᱜᱮᱵᱚᱱ ᱯᱟᱲᱦᱟᱣ ᱠᱮᱫ ᱠᱚᱣᱟ, ᱱᱚᱣᱟ ᱡᱟᱱᱟᱢ ᱯᱟᱹᱨᱥᱤ ᱫᱚ ᱟᱞᱚᱵᱚᱱ, ᱥᱚᱝᱥᱠᱨᱤᱛᱤ ᱫᱚ ᱟᱞᱚᱵᱚᱱ ᱟᱫ ᱢᱟ᱾ ᱮᱱᱮᱡ ᱥᱮᱨᱮᱧ ᱱᱚᱣᱟ ᱠᱚ ᱡᱚᱛᱚ, ᱢᱟᱱᱮ ᱯᱩᱱᱭᱟ ᱡᱤᱱᱤᱥ ᱟᱞᱮ ᱩᱱ ᱥᱚᱢᱚᱭ ᱞᱟᱹᱭᱟᱫ ᱞᱮ ᱛᱟᱦᱮᱸ ᱠᱟᱱᱟᱭ ᱯᱷᱚᱱᱤᱱᱫᱨᱚᱱᱟᱛᱷ ᱦᱟᱸᱥᱫᱟ, ᱵᱷᱟᱥᱟ, ᱥᱚᱝᱥᱠᱨᱤᱛᱤ, ᱫᱷᱚᱨᱢᱚ ᱳ ᱥᱚᱢᱟᱡᱽ᱾ ᱱᱚᱣᱟ ᱯᱩᱱᱭᱟ᱾ ᱱᱤᱛ ᱜᱮ ᱠᱟᱛᱷᱟ ᱨᱟᱠᱟᱵ ᱠᱟᱱ ᱛᱟᱦᱮᱸᱫ ᱡᱮ ᱢᱤᱫᱴᱟᱝ ᱠᱟᱥᱴ ᱨᱮ ᱵᱟᱢ ᱵᱚᱞᱚ ᱫᱟᱲᱮᱭᱟᱜᱼᱟ ᱡᱟᱦᱟᱱᱟᱜ᱾ ᱚᱵᱚᱥᱥᱚ ᱵᱟᱢ ᱵᱚᱞᱚ ᱫᱟᱲᱮᱭᱟᱜᱼᱟ᱾ ᱟᱨ ᱥᱟᱱᱛᱟᱲ ᱫᱚ, ᱟᱵᱚ ᱫᱚ ᱦᱤᱱᱫᱩ ᱦᱚᱸ ᱵᱟᱝ ᱠᱟᱱᱟ ᱵᱚᱱ᱾ ᱥᱟᱱᱛᱟᱞ ᱥᱟᱨ ᱢᱟᱱᱮ neither Hindu nor Muslim, they are purely Adivasi. ᱱᱚᱣᱟ ᱠᱚ ᱡᱚᱠᱷᱚᱱ ᱵᱟᱝ ᱛᱟᱦᱮᱸ ᱠᱟᱱᱟ, ᱤᱝᱨᱮᱡᱽ ᱠᱚᱠᱚ ᱞᱟᱹᱭ ᱛᱟᱦᱮᱸᱫ, ᱪᱮᱫ ᱠᱚ ᱞᱟᱹᱭᱟ, "Adivasis are born on dyad, growth on dyad and death on dyad." आदिवासी मरा हुआ पैदा होता है, मरा हुआ बढ़ता है और मरा हुआ मरता है। ᱡᱩᱫᱤ ᱟᱵᱚ ᱴᱷᱮᱱ ᱛᱟᱦᱮᱱᱟ ᱯᱟᱹᱨᱥᱤ, ᱞᱟᱠᱪᱟᱨ, ᱫᱷᱚᱨᱚᱢ ᱟᱨ ᱥᱚᱢᱟᱡᱽ, ᱛᱟᱦᱞᱮ ᱚᱱᱟ ᱠᱟᱛᱷᱟ ᱵᱟᱠᱚ ᱞᱟᱹᱭ ᱫᱟᱲᱮᱭᱟᱜᱼᱟ᱾ ᱰᱤ ᱮᱱ ᱢᱚᱡᱩᱢᱫᱟᱨ ᱟᱨ ᱮᱭᱤᱪ ᱮᱭᱤᱪ ᱨᱤᱡᱞᱤ ᱡᱟᱦᱟᱸ ᱠᱤᱱ ᱞᱟᱹᱭ ᱠᱮᱫᱟ ᱡᱮ ᱱᱩᱠᱩ ᱟᱹᱫᱤᱵᱟᱹᱥᱤ ᱫᱚ ᱚᱠᱟ ᱞᱮᱠᱟᱱ ᱠᱚ, ᱡᱟᱦᱟᱸᱭ ᱠᱚᱣᱟᱜ ᱢᱤᱫᱴᱟᱝ ᱱᱤᱥᱪᱤᱛ ᱵᱷᱟᱥᱟ ᱢᱮᱱᱟᱜᱼᱟ, ᱡᱟᱦᱟᱸᱭ ᱠᱚᱣᱟᱜ ᱢᱤᱫᱴᱟᱝ ᱱᱤᱥᱪᱤᱛ ᱥᱚᱝᱥᱠᱨᱤᱛᱤ ᱢᱮᱱᱟᱜᱼᱟ, ᱡᱟᱦᱟᱸᱭ ᱠᱚ ᱟᱠᱚ ᱴᱷᱮᱱ ᱫᱚ ᱮᱴᱟᱜ ᱟᱹᱱ ᱟᱹᱭᱤᱱ ᱵᱟᱠᱚ ᱵᱟᱛᱟᱣᱟ, ᱟᱠᱚᱣᱟᱜ ᱟᱹᱭᱤᱱ ᱢᱮᱱᱟᱜᱼᱟ, ᱟᱵᱚᱣᱟᱜ ᱠᱟᱥᱴᱚᱢᱟᱨᱤ ᱞᱚ ᱢᱮᱱᱟᱜᱼᱟ, ᱡᱟᱦᱟᱸ ᱫᱚ ᱯᱚᱧᱪᱚᱥᱤᱞ ᱨᱮᱱᱟᱜ ᱠᱟᱛᱷᱟ ᱵᱚᱱ ᱨᱟᱠᱟᱵᱮᱫ ᱛᱟᱦᱮᱸ ᱠᱟᱱᱟ᱾ ᱯᱚᱧᱪᱚᱥᱤᱞ ᱟᱹᱰᱤ ᱦᱚᱲ ᱵᱟᱲᱟᱭ ᱜᱮ ᱵᱟᱠᱚ ᱵᱟᱲᱟᱭᱟ᱾ ᱯᱚᱧᱪᱚᱥᱤᱞ ᱫᱚ ᱪᱮᱫ ᱠᱟᱱᱟ? ᱡᱚᱦᱚᱨᱞᱟᱞ ᱱᱮᱦᱨᱩ ᱚᱱᱟᱭ ᱞᱟᱹᱭ ᱞᱮᱫᱟ᱾ ᱩᱱ ᱥᱚᱢᱚᱭ ᱢᱮᱛᱟ ᱫᱮᱭᱟᱭ ᱡᱚᱭᱯᱟᱞ ᱥᱤᱝ ᱢᱩᱱᱰᱟ, ᱱᱚᱣᱟ ᱯᱚᱧᱪᱚᱥᱤᱞ ᱫᱚ ᱥᱚᱴᱷᱤᱠ ᱵᱷᱟᱵᱽᱛᱮ ᱵᱟᱝ ᱞᱟᱹᱜᱩ ᱦᱩᱭᱩᱜ ᱠᱟᱱᱟ᱾ ᱚᱱᱟ ᱫᱚ ᱟᱵᱚᱣᱟᱜ ᱱᱚᱣᱟ ᱯᱮᱥᱟ ᱠᱟᱹᱱᱩᱱ ᱞᱮᱠᱟ, ᱟᱵᱚᱣᱟᱜ ᱵᱤᱨ ᱵᱩᱨᱩ ᱨᱮᱱᱟᱜ ᱟᱹᱭᱫᱟᱹᱨᱤ ᱪᱟᱵᱟᱜ ᱠᱟᱱᱟ, ᱵᱤᱥᱛᱷᱟᱯᱚᱱᱮᱫ ᱵᱚᱱᱟ ᱠᱚ ᱱᱚᱣᱟ ᱟᱵᱚᱣᱟᱜ ᱚᱡᱳᱫᱽᱫᱷᱟ ᱠᱷᱚᱱ᱾ ᱛᱟᱦᱚᱞᱮ ᱟᱵᱚ ᱫᱚ ᱵᱟᱵᱚᱱ ᱥᱮᱸᱫᱽᱨᱟᱭᱟ? ᱟᱵᱚᱣᱟᱜ ᱫᱚ ᱥᱮᱸᱫᱽᱨᱟ ᱠᱟᱨᱠᱟ ᱢᱮᱱᱟᱜ ᱛᱟᱵᱚᱱᱟ᱾ ᱛᱟᱦᱚᱞᱮ ᱱᱚᱣᱟ ᱠᱚᱫᱚ ᱵᱟᱵᱚᱱ ᱥᱮᱸᱫᱽᱨᱟ ᱠᱟᱨᱠᱟ ᱠᱚᱣᱟ ᱥᱮ ᱵᱤᱨ ᱵᱟᱵᱚᱱ ᱥᱮᱸᱫᱽᱨᱟᱭᱟ? ᱡᱟᱦᱟᱸ ᱛᱤᱱᱟᱹᱜ ᱥᱮᱸᱫᱽᱨᱟ ᱵᱤᱨ ᱟᱵᱚ ᱡᱟᱱᱣᱟᱨ ᱠᱚ ᱵᱟᱵᱚᱱ ᱜᱚᱡᱮᱫ ᱠᱚᱣᱟ, ᱚᱱᱟ ᱠᱷᱚᱱ ᱵᱮᱥᱤ ᱱᱚᱣᱟ ᱴᱟᱣᱟᱨ ᱠᱚ ᱵᱟᱹᱭᱥᱟᱹᱣ ᱠᱟᱛᱮ ᱵᱮᱥᱤ ᱟᱵᱚᱨᱮᱱ ᱡᱤᱵᱽᱼᱡᱤᱭᱟᱹᱞᱤ ᱠᱚ ᱪᱟᱵᱟᱜ ᱠᱟᱱᱟ᱾ ᱱᱚᱣᱟ ᱫᱤᱥᱟᱹ ᱦᱩᱭᱩᱜᱼᱟ᱾ ᱫᱟᱹᱛᱟᱹᱱᱤ ᱯᱮᱴᱮᱡ ᱛᱮ ᱛᱤᱥ ᱦᱚᱸ ᱤᱭᱟᱹ ᱫᱚ ᱵᱟᱝ ᱩᱡᱟᱹᱲᱚᱜᱼᱟ, ᱵᱤᱨ ᱫᱚ ᱵᱟᱝ ᱩᱡᱟᱹᱲᱚᱜᱼᱟ᱾ ᱠᱟᱛᱷᱟ ᱨᱮᱜᱮ ᱢᱮᱱᱟᱜᱼᱟ ᱡᱮ ᱫᱟᱹᱛᱟᱹᱱᱤ ᱯᱮᱴᱮᱡ ᱛᱮᱫᱚ ᱵᱤᱨ ᱛᱤᱥ ᱦᱚᱸ ᱵᱟᱝ ᱩᱡᱟᱹᱲᱚᱜᱼᱟ᱾ ᱚᱱᱠᱟᱜᱮ ᱟᱵᱚᱣᱟᱜ ᱱᱚᱣᱟ ᱥᱚᱝᱥᱠᱨᱤᱛᱤ, ᱴᱟᱢᱟᱠ ᱛᱩᱢᱫᱟᱜ ᱱᱚᱰᱮ ᱠᱷᱚᱱᱮᱢ ᱜᱤᱰᱤᱭᱟ ᱚᱛ ᱨᱮ, ᱚᱱᱟ ᱫᱚ ᱵᱟᱝ ᱨᱟᱹᱯᱩᱫᱚᱜᱼᱟ᱾ ᱚᱱᱠᱟᱜᱮ ᱟᱵᱚᱣᱟᱜ ᱠᱮᱴᱮᱡᱼᱟ ᱩᱱᱟᱹᱜ, ᱱᱚᱣᱟ ᱠᱚᱫᱚ ᱵᱟᱧᱪᱟᱣ ᱦᱩᱭᱩᱜᱼᱟ᱾ ᱥᱮᱫᱟᱭ ᱦᱚᱲ ᱵᱟᱝ ᱵᱟᱧᱪᱟᱣ ᱠᱟᱫᱟ ᱠᱚ᱾ ᱟᱨ ᱚᱱᱟ ᱦᱩᱞ ᱨᱮᱭᱟᱜ ᱠᱟᱛᱷᱟ ᱦᱤᱡᱩᱜᱼᱟ ᱟᱡ ᱟᱡ ᱛᱮᱜᱮ ᱱᱚᱣᱟ ᱛᱮᱦᱮᱧᱟᱜ ᱱᱚᱣᱟ ᱫᱤᱵᱚᱥ ᱨᱮ᱾ ᱪᱷᱳᱴᱱᱟᱜᱽᱯᱩᱨ ᱴᱮᱱᱮᱱᱥᱤ ᱮᱠᱴ, ᱵᱤᱨᱥᱟ ᱢᱩᱱᱰᱟ ᱟᱱᱫᱳᱞᱚᱱ ᱠᱷᱟᱹᱛᱤᱨ ᱛᱮ, ᱢᱩᱱᱰᱟᱨᱤ ᱠᱷᱩᱸᱴᱠᱟᱹᱴᱤ, ᱵᱤᱨᱥᱟ ᱢᱩᱱᱰᱟ ᱟᱱᱫᱳᱞᱚᱱ ᱠᱷᱟᱹᱛᱤᱨ ᱛᱮ 1908 ᱥᱟᱞ ᱨᱮ ᱞᱟᱹᱜᱩ ᱞᱮᱱᱟ᱾ ᱛᱮᱦᱮᱧ ᱚᱱᱟ ᱠᱷᱟᱹᱛᱤᱨ ᱟᱹᱫᱤᱵᱟᱹᱥᱤᱭᱟᱜ ᱦᱟᱥᱟ, ᱪᱟᱦᱮ ᱵᱤᱦᱟᱨ, ᱵᱮᱝᱜᱚᱞ, ᱩᱲᱤᱥᱥᱟ, ᱚᱠᱟ ᱨᱮᱦᱚᱸ ᱯᱟᱨᱢᱤᱥᱚᱱ ᱵᱟᱹᱱᱩᱜᱼᱟ᱾ ᱱᱚᱣᱟ ᱵᱟᱧᱪᱟᱣ ᱦᱩᱭᱩᱜᱼᱟ᱾ ᱱᱚᱣᱟ ᱮᱢᱮᱱᱰᱢᱮᱱᱴ ᱨᱮᱱᱟᱜ ᱟᱹᱰᱤ ᱠᱚ ᱪᱮᱥᱴᱟᱭᱮᱫᱟ, ᱠᱤᱱᱛᱩ ᱱᱚᱣᱟ ᱮᱢᱮᱱᱰᱢᱮᱱᱴ ᱦᱚᱪᱚ ᱵᱟᱝ ᱜᱟᱱᱚᱜᱼᱟ᱾ ᱤᱱᱟᱹ ᱛᱟᱭᱱᱚᱢ ᱟᱵᱚᱣᱟᱜ ᱡᱟᱦᱟᱸ ᱥᱟᱱᱛᱟᱞ ᱯᱚᱨᱜᱚᱱᱟ ᱴᱮᱱᱮᱱᱥᱤ ᱮᱠᱴ ᱢᱮᱱᱟᱜᱼᱟ, 57 ᱥᱟᱞ ᱨᱮ ᱥᱤᱫᱩ ᱠᱟᱹᱱᱦᱩᱣᱟᱜ ᱦᱩᱞᱥᱟᱹᱭ ᱨᱮᱱᱟᱜ ᱚᱨᱡᱚ ᱞᱮᱠᱟᱛᱮ ᱡᱟᱦᱟᱸ ᱵᱚᱱ ᱧᱟᱢ ᱞᱮᱫ ᱛᱟᱦᱮᱸ ᱠᱟᱱᱟ, ᱵᱤᱱᱟᱹ ᱞᱟᱹᱲᱦᱟᱹᱭ ᱛᱮ ᱪᱮᱫ ᱡᱤᱱᱤᱥ ᱦᱚᱸ ᱵᱟᱝ ᱧᱟᱢᱚᱜᱼᱟ᱾ ᱚᱱᱟᱛᱮ ᱞᱟᱹᱲᱦᱟᱹᱭ ᱦᱩᱭᱩᱜᱼᱟ, ᱟᱱᱫᱳᱞᱚᱱ ᱦᱩᱭᱩᱜᱼᱟ᱾ ᱦᱮᱸ, ᱚᱱᱠᱟᱜᱮ ᱦᱳ ᱠᱚᱣᱟᱜ 31-32 ᱥᱟᱞ ᱨᱮᱱᱟᱜ ᱠᱳᱞ ᱵᱤᱫᱽᱫᱨᱳᱦᱚ ᱛᱮ ᱪᱮᱫ ᱠᱚ ᱧᱟᱢ ᱠᱮᱫᱟ? ᱩᱭᱤᱞᱠᱤᱱᱥᱚᱱ ᱨᱩᱞ᱾ ᱟᱱᱫᱳᱞᱚᱱ ᱨᱮᱱᱟᱜ ᱯᱟᱺᱰᱩᱣᱟᱹ ᱦᱳ ᱟᱨ ᱥᱤᱸᱫᱽᱨᱟᱹᱭ ᱵᱤᱸᱫᱽᱨᱟᱹᱭ ᱢᱟᱱᱠᱤᱭᱟᱜ ᱥᱩᱵᱟᱹᱛᱟᱨᱤ ᱨᱮ ᱡᱟᱦᱟᱸ ᱟᱱᱫᱳᱞᱚᱱ ᱦᱩᱭ ᱞᱮᱱᱟ, ᱚᱱᱟᱛᱮ ᱚᱱᱟ ᱠᱚ ᱧᱟᱢ ᱞᱮᱫᱟ᱾ ᱛᱚ ᱱᱚᱣᱟ ᱠᱚ ᱫᱚ ᱥᱚᱴᱷᱤᱠ ᱵᱷᱟᱵᱽᱛᱮ ᱱᱤᱛᱚᱜ ᱵᱟᱝ ᱞᱟᱹᱜᱩᱜ ᱠᱟᱱᱟ, ᱡᱟᱨ ᱯᱷᱚᱞᱮ ᱟᱵᱚ ᱟᱵᱚᱣᱟᱜ ᱚᱱᱟ ᱵᱟᱝᱵᱚᱱ ᱤᱭᱟᱹ ᱫᱟᱲᱮᱭᱟᱜ ᱠᱟᱱᱟ᱾ ᱵᱤᱪᱟᱹᱨ ᱟᱪᱟᱨ ᱱᱚᱣᱟ ᱠᱚᱫᱚ ᱟᱵᱚ ᱴᱷᱮᱱ ᱜᱮᱛᱚ᱾ ᱞᱳᱠ ᱟᱫᱟᱞᱚᱛ ᱵᱟᱹᱭᱥᱟᱹᱜ ᱠᱟᱱᱟ ᱠᱳᱨᱴ ᱨᱮ, ᱛᱚ ᱚᱱᱟ ᱫᱚ ᱪᱮᱫ ᱵᱤᱱᱟᱹ ᱯᱚᱭᱥᱟ ᱛᱮ? ᱟᱨ ᱟᱵᱚ ᱴᱷᱮᱱ ᱢᱟ ᱞᱟᱦᱟ ᱨᱮᱜᱮ ᱚᱱᱟ ᱠᱚ ᱢᱮᱱᱟᱜᱼᱟ᱾ ᱱᱟᱣᱟ ᱱᱟᱣᱟ ᱟᱭᱤᱱ, ᱵᱟᱯᱞᱟ ᱠᱟᱛᱮ ᱟᱵᱚ ᱫᱚ ᱟᱨᱚ ᱱᱮᱛᱟᱨ ᱫᱚ ᱵᱮᱝᱠ ᱵᱟᱢ ᱠᱷᱩᱞᱟᱹᱣ ᱫᱟᱲᱮᱭᱟᱜᱼᱟ ᱡᱩᱫᱤ ᱟᱢᱟᱜ ᱵᱟᱯᱞᱟ ᱠᱟᱛᱮ ᱨᱮᱦᱚᱸ ᱟᱢᱟᱜ ᱵᱟᱯᱞᱟ ᱥᱟᱨᱴᱤᱯᱷᱤᱠᱮᱴ ᱵᱟᱝ ᱛᱟᱦᱮᱱᱟ᱾ ᱛᱟᱦᱚᱞᱮ ᱱᱤᱛᱚᱜ ᱫᱚ ᱵᱟᱯᱞᱟ ᱥᱟᱨᱴᱤᱯᱷᱤᱠᱮᱴ ᱫᱚᱨᱠᱟᱨᱚᱜᱼᱟ, ᱵᱟᱝᱠᱷᱟᱱ ᱟᱢ ᱵᱮᱝᱠ ᱨᱮ ᱯᱟᱥᱵᱩᱠ ᱵᱟᱢ ᱠᱷᱩᱞᱟᱹᱣ ᱫᱟᱲᱮᱭᱟᱜᱼᱟ, ᱱᱚᱝᱠᱟ ᱜᱮ ᱦᱤᱡᱩᱜᱼᱟ᱾ ᱛᱚ ᱱᱚᱜᱼᱚ ᱱᱚᱣᱟ ᱠᱚ ᱫᱟᱲᱮ ᱮᱢ ᱦᱩᱭᱩᱜᱼᱟ, ᱱᱚᱜᱼᱚ ᱱᱚᱣᱟ ᱡᱟᱦᱟᱸ ᱛᱤᱱᱟᱹᱜ ᱟᱵᱚᱣᱟᱜ ᱯᱟᱣᱟᱨ ᱢᱮᱱᱟᱜᱼᱟ, ᱱᱚᱣᱟ ᱠᱚᱨᱮ ᱫᱟᱲᱮ ᱮᱢ ᱦᱩᱭᱩᱜᱼᱟ᱾ ᱟᱨ ᱱᱚᱜᱼᱚᱭ ᱡᱮ ᱵᱤᱥᱛᱷᱟᱯᱚᱱ ᱨᱮᱱᱟᱜ ᱠᱟᱛᱷᱟ ᱛᱮ ᱯᱷᱚᱨᱢᱟᱨ ᱵᱷᱟᱭᱤᱥ ᱪᱟᱱᱥᱮᱞᱚᱨ ᱰᱚᱠᱴᱚᱨ ᱨᱟᱢᱫᱚᱭᱟᱞ ᱢᱩᱱᱰᱟᱭ ᱞᱟᱹᱭ ᱞᱮᱫ ᱛᱟᱦᱮᱸ ᱠᱟᱱᱟ, ᱟᱹᱫᱤᱵᱟᱹᱥᱤ ᱮᱞᱟᱠᱟ ᱨᱮ ᱡᱟᱦᱟᱸᱭ ᱠᱚ ᱵᱤᱥᱛᱷᱟᱯᱚᱱᱚᱜ ᱠᱟᱱᱟ, ᱩᱱᱠᱩ ᱫᱚ ᱠᱚᱢᱯᱮᱱᱥᱮᱥᱚᱱ ᱞᱮᱠᱟ ᱫᱚ ᱛᱤᱥ ᱦᱚᱸ ᱴᱟᱠᱟ ᱯᱩᱭᱥᱟᱹ ᱫᱚ ᱟᱞᱚᱯᱮ ᱮᱢᱟ ᱠᱚᱣᱟ, ᱩᱱᱠᱩ ᱫᱚ ᱦᱟᱥᱟ ᱡᱟᱭᱜᱟ ᱮᱢᱟ ᱠᱚᱯᱮ᱾ ᱠᱟᱨᱚᱱ ᱦᱟᱥᱟ ᱡᱟᱭᱜᱟ ᱮᱢᱟ ᱠᱚ ᱠᱷᱟᱱ ᱩᱱᱠᱩ ᱟᱛᱳ ᱠᱚ ᱵᱟᱸᱫᱷᱟᱣ ᱫᱟᱲᱮᱭᱟᱜᱼᱟ᱾ ᱟᱛᱳ ᱠᱚ ᱵᱟᱸᱫᱷᱟᱣ ᱞᱮᱠᱷᱟᱱ ᱢᱟᱹᱡᱷᱤ ᱯᱟᱨᱜᱟᱱᱟ ᱡᱚᱛᱚ ᱟᱠᱚᱨᱮᱱ ᱠᱚ ᱛᱟᱦᱮᱱᱟ᱾ ᱵᱤᱪᱟᱹᱨ ᱟᱪᱟᱨ, ᱡᱚᱱᱢᱚ ᱥᱚᱝᱥᱠᱟᱨ, ᱵᱤᱵᱟᱦᱚ ᱥᱚᱝᱥᱠᱟᱨ, ᱢᱨᱤᱛᱛᱩ ᱥᱚᱝᱥᱠᱟᱨ ᱡᱚᱛᱚ ᱠᱚ ᱥᱟᱨᱵᱷᱟᱨ ᱫᱟᱲᱮᱭᱟᱜᱼᱟ᱾ ᱚᱱᱟᱛᱮ ᱟᱵᱚ ᱴᱷᱮᱱ ᱟᱛᱳ ᱨᱮᱱᱟᱜ ᱫᱚ ᱱᱩᱱᱟᱹᱜ ᱜᱚᱱᱚᱝ ᱢᱮᱱᱟᱜᱼᱟ ᱟᱹᱫᱤᱵᱟᱹᱥᱤ ᱴᱷᱮᱱ ᱫᱚ, ᱚᱱᱟ ᱫᱚ ᱟᱛᱳ ᱪᱷᱟᱲᱟ ᱪᱮᱫ ᱦᱚᱸ ᱵᱟᱝ᱾ ᱡᱟᱦᱟᱸᱭ ᱡᱟᱦᱟᱸ ᱨᱮᱜᱮ ᱵᱚᱱ ᱛᱟᱦᱮᱱ, ᱢᱮᱱᱠᱷᱟᱱ ᱟᱵᱚ ᱫᱚ ᱟᱛᱳ ᱫᱤᱥᱚᱢ ᱦᱮᱡ ᱛᱮᱜᱮ ᱦᱩᱭᱩᱜᱼᱟ᱾ ᱟᱛᱳ ᱫᱤᱥᱚᱢ ᱦᱮᱡ ᱛᱮᱜᱮ ᱦᱩᱭᱩᱜᱼᱟ, ᱟᱵᱚᱨᱮᱱ ᱢᱟᱹᱡᱷᱤ ᱯᱟᱨᱜᱟᱱᱟ ᱞᱮᱠᱟᱛᱮ ᱱᱤᱭᱚᱢ᱾ ᱛᱚᱵᱮ ᱦᱮᱸ, ᱢᱤᱫᱴᱟᱝ ᱡᱤᱱᱤᱥ ᱚᱱᱟ ᱱᱤᱭᱚᱢ ᱛᱚᱞ ᱦᱩᱭᱩᱜᱼᱟ᱾ ᱨᱤᱠᱚᱱᱥᱴᱨᱟᱠᱥᱚᱱ ᱥᱮ ᱯᱩᱱᱚᱨᱨᱚᱪᱚᱱᱟ ᱫᱚ ᱦᱩᱭᱩᱜ ᱠᱟᱱᱟ ᱵᱷᱟᱜᱮ ᱫᱤᱠ᱾ ᱢᱨᱤᱛᱛᱩ ᱥᱚᱝᱥᱠᱟᱨ ᱨᱮ ᱡᱮᱢᱚᱱ ᱵᱷᱟᱸᱰᱟᱱ, ᱡᱟᱦᱟᱸᱭ ᱚᱲᱟᱜ ᱨᱮ ᱦᱚᱲᱮ ᱜᱩᱡᱩᱜ ᱠᱟᱱᱟ, ᱟᱛᱳ ᱨᱮᱱ ᱦᱚᱲ 2 ᱴᱟᱠᱟ ᱠᱟᱛᱮ ᱥᱮ ᱢᱤᱫ ᱠᱚᱲᱟ ᱪᱟᱣᱞᱮ ᱪᱟᱸᱫᱟ ᱠᱟᱛᱮ ᱟᱠᱚ ᱠᱚ ᱫᱟᱠᱟ ᱩᱛᱩᱭᱮᱫᱟ, ᱱᱚᱣᱟ ᱫᱚ ᱵᱷᱟᱜᱮ ᱫᱤᱠ᱾ ᱟᱨ ᱜᱷᱟᱴ ᱯᱮᱲᱟ ᱟᱨ ᱯᱟᱴ ᱯᱮᱲᱟ ᱡᱟᱦᱟᱸ, ᱚᱱᱟ ᱦᱚᱸ ᱮᱠᱫᱚᱢ ᱵᱷᱟᱜᱮ ᱫᱤᱠ᱾ ᱪᱮᱫᱟᱜ? ᱜᱷᱟᱴ ᱯᱮᱲᱟ ᱫᱚ ᱩᱱᱠᱩ ᱜᱮᱠᱚ ᱛᱟᱦᱮᱱᱟ, ᱡᱟᱦᱟᱸᱭ ᱢᱟᱢᱚ ᱠᱚ ᱟᱨ ᱤᱭᱟᱹ ᱠᱚ, ᱦᱟᱛᱚᱢ ᱠᱚ, ᱤᱱᱠᱩ ᱪᱷᱟᱲᱟ ᱮᱴᱟᱜ ᱠᱚᱫᱚ ᱵᱟᱝ᱾ ᱟᱨ ᱵᱟᱝ ᱱᱟᱹᱭᱦᱟᱹᱨ ᱨᱮ ᱡᱟᱦᱟᱸᱭ ᱦᱚᱲᱮ ᱜᱚᱡ ᱜᱩᱨ ᱠᱚᱜᱼᱟ, ᱟᱡ ᱵᱟᱵᱟ ᱥᱮ ᱩᱱᱠᱩ ᱟᱠᱚᱨᱮᱱ, ᱵᱟᱹᱠᱤ ᱫᱚ ᱯᱟᱴ ᱯᱮᱲᱟ᱾ ᱱᱚᱰᱮ ᱚᱨᱛᱷᱚᱱᱳᱭᱛᱤᱠ ᱦᱚᱸ ᱠᱤᱪᱷᱩ ᱠᱮᱴᱮᱡ ᱨᱮᱱᱟᱜ ᱥᱚᱢᱵᱷᱟᱵᱚᱱᱟ ᱢᱮᱱᱟᱜᱼᱟ᱾ ᱟᱨ ᱡᱷᱚᱛᱚ ᱜᱮ ᱡᱩᱫᱤ ᱜᱷᱟᱴ ᱯᱮᱲᱟ ᱜᱚᱫ ᱠᱟᱭᱟᱢ, ᱛᱟᱦᱞᱮ ᱩᱱᱟᱹᱜ ᱱᱚᱣᱟ ᱤᱭᱟᱹ ᱫᱚᱢ ᱪᱤᱠᱟᱹᱭᱟ? ᱩᱱᱟᱹᱜ ᱞᱩᱜᱽᱲᱤ ᱫᱚ? ᱛᱚ, ᱱᱚᱜᱼᱚ ᱱᱚᱝᱠᱟᱱᱟᱜ ᱫᱚ ᱟᱵᱚᱣᱟᱜ ᱯᱩᱱᱚᱨᱚᱪᱚᱱᱟ ᱫᱚᱨᱠᱟᱨ ᱠᱟᱱᱟ᱾ ᱥᱚᱨᱚᱛ ᱪᱚᱱᱫᱨᱚ ᱪᱚᱴᱴᱳᱯᱟᱫᱽᱫᱷᱟᱭ ᱞᱟᱹᱭ ᱛᱟᱦᱮᱸᱫ ᱡᱮ ᱥᱚᱢᱟᱡᱽ ᱨᱮᱱᱟᱜ ᱥᱚᱝᱥᱠᱨᱤᱛᱤ ᱫᱚ ᱡᱟᱦᱟᱸ ᱛᱤᱱᱟᱹᱜ ᱵᱟᱹᱲᱤᱡ ᱨᱮᱦᱚᱸ, ᱚᱱᱟ ᱫᱚ ᱢᱟᱱᱟᱣ ᱵᱟᱛᱟᱣ ᱦᱩᱭᱩᱜ ᱜᱮᱭᱟ᱾ ᱢᱟᱱᱟᱣ ᱵᱟᱛᱟᱣ ᱦᱩᱭᱩᱜ ᱨᱮᱦᱚᱸ, ᱟᱵᱚᱨᱮᱱ ᱠᱚᱵᱤᱭᱟᱜ ᱠᱟᱛᱷᱟ ᱦᱚᱸ ᱟᱸᱡᱚᱢ ᱦᱩᱭᱩᱜᱼᱟ ᱡᱮ, "ᱥᱚᱥᱚᱱᱚᱜ ᱥᱟᱝ ᱜᱟᱛᱮ ᱠᱟᱛᱮ ᱛᱟᱲᱟᱢ ᱦᱩᱭᱩᱜ ᱛᱟᱢ, ᱥᱚᱥᱚᱱᱚᱜ ᱥᱟᱝ ᱜᱟᱛᱮ ᱠᱟᱛᱮ ᱛᱟᱲᱟᱢ ᱦᱩᱭᱩᱜ ᱛᱟᱢ, ᱛᱟᱞᱟ ᱦᱚᱨ ᱨᱮ ᱵᱷᱤᱸᱫᱟᱹᱲ ᱠᱟᱛᱮ ᱵᱟᱝᱠᱷᱟᱱ ᱟᱫᱚᱜ ᱟᱢ᱾" ᱮᱠᱫᱚᱢ ᱴᱷᱤᱠ᱾ ᱠᱳᱵᱷᱤᱰ ᱯᱟᱨᱚᱢᱮᱱᱟ ᱦᱟᱞᱮ ᱦᱟᱞᱮ ᱜᱮ᱾ ᱠᱳᱵᱷᱤᱰ ᱯᱟᱨᱚᱢᱮᱱᱟ, ᱟᱵᱚᱨᱮᱱ ᱜᱤᱫᱽᱨᱟᱹ ᱠᱚ ᱠᱞᱟᱥ ᱵᱟᱠᱚ ᱫᱟᱲᱮᱭᱟᱫᱟ᱾ ᱰᱟᱝᱨᱤ ᱢᱮᱨᱚᱢ ᱟᱹᱠᱷᱨᱤᱧ ᱠᱟᱛᱮ ᱥᱢᱟᱨᱴ ᱯᱷᱳᱱ ᱠᱚ ᱦᱟᱛᱟᱣ ᱠᱮᱫᱟ ᱟᱨ ᱠᱚ ᱠᱞᱟᱥ ᱠᱮᱫᱟ᱾ ᱛᱟᱦᱞᱮ ᱥᱚᱥᱚᱱᱚᱜ ᱥᱟᱝ ᱵᱟᱢ ᱜᱟᱛᱮᱜᱼᱟ? ᱜᱟᱛᱮ ᱦᱩᱭᱩᱜ ᱛᱟᱢᱟ᱾ ᱛᱚ ᱱᱚᱝᱠᱟ ᱟᱢ ᱫᱚ ᱜᱟᱛᱮᱜ ᱢᱮ ᱥᱮ ᱱᱚᱝᱠᱟ ᱟᱢ ᱫᱚ ᱨᱤᱠᱚᱱᱥᱴᱨᱟᱠᱥᱚᱱ ᱢᱮ, ᱡᱟᱛᱮ ᱟᱢᱟᱜ ᱟᱭᱰᱮᱱᱴᱤᱴᱤ ᱫᱚ ᱟᱞᱚ ᱪᱟᱵᱟᱜ ᱢᱟ᱾ ᱛᱤᱨᱭᱳ ᱫᱚ ᱛᱤᱨᱭᱳ ᱜᱮ ᱛᱟᱦᱮᱱ ᱢᱟ, ᱢᱮᱱᱠᱷᱟᱱ ᱦᱩᱰᱤᱧ ᱢᱮ᱾ ᱵᱟᱱᱟᱢ ᱫᱚ ᱵᱟᱱᱟᱢ ᱜᱮ ᱛᱟᱦᱮᱱ ᱢᱟ, ᱢᱮᱱᱠᱷᱟᱱ ᱦᱩᱰᱤᱧ ᱢᱮ᱾ ᱴᱟᱢᱟᱠ ᱫᱚ ᱴᱟᱢᱟᱠ ᱜᱮ ᱛᱟᱦᱮᱱ ᱢᱟ᱾ ᱱᱮᱛᱟᱨ ᱢᱟ ᱟᱨᱚ ᱰᱷᱟᱠ ᱠᱚ ᱜᱚᱜ ᱮᱫᱟ ᱦᱟᱴ ᱯᱟᱛᱟ ᱨᱮ᱾ ᱟᱨ ᱮᱠᱫᱚᱢ ᱞᱟᱹᱠᱛᱤ ᱠᱟᱱᱟ, ᱦᱟᱴ ᱯᱟᱛᱟ ᱱᱚᱣᱟ ᱠᱚᱨᱮ ᱟᱵᱚᱣᱟᱜ ᱵᱷᱟᱥᱟ ᱨᱮᱭᱟᱜ ᱯᱨᱚᱪᱟᱨ ᱦᱩᱭᱩᱜ ᱠᱟᱱᱟ᱾ ᱤᱱᱰᱤᱭᱟᱱ ᱯᱷᱳᱠᱞᱳᱨ ᱠᱚᱝᱜᱨᱮᱥ ᱨᱤᱱᱤᱡ ᱡᱚᱦᱚᱨᱞᱟᱞ ᱦᱟᱱᱰᱩ ᱞᱟᱹᱭ ᱫᱟᱭ, ᱥᱚᱝᱥᱠᱨᱤᱛ ᱵᱷᱟᱥᱟ ᱟᱨ ᱥᱟᱱᱛᱟᱲᱤ ᱵᱷᱟᱥᱟ᱾ ᱞᱮ, ᱥᱟᱱᱛᱟᱲᱤ ᱵᱷᱟᱥᱟ ᱫᱚ ᱡᱮᱣᱮᱫ ᱵᱷᱟᱥᱟ ᱠᱟᱱᱟ, ᱱᱩᱠᱩ ᱫᱚᱠᱚ ᱨᱚᱲ ᱠᱟᱱᱟ᱾ ᱪᱟᱦᱮ ᱦᱮᱲᱦᱮᱫ ᱦᱩᱭᱩᱜ ᱠᱷᱟᱱ ᱦᱮᱲᱦᱮᱫ ᱥᱮᱨᱮᱧ ᱫᱟᱠᱚ, ᱪᱟᱦᱮ ᱯᱟᱛᱟ ᱦᱩᱭᱩᱜ ᱠᱷᱟᱱ ᱯᱟᱛᱟ ᱥᱮᱨᱮᱧ ᱫᱟᱠᱚ, ᱢᱮᱱᱠᱷᱟᱱ ᱥᱚᱝᱥᱠᱨᱤᱛ ᱨᱮᱫᱚ ᱫᱮᱵ ᱵᱷᱟᱥᱟ, ᱚᱠᱚᱭ ᱨᱚᱲ ᱠᱟᱱᱟᱭ? ᱛᱚᱵᱮ ᱱᱚᱣᱟ ᱵᱷᱟᱥᱟ ᱫᱚ ᱟᱹᱰᱤ ᱢᱟᱨᱟᱝ ᱡᱤᱱᱤᱥ ᱠᱟᱱᱟ᱾ ᱵᱩᱡᱷᱟᱹᱣ ᱠᱮᱜᱼᱟ ᱯᱮ ᱥᱮ? ᱡᱷᱚᱛᱚ ᱠᱷᱚᱱ ᱱᱚᱣᱟ ᱫᱚ ᱢᱟᱨᱟᱝ ᱡᱤᱱᱤᱥ ᱠᱟᱱᱟ᱾ ᱱᱚᱜᱼᱚ ᱱᱚᱣᱟ ᱠᱤᱨᱭᱟᱹ ᱟᱛᱟᱝ ᱦᱩᱭᱩᱜᱼᱟ᱾ ᱛᱮᱦᱮᱧ ᱱᱚᱣᱟ ᱫᱚ ᱠᱷᱟᱹᱞᱤ ᱥᱟᱱᱛᱟᱲ ᱥᱩᱢᱩᱝ ᱫᱚ ᱵᱟᱝ, ᱥᱟᱱᱛᱟᱲ ᱥᱟᱞᱟᱜ ᱛᱮ ᱟᱹᱫᱤᱵᱟᱹᱥᱤ ᱜᱳᱥᱴᱤ ᱨᱮᱱ ᱡᱚᱛᱚ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱱᱚᱝᱠᱟ ᱥᱟᱱᱛᱟᱲ ᱞᱮᱠᱟ ᱠᱟᱹᱢᱤ ᱦᱩᱭᱩᱜ ᱛᱟᱠᱚᱣᱟ᱾ ᱵᱷᱟᱨᱚᱛ ᱫᱤᱥᱚᱢ ᱨᱮ ᱡᱚᱛᱚ ᱠᱷᱚᱱ ᱥᱟᱸᱜᱮ ᱟᱹᱫᱤᱵᱟᱹᱥᱤ ᱫᱚ ᱦᱩᱭᱩᱜ ᱠᱟᱱᱟ ᱠᱚ ᱱᱩᱠᱩ ᱪᱤᱞᱤ ᱠᱚ ᱢᱮᱛᱟ ᱠᱚᱣᱟ, ᱟᱵᱚᱣᱟᱜ ᱢᱚᱫᱽᱫᱷᱚ ᱯᱨᱚᱫᱮᱥ ᱨᱮ ᱢᱮᱱᱟᱜ ᱠᱚᱫᱚ, ᱜᱳᱸᱰ ᱫᱚ ᱵᱟᱝ, ᱜᱳᱸᱰ ᱠᱷᱚᱱ ᱟᱨᱚ ᱪᱮᱛᱟᱱ ᱨᱮ ᱢᱮᱱᱟᱜ ᱠᱚᱣᱟ᱾ ᱟᱨ ᱡᱚᱛᱚ ᱠᱷᱚᱱ ᱠᱚᱢ ᱞᱮᱠᱷᱟ ᱠᱚᱫᱚ ᱢᱮᱱᱟᱜ ᱠᱚᱣᱟ, ᱥᱟᱱᱛᱟᱲ ᱠᱚᱫᱚ ᱛᱷᱟᱨᱰ ᱞᱟᱨᱡᱮᱥᱴ, ᱴᱳᱴᱳ ᱫᱚ ᱡᱚᱛᱚ ᱠᱷᱚᱱ ᱠᱚᱢ ᱟᱹᱫᱤᱵᱟᱹᱥᱤ ᱠᱚ ᱵᱷᱤᱛᱨᱤ ᱨᱮ᱾ ᱵᱷᱤᱞ ᱡᱚᱛᱚ ᱠᱷᱚᱱ ᱠᱚ ᱵᱮᱥᱤᱭᱟ, ᱵᱷᱤᱞ, ᱫᱮᱭᱟᱨᱟᱯᱴᱟᱨ ᱱᱩᱠᱩ Gond and third, Santals are the third largest population of India. And ᱮᱠᱫᱚᱢ ᱥᱢᱚᱞᱮᱥᱴ ᱯᱚᱯᱩᱞᱮᱥᱚᱱᱥ ᱟᱨ ᱴᱳᱴᱳ᱾ ᱟᱨ ᱠᱤᱪᱷᱩ ᱵᱤᱨ ᱦᱚᱲ, ᱵᱤᱨ ᱦᱚᱲ ᱫᱚ ᱠᱤᱱᱛᱩ ᱟᱫᱚ ᱤᱱᱰᱤᱭᱟ ᱨᱮᱱᱟᱜ ᱞᱮᱵᱮᱞ ᱛᱮᱫᱚ ᱡᱷᱟᱲᱠᱷᱚᱸᱰ ᱫᱤᱥᱚᱢ ᱨᱮ ᱢᱮᱱᱟᱜ ᱠᱚᱣᱟ, ᱵᱟᱠᱷᱟᱱ ᱠᱷᱟᱹᱞᱤ ᱯᱩᱨᱩᱞᱤᱭᱟᱹ ᱰᱤᱥᱴᱨᱤᱠᱴ ᱨᱮ᱾ ᱛᱚ ᱚᱱᱮ ᱚᱱᱟ ᱫᱤᱥᱟᱹ ᱦᱩᱭᱩᱜᱼᱟ᱾ ᱢᱩᱪᱟᱹᱫ ᱨᱮ ᱢᱤᱫᱴᱟᱝ ᱠᱟᱛᱷᱟ ᱫᱤᱥᱟᱹ ᱫᱚ ᱦᱩᱭᱩᱜᱼᱟ, ᱪᱮᱫᱟᱜ ᱥᱚᱨᱠᱟᱨ ᱱᱚᱣᱟᱭ ᱞᱟᱹᱭᱫᱟᱭ ᱡᱮ ᱯᱨᱚᱛᱛᱮᱠᱴᱤ ᱵᱷᱟᱥᱟ ᱵᱟᱧᱪᱟᱣ ᱦᱩᱭᱩᱜᱼᱟ? ᱢᱤᱫᱴᱟᱝ ᱵᱷᱟᱥᱟ ᱡᱩᱫᱤ ᱵᱟᱧᱪᱟᱜᱼᱟ, ᱟᱨ ᱢᱤᱫᱴᱟᱝ ᱵᱷᱟᱥᱟᱭ ᱵᱟᱧᱪᱟᱣ ᱦᱚᱪᱚ ᱫᱟᱲᱮᱭᱟᱜᱼᱟ᱾ ᱢᱤᱫᱴᱟᱝ ᱥᱚᱝᱥᱠᱨᱤᱛᱤ ᱡᱚᱠᱷᱚᱱ ᱵᱟᱧᱪᱟᱜᱼᱟ, ᱟᱨ ᱢᱤᱫᱴᱟᱝ ᱥᱚᱝᱥᱠᱨᱤᱛᱤ ᱵᱟᱧᱪᱟᱣ ᱫᱟᱲᱮᱭᱟᱜᱼᱟ᱾ ᱵᱩᱡᱷᱟᱹᱣ ᱠᱮᱜᱼᱟ ᱯᱮ ᱥᱮ? ᱮᱠᱫᱚᱢ᱾ ᱢᱟᱱᱮ ᱵᱷᱟᱥᱟ ᱫᱚ ᱵᱚᱫᱚᱞᱚᱜᱼᱟ᱾ ᱱᱚᱝᱠᱟᱱ ᱥᱚᱢᱩᱫᱟᱭ ᱡᱩᱫᱤ ᱢᱤᱫᱴᱟᱝ ᱫᱤᱯ ᱦᱟᱱᱛᱮ ᱨᱮᱢ ᱫᱚᱦᱚ ᱠᱟᱭᱟ ᱟᱨ ᱮᱴᱟᱜ ᱵᱷᱟᱥᱟ ᱡᱩᱫᱤ ᱵᱟᱭ ᱧᱟᱢᱟ, ᱛᱟᱦᱚᱞᱮ ᱩᱱᱤᱭᱟᱜ ᱵᱷᱟᱥᱟ ᱛᱤᱥ ᱦᱚᱸ ᱵᱟᱭ ᱰᱮᱵᱷᱞᱚᱯ ᱫᱟᱲᱮᱭᱟᱜᱼᱟ᱾ ᱚᱱᱟᱛᱮ ᱵᱷᱟᱥᱟ ᱯᱚᱨᱤᱵᱚᱨᱛᱚᱱᱥᱤᱞ, ᱩᱱᱤ ᱫᱚ ᱚᱱᱟ ᱦᱟᱛᱟᱣᱟᱭ ᱟᱨ ᱞᱟᱦᱟ ᱫᱟᱲᱮᱭᱟᱜᱼᱟᱭ᱾ ᱱᱚᱜᱼᱚ ᱱᱚᱝᱠᱟ ᱠᱟᱛᱮ ᱟᱵᱚᱣᱟᱜ ᱞᱟᱦᱟ ᱪᱟᱞᱟᱣ ᱦᱩᱭᱩᱜ ᱛᱟᱵᱚᱱᱟ᱾ ᱟᱨ ᱱᱤᱭᱟᱹ ᱠᱟᱛᱷᱟ ᱠᱚᱜᱮ ᱢᱩᱪᱟᱹᱫ ᱨᱮ ᱟᱫᱚ ᱵᱮᱥᱤ ᱵᱟᱹᱧ ᱞᱟᱹᱭᱟ᱾ ᱚᱞᱚᱜ ᱯᱟᱲᱦᱟᱣ ᱠᱟᱛᱷᱟ, ᱡᱚᱛᱚ ᱜᱮ ᱚᱞᱚᱜ ᱯᱟᱲᱦᱟᱣ ᱡᱮᱢᱚᱱ ᱵᱚᱱ ᱥᱮᱬᱟᱭ ᱢᱟ᱾ ᱟᱨ ᱮᱴᱟᱪᱢᱮᱱᱴ, ᱟᱛᱳ ᱫᱤᱥᱚᱢ ᱥᱟᱞᱟᱜ ᱵᱟᱡᱟᱨ ᱨᱮ ᱵᱟᱥᱤᱜ ᱠᱟᱱᱟ ᱵᱚᱱ ᱡᱟᱦᱟᱸᱭ, ᱟᱵᱚᱣᱟᱜ ᱮᱴᱟᱪᱢᱮᱱᱴ ᱡᱮᱢᱚᱱ ᱛᱟᱦᱮᱱ ᱢᱟ᱾ ᱦᱤᱡᱩᱜ ᱢᱟᱵᱚᱱ ᱵᱟᱦᱟ ᱥᱚᱦᱨᱟᱭ ᱠᱚᱨᱮ, ᱡᱚᱛᱚ ᱨᱮ ᱟᱵᱚᱣᱟᱜ ᱱᱚᱣᱟ ᱵᱚᱱ ᱵᱟᱲᱟᱭ ᱢᱟ ᱚᱱᱟ᱾ ᱟᱨ ᱟᱹᱫᱤᱵᱟᱹᱥᱤ ᱡᱮ ᱦᱤᱱᱫᱩ ᱵᱟᱝ ᱠᱟᱱᱟ ᱵᱚ, ᱚᱱᱟ ᱫᱚ ᱟᱹᱰᱤ ᱟᱹᱰᱤ ᱢᱟᱨᱟᱝ ᱵᱷᱟᱥᱚᱱ ᱦᱩᱭᱩᱜᱼᱟ, ᱚᱱᱟ ᱫᱚ ᱵᱟᱹᱧ ᱞᱟᱹᱭᱫᱟ᱾ ᱛᱚ ᱚᱱᱟ ᱢᱮᱱᱟᱜᱼᱟ, ᱢᱩᱱᱰᱟ ᱥᱟᱦᱮᱵᱽ ᱚᱞ ᱟᱠᱟᱫᱟᱭ, ᱨᱟᱢᱫᱮᱭᱟᱞ ᱢᱩᱱᱰᱟ, ᱟᱹᱫᱤᱵᱟᱹᱥᱤ ᱚᱥᱛᱤᱛᱛᱚ ᱮᱵᱚᱝ ᱚᱥᱢᱤᱛᱟ ᱠᱮ ᱥᱟᱣᱟᱞ, ᱢᱤᱫᱴᱟᱝ ᱵᱷᱟᱜᱮ ᱵᱳᱭ, ᱟᱨ ᱟᱫᱤ ᱫᱷᱚᱨᱚᱢ, ᱚᱱᱟ ᱵᱟᱱᱟᱨ ᱨᱮ ᱚᱞ ᱟᱠᱟᱫᱟᱭ ᱡᱮ ᱟᱵᱚ ᱫᱚ ᱮᱠᱫᱚᱢ ᱡᱩᱫᱟᱹ ᱦᱚᱲ ᱠᱟᱱᱟ ᱵᱚᱱ᱾ ᱛᱚ ᱚᱱᱟ ᱞᱮᱠᱟᱛᱮ ᱛᱚ ᱤᱱᱟᱹ ᱠᱟᱛᱷᱟ ᱠᱚᱜᱮ ᱢᱮᱱ ᱤᱫᱟᱹᱧ᱾ ᱢᱟ ᱱᱚᱝᱠᱟ ᱜᱮ, ᱱᱚᱝᱠᱟ ᱯᱚᱨᱚᱢᱯᱚᱨᱟ ᱟᱨᱚ ᱱᱚᱣᱟ ᱡᱚᱛᱚ ᱦᱚᱲ ᱵᱚᱱ ᱵᱟᱲᱟᱭ ᱦᱚᱪᱚ ᱠᱚᱢᱟ, ᱡᱚᱛᱚ ᱠᱚᱱᱥᱟᱥ, ᱠᱚᱱᱥᱟᱥ ᱵᱮᱥᱤ ᱟᱵᱚᱣᱟᱜ ᱦᱩᱭᱩᱜ ᱢᱟ, ᱢᱟᱱᱮ ᱵᱟᱲᱟᱭ ᱢᱟᱵᱚᱱ ᱚᱠᱟᱨᱮ ᱪᱮᱫ ᱦᱩᱭᱩᱜ ᱠᱟᱱᱟ᱾ ᱚᱞᱯᱚᱦᱟᱨᱤ ᱠᱟᱠᱚ ᱪᱮᱥᱴᱟ ᱵᱚᱠᱚᱛ ᱫᱷᱮᱭᱟᱱᱚᱢ, ᱥᱚᱝᱥᱠᱨᱤᱛ ᱛᱮ ᱢᱤᱫᱴᱟᱝ ᱠᱟᱛᱷᱟ ᱠᱚ ᱞᱟᱹᱭᱟ᱾ ᱚᱱᱠᱟ ᱟᱵᱚ ᱫᱚ ᱪᱮᱦᱮᱸᱜᱟ ᱦᱩᱭᱩᱜ ᱛᱟᱵᱚᱱᱟ᱾ ᱟᱨ ᱡᱚᱛᱚ ᱠᱚ ᱢᱮᱥᱟ ᱠᱟᱛᱮ, ᱡᱩᱢᱤᱫ ᱠᱟᱛᱮ ᱞᱟᱦᱟ ᱦᱩᱭᱩᱜ ᱛᱟᱵᱚᱱᱟ᱾ ᱱᱤᱭᱟᱹ ᱠᱚ ᱢᱮᱱ ᱠᱟᱛᱮ ᱜᱮ ᱢᱟ ᱛᱚᱵᱮ ᱟᱨ ᱢᱤᱫ ᱫᱷᱟᱣ ᱟᱯᱮ ᱥᱟᱱᱟᱢ ᱠᱚ ᱥᱟᱨᱦᱟᱣ ᱮᱢ ᱠᱟᱛᱮ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱡᱚᱦᱟᱨ᱾ ᱟᱹᱰᱤ ᱟᱭᱢᱟ ᱥᱟᱨᱦᱟᱣ ᱜᱚᱢᱠᱮ ᱯᱨᱚᱯᱷᱮᱥᱟᱨ ᱥᱟᱢᱪᱚᱨᱚᱱ ᱦᱮᱢᱵᱨᱚᱢ᱾ ᱛᱮᱦᱮᱧ ᱟᱹᱰᱤ ᱩᱭᱦᱟᱹᱨᱟᱱ ᱠᱟᱛᱷᱟ ᱟᱨ ᱢᱤᱫ ᱫᱷᱟᱣ ᱛᱩᱢᱟᱹᱞ ᱨᱟᱠᱟᱵᱟᱫ ᱵᱚᱱᱟ᱾ ᱟᱵᱚ ᱫᱚ ᱥᱟᱱᱛᱟᱲ, ᱟᱵᱚ ᱫᱚ ᱠᱷᱮᱨᱣᱟᱞ, ᱟᱵᱚ ᱫᱚ ᱟᱹᱫᱤᱵᱟᱹᱥᱤ᱾ ᱟᱵᱚᱣᱟᱜ ᱩᱯᱨᱩᱢ ᱫᱚ ᱪᱮᱫ? ᱟᱵᱚᱣᱟᱜ ᱦᱚᱨᱚᱜ ᱵᱟᱸᱫᱮ, ᱟᱵᱚᱣᱟᱜ ᱡᱚᱢ ᱧᱩ, ᱥᱮ ᱟᱵᱚᱣᱟᱜ ᱟᱲᱟᱝ? ᱚᱠᱟ ᱪᱤᱱᱦᱟᱹ ᱛᱮ ᱟᱵᱚ ᱫᱚᱵᱚᱱ ᱩᱯᱨᱩᱢᱚᱜᱼᱟ? ᱟᱨ ᱛᱮᱦᱮᱧ ᱡᱟᱦᱟᱸ ᱟᱵᱚᱣᱟᱜ ᱨᱚᱲ ᱥᱮ ᱟᱲᱟᱝ ᱛᱮᱵᱚᱱ ᱟᱲᱟᱝ ᱮᱫᱟ, ᱨᱚᱲ ᱠᱟᱱᱟ ᱵᱚᱱ, ᱟᱵᱚᱣᱟᱜ ᱟᱲᱟᱝ ᱢᱮᱥᱟ ᱠᱟᱛᱮ ᱠᱤ ᱟᱵᱚᱣᱟᱜ ᱮᱴᱟᱜ ᱫᱷᱚᱨᱚᱢ ᱨᱮᱱ ᱦᱚᱲ ᱱᱚᱣᱟ ᱦᱟᱛᱟᱣ ᱠᱟᱛᱮ ᱵᱷᱟᱥᱟ ᱠᱚ ᱨᱟᱠᱟᱵ ᱮᱫᱟ ᱥᱮᱠᱚ ᱟᱬᱜᱚ ᱤᱫᱤᱭᱮᱫᱟ? ᱱᱚᱝᱠᱟᱱᱟᱜ ᱟᱹᱰᱤ ᱫᱟᱢᱟᱱ ᱠᱟᱛᱷᱟ ᱛᱮᱦᱮᱧ ᱟᱵᱚ ᱥᱟᱢᱟᱝ ᱨᱮ ᱥᱚᱫᱚᱨ ᱠᱮᱫᱟᱭ, ᱡᱟᱦᱟᱸ ᱥᱚᱫᱚᱨ ᱠᱷᱟᱹᱛᱤᱨ ᱛᱮ ᱱᱚᱣᱟ ᱜᱟᱶᱛᱟ ᱯᱟᱦᱴᱟ ᱠᱷᱚᱱᱟᱜ ᱜᱚᱢᱠᱮ ᱥᱟᱢᱪᱚᱨᱚᱱ ᱦᱮᱢᱵᱨᱚᱢ ᱟᱭᱢᱟ ᱥᱟᱨᱦᱟᱣ᱾ ᱱᱤᱛ ᱫᱚ ᱢᱩᱪᱟᱹᱫ ᱨᱮ ᱟᱵᱚ ᱥᱟᱢᱟᱝ ᱨᱮ ᱟᱵᱚ ᱡᱷᱟᱲᱜᱨᱟᱢ ᱨᱤᱱᱤᱡ ᱮᱢᱯᱤ, ᱡᱟᱦᱟᱸᱭ ᱫᱚ ᱠᱷᱮᱨᱣᱟᱞ ᱥᱚᱨᱮᱱ ᱢᱮᱱᱛᱮ ᱵᱚᱱ ᱩᱯᱨᱩᱢᱮᱭᱟ, ᱩᱱᱤ ᱛᱮᱦᱮᱧ ᱟᱯᱮ ᱠᱚ ᱥᱟᱢᱟᱝ ᱨᱮ ᱢᱩᱪᱟᱹᱫ ᱵᱟᱨ ᱯᱮ ᱠᱟᱛᱷᱟ ᱞᱟᱹᱭ ᱠᱟᱛᱮ ᱛᱮᱦᱮᱧᱟᱜ ᱱᱚᱣᱟ ᱪᱟᱪᱞᱟᱣ ᱟᱠᱷᱲᱟ ᱠᱟᱞᱤᱯᱚᱫᱚ ᱥᱚᱨᱮᱱᱟᱜ ᱛᱤᱨᱮᱧ ᱪᱟᱞᱟ᱾ ᱩᱱᱤ ᱥᱟᱨᱦᱟᱣ ᱵᱚᱠᱛᱚᱵᱵᱚ ᱮᱢ ᱠᱟᱛᱮ ᱜᱮ ᱮᱛᱚᱦᱚᱵᱚᱜᱼᱟ ᱫᱚᱥᱟᱨ ᱯᱚᱨᱵᱚ ᱨᱮᱭᱟᱜ ᱚᱱᱚᱬᱦᱮ ᱥᱟᱶᱛᱮ ᱢᱤᱫᱴᱟᱝ ᱮᱱᱮᱡ, ᱮᱵᱚᱝ ᱯᱚᱨ ᱯᱚᱨ ᱛᱚᱨᱟᱣ ᱨᱟᱠᱟᱵ ᱪᱟᱞᱟᱜᱼᱟ᱾ ᱤᱱᱟᱹ ᱯᱚᱨᱮ ᱜᱮ ᱮᱦᱚᱵᱚᱜᱼᱟ ᱛᱮᱦᱮᱧᱟᱜ ᱢᱩᱪᱟᱹᱫ ᱜᱟᱭᱟᱱ, ᱪᱟᱸᱫᱚ ᱢᱟᱥᱮ ᱞᱟᱹᱭ ᱢᱮ ᱥᱩᱠ ᱫᱚ ᱛᱤᱢᱤᱱ ᱥᱟᱺᱜᱤᱧ ᱨᱮ᱾ ᱦᱮᱞᱳ᱾ ᱤᱧ ᱫᱚ ᱵᱮᱥᱤ ᱫᱚ ᱵᱟᱹᱧ ᱞᱟᱹᱭᱟ᱾ ᱥᱟᱱᱟᱢ ᱠᱚᱜᱮ ᱡᱚᱦᱟᱨ᱾ ᱥᱟᱱᱟᱢ ᱯᱮᱲᱟ ᱠᱚ ᱢᱟᱹᱱ ᱢᱟᱱᱚᱛ ᱡᱚᱦᱟᱨ ᱥᱟᱶᱛᱮ ᱥᱟᱢᱟᱝ ᱨᱮᱯᱮ ᱫᱩᱲᱩᱵ ᱟᱠᱟᱱ ᱛᱟᱵᱚᱱᱟ᱾ ᱟᱫᱚ ᱦᱚᱞᱟ ᱠᱷᱚᱱ ᱟᱵᱚ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱮᱫᱟ ᱵᱚᱱ, ᱡᱷᱟᱲᱜᱨᱟᱢ ᱨᱮᱱ ᱡᱟᱦᱟᱸ ᱜᱟᱹᱠᱷᱩᱲᱤᱭᱟᱹ ᱠᱚᱠᱚ ᱥᱟᱯᱲᱟᱣ ᱟᱠᱟᱫ ᱛᱟᱵᱚᱱᱟ᱾ ᱟᱫᱚ ᱦᱚᱞᱟ ᱦᱚᱸ ᱠᱟᱛᱷᱟ ᱫᱚᱧ ᱞᱟᱹᱭ ᱠᱟᱫᱟ, ᱛᱮᱦᱮᱧ ᱫᱚ ᱵᱮᱥᱤ ᱫᱚ ᱟᱫᱚ ᱵᱟᱹᱧ ᱞᱟᱹᱭ ᱛᱟᱵᱚᱱᱟ᱾ ᱟᱨ ᱛᱮᱦᱮᱧ ᱟᱵᱚᱭᱤᱡ ᱢᱩᱪᱟᱹᱫ ᱨᱮ ᱡᱟᱦᱟᱸ ᱯᱨᱚᱯᱷᱮᱥᱚᱨ ᱥᱟᱢᱪᱚᱨᱚᱱ ᱦᱮᱢᱵᱨᱚᱢ ᱟᱹᱰᱤ ᱜᱚᱱᱚᱝᱟᱱ ᱠᱟᱛᱷᱟᱭ ᱞᱟᱹᱭ ᱠᱮᱫᱟᱭ, ᱥᱮ ᱥᱟᱱᱟᱢ ᱯᱮᱲᱟ ᱠᱚᱜᱮ ᱟᱹᱰᱤ ᱜᱚᱱᱚᱝᱟᱱ ᱠᱟᱛᱷᱟ ᱠᱚ ᱞᱟᱹᱭ ᱠᱮᱫ ᱛᱟᱵᱚᱱᱟ᱾ ᱟᱫᱚ ᱫᱤᱥᱟᱹ ᱫᱚ ᱱᱚᱣᱟ ᱠᱟᱱᱟ ᱡᱮ ᱱᱚᱜᱼᱚᱭ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱨᱮᱱᱟᱜ ᱢᱤᱫᱴᱟᱝ ᱡᱚᱥ ᱫᱚ ᱱᱚᱣᱟ ᱠᱟᱱ ᱜᱮᱭᱟ ᱡᱮ ᱡᱟᱹᱛᱤᱥᱚᱝᱜᱷᱚ ᱡᱟᱦᱟᱸ ᱫᱤᱥᱟᱹ ᱠᱟᱛᱮ ᱱᱚᱣᱟ ᱫᱚᱭ ᱢᱟᱱᱟᱣ ᱦᱚᱪᱚᱭᱮᱫ ᱵᱚᱱᱟᱭ, ᱚᱱᱟ ᱫᱚ ᱡᱮ ᱟᱹᱫᱤᱵᱟᱹᱥᱤ ᱠᱚ ᱵᱷᱤᱛᱨᱤ ᱨᱮ ᱠᱚᱱᱥᱟᱥᱱᱮᱥ ᱥᱮ ᱥᱚᱪᱮᱛᱚᱱᱚᱛᱟ ᱟᱨ ᱱᱩᱠᱩ ᱠᱚ ᱥᱮᱪᱮᱫ ᱠᱚ ᱦᱩᱭᱩᱜᱼᱟ᱾ ᱟᱨ ᱥᱟᱹᱨᱤᱜᱮ ᱱᱚᱰᱮ ᱫᱷᱟᱹᱨᱛᱤ ᱛᱟᱞᱟᱨᱮ ᱡᱮ ᱟᱹᱫᱤᱵᱟᱹᱥᱤ ᱠᱚ ᱱᱚᱣᱟ ᱵᱟᱧᱪᱟᱜ ᱨᱮᱱᱟᱜ ᱡᱮ ᱨᱤᱞᱟᱹᱢᱟᱞᱟ ᱴᱷᱟᱶ ᱠᱚ ᱛᱮᱭᱟᱨ ᱟᱠᱟᱫᱟ, ᱱᱩᱠᱩᱣᱟᱜ ᱱᱚᱣᱟ ᱮᱱᱮᱢ ᱠᱟᱛᱷᱟ ᱫᱷᱟᱹᱨᱛᱤ ᱡᱟᱠᱟᱛ ᱢᱟᱱᱣᱟ ᱠᱚ ᱵᱟᱲᱟᱭ ᱦᱚᱪᱚ ᱠᱚ ᱞᱟᱹᱜᱤᱫ, ᱱᱚᱣᱟ ᱞᱟᱹᱜᱤᱫ ᱛᱮᱜᱮ ᱫᱷᱟᱹᱨᱛᱤ ᱡᱟᱠᱟᱛ ᱨᱮᱱ ᱢᱟᱱᱣᱟ ᱠᱚᱫᱚ ᱩᱭᱦᱟᱹᱨ ᱵᱷᱟᱵᱽᱱᱟ ᱞᱮᱫᱟ ᱠᱚ ᱡᱮ ᱱᱩᱱᱟᱹᱜ ᱵᱚᱸᱜᱟ ᱵᱟᱨᱟᱠ ᱡᱟᱦᱟᱸᱭ ᱦᱚᱲ ᱠᱚ, ᱱᱩᱠᱩ ᱥᱟᱱᱟᱢᱟᱜ ᱛᱮᱜᱮ ᱠᱚ ᱞᱟᱦᱟ ᱟᱠᱟᱱᱟ, ᱢᱮᱱᱠᱷᱟᱱ ᱥᱮᱪᱮᱫ ᱥᱮᱫ ᱛᱮ ᱥᱮ ᱟᱠᱚᱣᱟᱜ ᱩᱭᱦᱟᱹᱨ ᱵᱷᱟᱵᱽᱱᱟ ᱛᱮ ᱪᱮᱫᱟᱜ ᱠᱚ ᱛᱟᱭᱚᱢᱚᱜ ᱠᱟᱱᱟ? ᱚᱱᱟ ᱠᱷᱟᱹᱛᱤᱨ ᱜᱮ ᱯᱟᱨᱴᱤᱠᱩᱞᱟᱨ ᱡᱟᱹᱛᱤᱥᱚᱝᱜᱷᱚ ᱫᱚ 9 ᱟᱜᱚᱥᱴ ᱱᱚᱣᱟ ᱫᱚᱭ ᱪᱷᱟᱹᱴᱭᱟᱹᱨ ᱠᱮᱫᱟᱭ ᱟᱨ ᱚᱱᱟ ᱫᱚᱵᱚᱱ ᱢᱟᱱᱟᱣ ᱤᱫᱤᱭᱮᱫᱟ᱾ ᱛᱚᱵᱮ ᱡᱟᱭᱡᱩᱜᱽ ᱟᱫᱚ ᱵᱟᱵᱚᱱ ᱢᱟᱱᱟᱣ ᱤᱫᱤᱭᱟ᱾ ᱱᱤᱛᱚᱜ ᱫᱚ ᱥᱚᱪᱮᱛᱚᱱ ᱨᱮᱱᱟᱜ ᱚᱠᱛᱚ ᱥᱮᱴᱮᱨ ᱟᱠᱟᱱ ᱛᱟᱵᱚᱱᱟ᱾ ᱱᱤᱛᱚᱜ ᱫᱚ ᱚᱨᱟᱯᱟᱹᱨᱤ ᱟᱵᱚ ᱥᱮᱪᱮᱫ ᱥᱮᱫ ᱛᱮ ᱞᱟᱦᱟ ᱠᱟᱛᱮ ᱟᱵᱚᱣᱟᱜ ᱡᱟᱦᱟᱸ ᱩᱭᱦᱟᱹᱨ ᱵᱷᱟᱵᱽᱱᱟ ᱥᱮ ᱡᱟᱦᱟᱸ ᱞᱟᱹᱜᱤᱫ, ᱡᱟᱦᱟᱸ ᱠᱷᱟᱹᱛᱤᱨ ᱨᱟᱥᱴᱨᱚ ᱥᱚᱝᱜᱷᱚ ᱡᱟᱦᱟᱸᱭ ᱪᱷᱟᱹᱴᱭᱟᱹᱨ ᱞᱮᱫᱟᱭ, ᱟᱵᱚᱣᱟᱜ ᱥᱚᱪᱮᱛᱚᱱᱚᱛᱟ ᱵᱟᱹᱰ ᱵᱚᱨᱠᱮᱛ ᱦᱩᱭᱩᱜᱼᱟ᱾ ᱟᱵᱚᱣᱟᱜ ᱥᱮᱪᱮᱫ ᱥᱮᱫ ᱛᱮ ᱟᱵᱚ ᱵᱚᱱ ᱥᱟᱸᱜᱮᱜ ᱢᱟ, ᱱᱚᱣᱟ ᱠᱚᱵᱚᱱ ᱫᱤᱥᱟᱹᱭ ᱢᱟ᱾ ᱟᱫᱚ ᱵᱟᱹᱲᱛᱤ ᱫᱚ ᱵᱟᱹᱧ ᱞᱟᱹᱭᱟ, ᱢᱩᱪᱟᱹᱫ ᱨᱮ ᱢᱤᱫᱴᱟᱝ ᱤᱧ ᱥᱮᱨᱮᱧᱟ ᱛᱟᱵᱚᱱᱟ᱾ ᱚᱱᱟ ᱥᱮᱨᱮᱧ ᱫᱚ ᱦᱩᱭᱩᱜ ᱠᱟᱱᱟ ᱟᱹᱫᱤᱵᱟᱹᱥᱤ ᱠᱚ ᱫᱤᱥᱟᱹ ᱠᱟᱛᱮ ᱜᱮ᱾ ᱡᱚᱱᱛᱨᱚᱯᱟᱛᱤ ᱫᱚ ᱵᱟᱹᱱᱩᱜᱼᱟ, ᱛᱚᱵᱩ ᱮᱱᱛᱮ ᱨᱮᱦᱚᱸ ᱱᱟᱥᱮᱱᱟᱜ ᱤᱧ ᱥᱮᱨᱮᱧ ᱛᱟᱵᱚᱱ ᱠᱟᱱᱟ᱾ ᱥᱚᱥᱚᱱᱚ ᱥᱚᱨᱮ ᱥᱤᱥᱟᱹᱨᱮ ᱥᱟᱱᱟᱢ ᱡᱟᱹᱛ ᱠᱚ ᱞᱟᱦᱟᱭᱮᱱ, ᱚᱞᱚᱜ ᱱᱟᱠᱮᱞ ᱟᱹᱠᱤᱞ ᱵᱟᱝ ᱛᱮ ᱱᱟᱢ ᱫᱚ ᱠᱷᱮᱨᱣᱟᱞᱮ ᱢᱮᱛᱟᱭᱚᱢᱮ᱾ ᱱᱚᱞᱚ ᱱᱟᱠᱤᱞ ᱵᱟᱝ ᱛᱮ ᱱᱟᱢ ᱫᱚ ᱠᱷᱮᱨᱣᱟᱞᱮ ᱢᱮᱛᱟᱭᱚᱢᱮ᱾ ᱥᱚᱱᱚᱛ ᱥᱟᱶᱛᱟᱢ ᱛᱟᱞᱚᱢ ᱯᱟᱨᱚᱢᱟ, ᱞᱟᱠᱪᱟᱨ ᱱᱟᱥᱟᱣ ᱠᱟᱹᱢᱤ ᱛᱟᱢ᱾ ᱥᱚᱱᱚᱛ ᱥᱟᱶᱛᱟᱢ ᱛᱟᱞᱚᱢ ᱯᱟᱨᱚᱢᱟ, ᱞᱟᱠᱪᱟᱨ ᱱᱟᱥᱟᱣ ᱠᱟᱹᱢᱤ ᱛᱟᱢ᱾ ᱱᱚᱠᱚ ᱦᱤᱨᱞᱟᱹ ᱥᱟᱶᱛᱟᱢ ᱵᱟᱹᱜᱤᱭᱟᱠᱟᱱ᱾ ᱱᱚᱠᱚ ᱦᱤᱨᱞᱟᱹ ᱥᱟᱶᱛᱟᱢ ᱵᱟᱹᱜᱤᱭᱟᱠᱟᱱ᱾ ᱢᱟ ᱥᱟᱱᱟᱢ ᱠᱚᱜᱮ ᱡᱚᱦᱟᱨ᱾ ᱱᱤᱛᱚᱜ ᱫᱚ ᱚᱱᱚᱬᱦᱮ ᱟᱠᱷᱲᱟ ᱮᱦᱚᱵᱚᱜ ᱛᱟᱵᱚᱱᱟ᱾ ᱡᱚᱦᱟᱨ᱾ ᱦᱮᱞᱳ᱾ ᱡᱚᱦᱟᱨ ᱥᱟᱱᱟᱢ ᱠᱚ᱾ ᱠᱚᱢᱤᱴᱤ ᱯᱟᱦᱴᱟ ᱠᱷᱚᱱᱟᱜ ᱱᱟᱥᱮᱱᱟᱜ ᱤᱠᱟᱹ ᱞᱮ ᱠᱷᱚᱭ ᱠᱟᱱᱟ, ᱠᱟᱨᱚᱱ ᱟᱹᱰᱤᱜᱟᱱ ᱚᱠᱛᱚ ᱯᱟᱨᱚᱢ ᱪᱟᱵᱟ ᱟᱠᱟᱱ ᱛᱟᱵᱚᱱᱟ, ᱯᱨᱳᱜᱨᱟᱢ ᱠᱚᱨᱮᱱᱟᱜ ᱴᱟᱭᱤᱢ ᱠᱚᱫᱚ ᱯᱟᱨᱚᱢ ᱪᱟᱵᱟ ᱟᱠᱟᱱ ᱛᱟᱵᱚᱱᱟ᱾ ᱮᱱᱨᱮᱦᱚᱸ ᱱᱟᱥᱮᱱᱟᱜ ᱯᱳᱭᱞᱳ ᱥᱮᱥᱮᱱ ᱨᱮᱱᱟᱜ ᱡᱟᱦᱟᱸ ᱟᱠᱷᱲᱟ ᱯᱳᱭᱞᱳ ᱛᱮᱦᱮᱧ ᱵᱚᱱ ᱪᱟᱞᱟᱣ ᱛᱟᱦᱮᱱᱟ, ᱚᱱᱟ ᱫᱚ ᱞᱟᱠᱪᱟᱨ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱟᱨ ᱱᱟᱥᱮᱱᱟᱜ ᱤᱭᱟᱹ ᱫᱚ ᱡᱚᱛᱚ ᱠᱷᱚᱱᱟᱜ ᱦᱚᱞᱟ ᱠᱷᱚᱱᱟᱜ ᱡᱟᱦᱟᱸ ᱛᱤᱱᱟᱹᱜ ᱜᱮ ᱥᱟᱢᱟᱝ ᱨᱮᱱ ᱢᱟᱱᱣᱟ ᱠᱚ ᱱᱚᱰᱮ ᱩᱥᱩᱞ ᱯᱤᱸᱰᱟᱹ ᱨᱮ ᱦᱚᱞᱟ ᱛᱮᱦᱮᱧ ᱠᱚ ᱫᱩᱲᱩᱵ ᱟᱠᱟᱱ, ᱚᱱᱟ ᱥᱟᱶᱛᱮ ᱟᱵᱚᱨᱮᱱ ᱯᱩᱞᱤᱥ ᱯᱨᱚᱥᱟᱥᱚᱱ ᱠᱚ, ᱡᱟᱦᱟᱸ ᱛᱤᱱᱟᱹᱜ ᱱᱚᱰᱮᱱ ᱠᱚ ᱢᱟᱭᱤᱠ ᱠᱚ ᱢᱮᱱᱟᱜ ᱠᱚᱣᱟ, ᱰᱮᱠᱳᱨᱮᱴᱟᱨᱥ ᱠᱚ ᱢᱮᱱᱟᱜ ᱠᱚᱣᱟ, ᱥᱮ ᱡᱟᱦᱟᱸᱭ ᱱᱚᱜᱼᱚ ᱱᱚᱣᱟ ᱟᱠᱷᱲᱟ ᱠᱚᱠᱚ ᱥᱟᱹᱠᱷᱤ ᱥᱚᱵᱷᱟ ᱟᱠᱟᱫ ᱛᱟᱵᱚᱱᱟ ᱵᱟᱨ ᱫᱤᱱ ᱫᱷᱚᱨᱮ, ᱱᱩᱱᱟᱹᱜ ᱢᱤᱫᱴᱟᱝ ᱟᱠᱚᱣᱟᱜ ᱫᱷᱳᱨᱡᱚ ᱫᱷᱚᱨᱟᱣ ᱠᱟᱛᱮᱫ ᱱᱩᱠᱩ ᱥᱟᱱᱟᱢ ᱠᱚᱜᱮ ᱟᱞᱮ ᱠᱚᱢᱤᱴᱤ ᱯᱟᱦᱴᱟ ᱠᱷᱚᱱᱟᱜ ᱥᱟᱭ ᱥᱟᱭ ᱥᱟᱨᱦᱟᱣ ᱞᱮ ᱪᱟᱞ ᱟᱯᱮ ᱠᱟᱱᱟ᱾ ᱟᱨ ᱱᱚᱣᱟ ᱱᱚᱝᱠᱟ ᱜᱮ ᱫᱟᱨᱟᱭ ᱠᱟᱱ ᱫᱤᱱ ᱨᱮᱦᱚᱸ ᱟᱥᱚᱜ ᱟᱞᱮ, ᱟᱞᱮ ᱡᱷᱟᱲᱜᱨᱟᱢ ᱵᱤᱥᱥᱚ ᱟᱹᱫᱤᱵᱟᱹᱥᱤ ᱠᱚᱢᱤᱴᱤ ᱯᱟᱦᱴᱟ ᱠᱷᱚᱱᱟᱜ ᱡᱮ ᱱᱚᱝᱠᱟ ᱜᱮ ᱡᱮ ᱠᱳᱱᱳ ᱯᱨᱳᱜᱨᱟᱢ ᱜᱮ ᱟᱯᱮ ᱥᱚᱸᱜᱮ ᱨᱮᱯᱮ ᱛᱟᱦᱮᱱᱟ᱾ ᱟᱨ ᱚᱱᱟ ᱠᱷᱟᱹᱛᱤᱨ ᱛᱮ ᱟᱯᱮ ᱥᱟᱱᱟᱢ ᱠᱚᱜᱮ ᱟᱨᱚ ᱫᱚᱦᱲᱟ ᱠᱟᱨᱛᱮ ᱥᱟᱨᱦᱟᱣ ᱞᱮ ᱪᱟᱞ ᱟᱯᱮ ᱠᱟᱱᱟ᱾ ᱱᱤᱛᱚᱜ ᱫᱚ ᱜᱟᱞᱚᱪ ᱟᱠᱷᱲᱟ ᱫᱚ ᱪᱟᱵᱟ ᱠᱟᱛᱮ ᱱᱤᱛᱚᱜ ᱫᱚ ᱮᱦᱚᱵᱚᱜᱼᱟ ᱠᱚᱵᱤᱛᱟ ᱯᱟᱴ, ᱟᱨ ᱚᱱᱟ ᱞᱟᱦᱟ ᱨᱮᱜᱮ ᱚᱱᱟ ᱠᱚᱵᱤᱛᱟ ᱯᱟᱴ ᱱᱤᱛᱚᱜ ᱪᱟᱞᱟᱜᱼᱟ᱾ ᱤᱱᱟᱹ ᱛᱟᱭᱚᱢ ᱠᱷᱟᱱ ᱜᱮ ᱟᱵᱚᱣᱟᱜ ᱫᱚ ᱚᱱᱟ ᱠᱚᱵᱤᱛᱟ ᱯᱟᱴ ᱛᱟᱭᱚᱢ ᱜᱮ ᱟᱵᱚᱣᱟᱜ ᱫᱚ ᱚᱱᱟ ᱮᱠᱟᱝᱠᱚ ᱱᱟᱴᱚᱠ ᱥᱮ ᱚᱱᱟ ᱜᱟᱭᱟᱱ ᱨᱮᱱᱟᱜ ᱦᱚᱸᱵᱚᱱ ᱩᱫᱩᱞᱚᱜᱼᱟ ᱟᱨᱠᱤ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱷᱟᱣ ᱡᱚᱦᱟᱨ᱾ ᱤᱱᱠᱟᱹ ᱜᱮ ᱛᱮᱦᱮᱧ ᱫᱚᱞᱮ ᱪᱟᱵᱟ ᱠᱮᱫᱟ᱾ ᱥᱮᱨᱮᱧᱟ ᱢᱮᱱᱛᱮ ᱥᱮ ᱪᱮᱫ ᱢᱤᱫᱴᱟᱝ? ᱥᱮᱨᱮᱧᱟ ᱢᱮᱱᱛᱮ ᱢᱤᱫᱴᱟᱝ ᱥᱮ ᱪᱮᱫ? ᱦᱮᱞᱳ᱾ ᱚᱠᱚᱭ? ᱫᱮᱫᱮᱞᱟ, ᱱᱤᱛᱚᱝ ᱫᱚ ᱱᱚᱣᱟ ᱜᱟᱞᱚᱪ ᱟᱠᱷᱲᱟ ᱫᱚ ᱢᱩᱪᱟᱹᱫ ᱟᱠᱟᱱ ᱛᱟᱵᱚᱱᱟ᱾ ᱱᱤᱛᱚᱝ ᱫᱚ ᱮᱛᱚᱦᱚᱵᱚᱜᱼᱟ ᱚᱱᱚᱬᱦᱮ ᱟᱠᱷᱲᱟ᱾ ᱤᱱᱟᱹ ᱛᱟᱭᱚᱢ ᱱᱚᱣᱟ ᱢᱚᱧᱪ ᱨᱮ ᱟᱬᱛᱤᱜᱼᱟ ᱢᱤᱫ ᱠᱤᱛᱟᱹ ᱜᱟᱭᱟᱱ᱾ ᱟᱫᱚ ᱱᱤᱛᱚᱝ ᱢᱤᱫ ᱢᱤᱫᱴᱟᱝ ᱥᱮᱨᱮᱧ ᱟᱬᱛᱤ ᱞᱟᱹᱜᱤᱫ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮᱧ ᱱᱮᱦᱚᱨᱟᱭ ᱠᱟᱱᱟ᱾ ᱜᱚᱢᱠᱮ, ᱫᱮᱫᱮᱞᱟ, ᱦᱤᱡᱩᱜ ᱛᱟᱵᱚᱱ ᱢᱮ, ᱫᱮᱞᱟ ᱟᱨ ᱢᱤᱫᱴᱮᱱ ᱥᱮᱨᱮᱧ ᱟᱬᱛᱤ ᱟᱵᱚᱱ ᱢᱮ᱾ ᱱᱤᱛᱚᱝ ᱫᱚ ᱮᱛᱚᱦᱚᱵᱚᱜᱼᱟ ᱚᱱᱚᱬᱦᱮ ᱯᱟᱲᱦᱟᱣ ᱟᱠᱷᱲᱟ᱾ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱟᱵᱚ ᱛᱟᱞᱟᱨᱮ ᱡᱟᱦᱟᱸᱭ ᱱᱮᱣᱛᱟ ᱯᱮᱲᱟ ᱠᱚ ᱡᱩᱫᱤ ᱵᱚᱱ ᱥᱮᱴᱮᱨ ᱟᱠᱟᱱ ᱠᱷᱟᱱ, ᱫᱮᱫᱮᱞᱟ ᱢᱚᱧᱪ ᱥᱮᱫ ᱵᱚᱱ ᱦᱤᱡᱩᱜᱼᱟ᱾ ᱚᱱᱚᱞᱤᱭᱟᱹ ᱥᱟᱹᱨᱤ ᱫᱷᱚᱨᱚᱢ ᱦᱟᱸᱥᱫᱟ, ᱥᱳᱞᱳᱡᱟᱱᱚᱱᱫᱚ ᱦᱟᱸᱥᱫᱟ, ᱨᱚᱵᱤᱱᱫᱨᱚᱱᱟᱛᱷ